ᱦᱮᱸ, ᱦᱮᱞᱳ᱾ ᱦᱮᱸ, ᱞᱟᱹᱭ ᱫᱟᱞᱤᱧ, ᱴᱤᱠᱟᱹᱨᱟᱢ ᱜᱚᱢᱠᱮ ᱵᱤᱱ ᱞᱟᱹᱭ ᱮᱫᱟ? ᱚᱠᱚᱭ ᱪᱚᱠᱚ ᱯᱷᱳᱱ ᱠᱟᱫᱟ᱾ ᱦᱮᱸ ᱜᱚᱢᱠᱮ, ᱧᱤᱫᱟᱹ ᱵᱮᱲᱟ ᱨᱮᱱᱟᱜ ᱥᱟᱹᱜᱩᱱ ᱥᱮᱨᱮᱧ ᱢᱟᱱᱟ ᱡᱚᱦᱟᱨ᱾ ᱦᱮᱸ ᱜᱚᱢᱠᱮ, ᱡᱚᱦᱟᱨ ᱜᱮ᱾ ᱚᱠᱟ ᱠᱷᱚᱡ ᱪᱚᱢ ᱯᱷᱳᱱ ᱫᱟ? ᱤᱧ ᱱᱚᱣᱟ ᱯᱚᱥᱪᱤᱢ ᱢᱮᱫᱽᱱᱤᱯᱩᱨ ᱠᱷᱚᱱᱟᱜ ᱜᱮ᱾ ᱚ᱾ ᱦᱮᱸ, ᱢᱟ ᱞᱟᱹᱭ ᱢᱮ᱾ ᱛᱟᱯᱚᱨᱮ ᱱᱟᱯᱟᱭ ᱜᱮᱛᱚ? ᱦᱚᱸ, ᱱᱟᱯᱟᱭ ᱜᱮ᱾ ᱟᱯᱮ ᱜᱮ ᱪᱮᱫ ᱞᱮᱠᱟ ᱢᱮᱱᱟᱜ ᱯᱮᱭᱟ? ᱱᱟᱯᱟᱭ ᱜᱮ᱾ ᱦᱳᱭ ᱜᱚᱢᱠᱮ, ᱟᱫᱚ ᱟᱢ ᱥᱟᱞᱟᱜ ᱱᱟᱥᱮ ᱠᱟᱹᱴᱤᱡ ᱨᱚᱯᱚᱲ ᱦᱚᱸ ᱯᱷᱳᱱ ᱦᱩᱭᱱᱟ᱾ ᱟᱪᱪᱷᱟ, ᱟᱪᱪᱷᱟ᱾ ᱥᱚᱢᱚᱭ ᱠᱚ ᱢᱮᱱᱟᱜ ᱠᱷᱟᱱ ᱠᱟᱹᱴᱤᱡ ᱞᱟᱝ ᱨᱚᱯᱚᱲ ᱠᱚᱜᱼᱟ᱾ ᱟᱨ ᱩᱯᱨᱩᱢ ᱛᱟᱢ ᱫᱚ? ᱤᱧᱟᱹᱜ ᱧᱩᱛᱩᱢ ᱫᱚ ᱥᱟᱭᱚᱱ ᱢᱩᱨᱢᱩ᱾ ᱥᱟᱭᱚᱱ ᱢᱩᱨᱢᱩ? ᱦᱳᱭ᱾ ᱟᱨ ᱟᱹᱛᱩ ᱛᱷᱟᱱᱟ ᱫᱚ ᱚᱠᱟ ᱯᱟᱲᱟᱜ ᱛᱟᱯᱮᱭᱟ? ᱜᱳᱣᱟᱞᱛᱳᱲ ᱛᱷᱟᱱᱟ᱾ ᱜᱳᱣᱟᱞᱛᱳᱲ ᱛᱷᱟᱱᱟ ᱵᱟᱝ? ᱦᱩᱸ, ᱦᱩᱸ᱾ ᱚ᱾ ᱴᱷᱤᱠ ᱜᱮᱭᱟ, ᱢᱟ ᱥᱟᱨᱦᱟᱣ ᱜᱮ᱾ ᱦᱩᱸ, ᱦᱩᱸ᱾ ᱦᱳᱭ ᱜᱚᱢᱠᱮ, ᱟᱫᱚ ᱠᱟᱛᱷᱟ ᱦᱩᱭᱩᱜ ᱠᱟᱱᱟ, ᱡᱮᱦᱮᱛᱩ ᱠᱤᱪᱷᱩ ᱠᱩᱠᱞᱤ ᱠᱚ ᱟᱢ ᱴᱷᱮᱱ ᱛᱮᱭᱟᱨᱚᱜ ᱠᱟᱱᱟ, ᱛᱟᱭ ᱨᱚᱯᱚᱲ, ᱟᱞᱳᱪᱚᱱᱟ ᱛᱟᱞᱟᱛᱮ ᱨᱚᱯᱚᱲ ᱥᱟᱱᱟ ᱠᱟᱱᱟ ᱟᱨᱠᱤ᱾ ᱦᱮᱸ, ᱦᱮᱸ᱾ ᱡᱟᱠ, ᱠᱩᱠᱞᱤ ᱛᱟᱞᱟ ᱛᱮᱜᱮ ᱛᱚ ᱵᱮᱥ ᱟᱨ ᱵᱟᱹᱲᱤᱡ ᱫᱚ ᱥᱩᱫᱷᱟᱹᱨᱚᱜ ᱛᱟᱵᱚᱱ᱾ ᱦᱳᱭ, ᱦᱳᱭ᱾ ᱦᱮᱸ᱾ ᱡᱮ ᱡᱚᱛᱚ ᱦᱚᱲ ᱜᱮ, ᱦᱚᱭᱛᱚ ᱤᱧ ᱜᱮ ᱦᱟᱸᱜ ᱡᱚᱛᱚᱧ ᱱᱟᱯᱟᱭ ᱫᱟ ᱟᱨ ᱵᱟᱹᱲᱤᱡ ᱫᱚ ᱵᱟᱹᱱᱩᱜ, ᱚᱱᱠᱟ ᱫᱚ ᱵᱟᱝ ᱠᱟᱱᱟ ᱥᱮ, ᱟᱢ ᱜᱮ ᱡᱚᱛᱚᱢ ᱱᱟᱯᱟᱭ ᱫᱟ, ᱵᱟᱹᱲᱤᱡ ᱫᱚ ᱵᱟᱹᱱᱩᱜ, ᱚᱱᱠᱟ ᱫᱚ ᱵᱟᱹᱱᱩᱜ᱾ ᱟᱫᱚ ᱠᱩᱠᱞᱤ ᱛᱟᱞᱟ ᱛᱮᱜᱮ, ᱠᱩᱠᱞᱤ ᱨᱚᱯᱚᱲ ᱛᱟᱞᱟ ᱛᱮᱜᱮ ᱮᱲᱮᱭᱟᱜ ᱥᱟᱹᱨᱤ ᱨᱮᱵᱚᱱ ᱟᱹᱜᱩᱭᱟ᱾ ᱦᱳᱭ, ᱦᱳᱭ, ᱦᱳᱭ᱾ ᱦᱳᱭ ᱜᱚᱢᱠᱮ, ᱟᱫᱚ ᱱᱚᱜᱼᱚᱭ ᱡᱟ ᱫᱷᱚᱨᱚᱢ ᱠᱟᱛᱷᱟ ᱠᱚ, ᱟᱢᱟᱜ ᱤᱭᱩᱴᱩᱵᱽ ᱠᱷᱚᱱᱟᱜ ᱫᱚ ᱫᱷᱚᱨᱚᱢ ᱵᱟᱨᱮ ᱛᱮᱜᱮ ᱟᱹᱰᱤ ᱥᱟᱱᱟᱢᱟᱜ ᱪᱮᱱᱮᱞ ᱠᱷᱚᱱᱟᱜ ᱟᱸᱡᱚᱢᱚᱜ ᱠᱟᱱᱟ᱾ ᱟᱫᱚ ᱚᱱᱟ ᱦᱤᱥᱟᱹᱵ ᱛᱮ ᱫᱷᱚᱨᱚᱢ ᱤᱫᱤ ᱠᱟᱛᱮ ᱜᱮ ᱠᱟᱹᱴᱤᱡ ᱱᱟᱥᱮ ᱠᱟᱹᱴᱤᱡ ᱪᱚᱨᱪᱟ ᱥᱟᱱᱟ ᱠᱟᱱᱟ ᱟᱨᱠᱤ᱾ ᱟᱪᱪᱷᱟ, ᱟᱪᱪᱷᱟ᱾ ᱟᱫᱚ ᱠᱟᱛᱷᱟ ᱦᱩᱭᱩᱜ ᱠᱟᱱᱟ ᱜᱚᱢᱠᱮ, ᱡᱟᱦᱟᱸ ᱥᱟᱹᱨᱤ ᱫᱷᱚᱨᱚᱢ ᱠᱟᱛᱷᱟ ᱵᱚᱱ ᱞᱟᱹᱭᱮᱜᱼᱟ, ᱟᱫᱚ ᱚᱱᱟ ᱥᱟᱹᱨᱤ ᱫᱷᱚᱨᱚᱢ ᱨᱮᱱᱟᱜ ᱡᱟᱦᱟᱸ ᱜᱟᱹᱦᱤᱨ ᱠᱟᱛᱷᱟ ᱠᱚᱢᱟ ᱟᱸᱡᱚᱢ ᱦᱩᱭ ᱟᱠᱟᱱᱟ᱾ ᱦᱮᱸ, ᱦᱮᱸ᱾ ᱚᱱᱟ ᱛᱮᱛᱮᱫ ᱠᱚᱫᱚ ᱟᱹᱰᱤ ᱟᱭᱢᱟ ᱜᱮ ᱟᱸᱡᱚᱢ ᱦᱩᱭ ᱟᱠᱟᱱᱟ ᱤᱭᱩᱴᱩᱵᱽ ᱛᱟᱞᱟᱛᱮ᱾ ᱟᱫᱚ ᱠᱟᱛᱷᱟ ᱫᱚ ᱦᱩᱭᱩᱜ ᱠᱟᱱᱟ ᱜᱚᱢᱠᱮ, ᱡᱟᱦᱟᱸ ᱵᱟᱲᱟᱭ ᱡᱮ ᱥᱟᱱᱟ ᱠᱟᱱᱟ ᱡᱮ ᱫᱷᱚᱨᱚᱢ ᱫᱚ ᱚᱠᱟ ᱞᱮᱠᱟᱱᱟᱜ ᱛᱟᱵᱚᱱ ᱥᱮ ᱪᱮᱫ ᱞᱮᱠᱟ, ᱟᱨ ᱡᱟᱦᱟᱸ ᱱᱤᱛᱚᱜ ᱟᱵᱚ ᱱᱚᱜᱼᱚᱭ ᱟᱵᱚ ᱥᱟᱱᱛᱟᱲ ᱡᱟᱹᱛᱤ ᱛᱟᱞᱟ ᱨᱮᱜᱮ ᱥᱟᱹᱨᱤ ᱥᱟᱨᱱᱟᱭ ᱫᱟᱵᱚᱱ, ᱵᱤᱫᱤᱱ ᱫᱟᱵᱚᱱ, ᱟᱹᱫᱤᱵᱟᱹᱥᱤ ᱫᱟᱵᱚᱱ᱾ ᱟᱫᱚᱧ ᱢᱮᱱᱫᱟ ᱪᱮᱫ ᱞᱮᱠᱟ, ᱦᱮᱸ ᱥᱮ? ᱚᱠᱟ ᱦᱚᱸ ᱵᱟᱝ ᱮᱲᱮᱭᱟ, ᱡᱚᱛᱚ ᱜᱮ ᱥᱟᱹᱨᱤᱭᱟ᱾ ᱟᱨ ᱥᱟᱹᱨᱤ ᱠᱷᱚᱡ ᱜᱮ ᱟᱯᱟᱱ ᱟᱹᱯᱤ ᱞᱮᱠᱟ ᱠᱟᱛᱮᱫ ᱵᱚᱱ ᱦᱟᱞᱟᱝ ᱧᱟᱢ ᱮᱫᱟ ᱧᱩᱛᱩᱢ ᱫᱚ, ᱱᱚᱣᱟ ᱦᱚᱸ ᱥᱟᱹᱨᱤ ᱠᱟᱱ ᱜᱮᱭᱟ᱾ ᱢᱮᱱᱠᱷᱟᱱ ᱤᱧ ᱦᱚᱭᱛᱳ ᱚᱠᱚᱭ ᱵᱮᱠᱛᱤ ᱪᱚᱝ ᱵᱟᱹᱧ ᱠᱩᱥᱤᱭᱟᱫᱮᱭᱟ, ᱩᱱᱤ ᱚᱠᱟ ᱞᱮᱠᱟᱭ ᱤᱭᱟᱹ ᱟᱠᱟᱫᱟ, ᱤᱧ ᱦᱚᱸᱧ ᱢᱚᱱᱮ ᱢᱚᱱᱮ ᱛᱤᱧ ᱢᱚᱱᱮ ᱡᱚᱝ ᱠᱟᱱᱟ, ᱛᱚ ᱩᱱᱤᱭᱟᱜ ᱱᱤᱛᱤ ᱛᱮ ᱪᱮᱫᱟᱜ ᱤᱧ ᱪᱟᱞᱟᱜᱼᱟ? ᱟᱨᱚ ᱟᱢ ᱦᱚᱭᱛᱳ ᱢᱚᱱᱮ ᱡᱚᱝ ᱠᱟᱱᱟ, ᱤᱧ ᱦᱚᱸ, ᱤᱧ ᱱᱚᱝᱠᱟᱧ ᱢᱚᱱᱮᱭᱮᱫᱟ, ᱩᱱᱤᱭᱟᱜ ᱱᱤᱛᱤ ᱛᱮ ᱪᱮᱫᱟᱜ ᱤᱧ ᱪᱟᱞᱟᱜᱼᱟ? ᱱᱚᱜᱼᱚ ᱱᱟ ᱢᱤᱫᱴᱮᱱ ᱟᱵᱚ ᱢᱤᱫ ᱨᱮᱜᱮ ᱢᱤᱫᱴᱮᱱ ᱥᱟᱱᱛᱟᱲ ᱡᱟᱹᱛᱤ ᱡᱮ ᱠᱟᱱᱟ ᱵᱚᱱ, ᱦᱮᱸ ᱥᱮ? ᱚᱱᱟ ᱥᱤᱭᱟᱹ ᱡᱟᱹᱨᱤ ᱠᱤᱱᱛᱩ ᱟᱵᱚᱣᱟᱜ ᱢᱚᱱᱮ ᱨᱮ ᱯᱟᱯ ᱞᱮᱠᱟ ᱵᱟᱥᱟ ᱵᱟᱸᱫᱷᱟ ᱟᱠᱟᱱ ᱛᱟᱵᱚᱱᱟ᱾ ᱦᱚᱭᱛᱳ ᱤᱧ ᱦᱚᱪᱚᱝ ᱪᱮᱫ ᱪᱚᱝ ᱦᱟᱸᱜ ᱵᱟᱥᱟ ᱵᱟᱸᱫᱷᱟ ᱟᱠᱟᱫᱤᱧ ᱜᱮ, ᱵᱟᱹᱧ ᱵᱟᱲᱟᱭᱟ᱾ ᱚᱠᱚᱭᱟᱜ ᱢᱮᱫ ᱛᱮ ᱪᱚᱝ ᱦᱟᱸᱜ ᱦᱚᱭᱛᱳ ᱤᱧ ᱫᱚ ᱤᱧ ᱴᱷᱮᱱ ᱦᱚᱭᱛᱳ ᱤᱧ ᱫᱚ ᱱᱟᱯᱟᱭ ᱜᱤᱧ ᱞᱟᱹᱭᱫᱟ, ᱥᱮ ᱤᱧ ᱫᱚ ᱦᱟᱸᱜ ᱟᱯᱮ ᱴᱷᱮᱱ ᱫᱚ ᱦᱟᱸᱜ ᱱᱟᱯᱟᱭᱤᱧ ᱢᱮᱱ ᱦᱚᱪᱚᱜ ᱞᱟᱹᱜᱤᱫᱚᱜ ᱠᱟᱱᱟ᱾ ᱱᱚᱣᱟ ᱫᱚ ᱦᱚᱭᱛᱳ ᱤᱧᱟᱹᱜ ᱢᱮᱫ ᱛᱮᱫᱚᱧ ᱢᱮᱱᱫᱟ, ᱤᱧ ᱫᱚ ᱱᱟᱯᱟᱭ ᱜᱤᱧ ᱞᱟᱹᱭᱫᱟ ᱟᱨ ᱱᱟᱯᱟᱭ ᱜᱤᱧ ᱦᱚᱲ ᱴᱷᱮᱱ ᱫᱚᱧ ᱧᱮᱞ ᱦᱚᱪᱚ᱾ ᱯᱟᱪᱮᱫ ᱚᱠᱚᱭᱟᱜ ᱢᱮᱫ ᱛᱮ ᱪᱚ ᱤᱧᱟᱹᱜ ᱫᱚ ᱦᱳᱭ ᱵᱷᱩᱞ ᱦᱚᱸ ᱦᱩᱭ ᱫᱟᱲᱮ᱾ ᱟᱫᱚ ᱚᱱᱟ ᱞᱮᱠᱟ ᱠᱟᱛᱮ ᱤᱧᱟᱹᱜ ᱡᱟᱦᱟᱸ ᱪᱤᱱᱛᱟᱹ ᱵᱷᱟᱵᱽᱱᱟ ᱫᱚ, ᱚᱠᱟ ᱫᱷᱚᱨᱚᱢ ᱵᱟᱝ ᱮᱲᱮᱭᱟ, ᱡᱚᱛᱚ ᱫᱷᱚᱨᱚᱢ ᱧᱩᱛᱩᱢ ᱜᱮ ᱥᱟᱹᱨᱤᱭᱟ᱾ ᱢᱮᱱᱠᱷᱟᱱ ᱡᱚᱛᱚ ᱦᱚᱲ ᱫᱩᱲᱩᱵ ᱜᱚᱴᱟ ᱠᱟᱛᱮ ᱡᱟᱦᱟᱸ ᱧᱩᱛᱩᱢ ᱥᱟᱹᱨᱤ ᱦᱩᱭᱩᱜᱼᱟ, ᱚᱱᱟ ᱜᱮᱵᱚᱱ ᱥᱟᱹᱨᱤ ᱩᱛᱟᱹᱨ ᱞᱮᱠᱷᱟᱡ ᱫᱚ ᱤᱧᱟᱹᱜ ᱫᱚ ᱢᱮᱱ ᱫᱚᱧ ᱢᱮᱱᱫᱟ ᱵᱷᱟᱹᱞᱤᱜᱼᱟ᱾ ᱦᱮᱸ ᱥᱮ ᱵᱟᱝ? ᱠᱟᱨᱚᱱ ᱛᱮᱦᱮᱧ ᱫᱚ ᱢᱚᱱᱮ ᱠᱟᱜ ᱢᱮ ᱢᱤᱫᱴᱟᱝ ᱟᱛᱳ ᱨᱮ ᱢᱤᱫᱴᱮᱱ ᱦᱚᱭᱛᱳ ᱟᱢᱨᱮᱱ ᱜᱤᱫᱽᱨᱟᱹ ᱜᱮ ᱦᱩᱭᱱᱟ, ᱠᱩᱲᱤ ᱜᱤᱫᱽᱨᱟᱹ ᱦᱳᱠ, ᱠᱚᱲᱟ ᱜᱤᱫᱽᱨᱟᱹ ᱦᱳᱠ᱾ ᱟᱫᱚ ᱟᱵᱚ ᱫᱚ ᱥᱟᱱᱛᱟᱲ ᱥᱚᱢᱟᱡᱽ ᱨᱮ ᱢᱟᱹᱡᱷᱤ ᱟᱹᱨᱤ ᱢᱮᱱᱟᱜᱼᱟ, ᱦᱮᱸ? ᱟᱫᱚ ᱢᱟᱹᱡᱷᱤ ᱟᱹᱨᱤ ᱛᱮ ᱡᱮ ᱦᱤᱞᱳᱜ ᱦᱟᱸᱜ ᱩᱱᱤ ᱵᱚᱱ ᱪᱷᱟᱹᱴᱭᱟᱹᱨᱮᱭᱟ, ᱩᱱᱤ ᱠᱩᱲᱤ ᱜᱤᱫᱽᱨᱟᱹ ᱦᱳᱠ, ᱠᱚᱲᱟ ᱜᱤᱫᱽᱨᱟᱹ ᱦᱳᱠ, ᱮᱱ ᱦᱤᱞᱳᱜ ᱫᱚ ᱢᱤᱫᱴᱤᱡ ᱜᱮ ᱧᱩᱛᱩᱢ ᱠᱚ ᱮᱢᱟᱭᱟ ᱥᱮ, ᱦᱮᱸ? ᱢᱤᱫᱴᱟᱝ ᱜᱮ᱾ ᱦᱮᱸ? ᱟᱫᱚ ᱚᱱᱟ ᱧᱩᱛᱩᱢ ᱛᱮᱜᱮ ᱡᱚᱛᱚ ᱦᱚᱲ ᱠᱚ ᱩᱨᱩᱢᱮᱭᱟ᱾ ᱟᱨ ᱟᱫᱷᱟᱨ ᱞᱤᱝᱠ ᱦᱚᱸ ᱚᱱᱟ ᱢᱤᱫᱴᱟᱝ ᱧᱩᱛᱩᱢ ᱛᱮᱜᱮ ᱞᱤᱝᱠ ᱨᱮᱫᱚᱭ ᱦᱟᱛᱟᱣᱟ, 10ᱴᱤ ᱧᱩᱛᱩᱢ ᱫᱚ ᱵᱟᱭ ᱦᱟᱛᱟᱣᱟ᱾ ᱟᱫᱚ ᱟᱵᱚ ᱦᱚᱸ ᱥᱟᱱᱛᱟᱲ ᱠᱚᱦᱚᱸ ᱚᱱᱠᱟᱜᱮ ᱫᱷᱚᱨᱚᱢ ᱧᱩᱛᱩᱢ ᱫᱚ ᱡᱟᱦᱟᱸᱭ ᱡᱟᱦᱟᱸᱴᱟᱜ ᱵᱚᱱ ᱪᱟᱯᱚᱭᱮᱱᱟ, ᱟᱫᱚ ᱚᱱᱟ ᱪᱟᱯᱚ ᱞᱮᱠᱟ ᱛᱮᱜᱮ ᱠᱚᱨᱚᱢ ᱜᱮ ᱫᱷᱚᱨᱚᱢ, ᱢᱟᱱᱮ ᱪᱟᱯᱚ ᱠᱟᱱᱟᱭ, ᱢᱟᱱᱮ ᱠᱚᱨᱚᱢ ᱟᱠᱟᱫᱟᱭ, ᱠᱟᱹᱢᱤ ᱠᱟᱫᱟᱭ, ᱦᱮᱸ? ᱟᱨ ᱚᱱᱟᱜᱮ ᱫᱤ ᱢᱚᱱᱮ ᱡᱤᱣᱤ ᱨᱮ ᱟᱜᱷᱟᱛ ᱵᱮᱜᱷᱟᱛ ᱧᱟᱢ ᱠᱟᱛᱮ ᱡᱟᱦᱟᱸ ᱧᱩᱛᱩᱢᱮ ᱧᱟᱢ ᱠᱮᱫᱟ, ᱚᱱᱟᱜᱮ ᱟᱡ ᱴᱷᱮᱡ ᱫᱚ ᱫᱷᱚᱨᱚᱢ ᱢᱮᱱᱛᱮ, ᱠᱚᱨᱚᱢ ᱜᱮ ᱫᱷᱚᱨᱚᱢᱮ ᱢᱮᱛᱟ ᱦᱟᱫᱟ᱾ ᱟᱫᱚ ᱱᱚᱝᱠᱟ ᱜᱮ ᱡᱟᱦᱟᱸᱭ ᱦᱚᱲ ᱡᱟᱦᱟᱸ ᱞᱮᱠᱟ ᱵᱚᱱ ᱯᱟᱸᱡᱟᱣ ᱟᱠᱟᱫᱟ, ᱟᱨ ᱚᱠᱟᱴᱟᱜ ᱡᱤᱱᱤᱥ ᱪᱮᱛᱟᱱ ᱨᱮ ᱪᱟᱯᱚ ᱠᱟᱛᱮᱫ, ᱢᱟᱱᱮ ᱟᱭᱟᱜ ᱡᱮ, ᱢᱟᱱᱮ ᱥᱟᱹᱜᱩᱱ ᱟᱠᱟᱱᱟ, ᱦᱮᱸ, ᱟᱫᱚ ᱚᱱᱟᱜᱮ ᱩᱱᱤ ᱫᱚ ᱚᱱᱟ ᱧᱩᱛᱩᱢ ᱫᱚ ᱢᱟᱱᱮ ᱦᱟᱹᱨ ᱦᱟᱞᱟᱝ ᱦᱟᱛᱟᱣ ᱠᱮᱫᱟᱭ᱾ ᱦᱮᱸ᱾ ᱟᱫᱚ ᱢᱟᱲᱟᱝ ᱟᱜ ᱵᱷᱤᱰᱤᱭᱳ ᱠᱚᱨᱮ ᱦᱚᱭᱛᱳᱢ ᱧᱮᱞ ᱟᱠᱟᱫ ᱛᱤᱧ ᱜᱮᱭᱟ᱾ ᱟᱨ ᱵᱤᱥᱮᱥ ᱠᱚᱨᱮ ᱤᱧ ᱫᱚ ᱦᱟᱸᱜ ᱡᱚᱛᱚ ᱚᱠᱟ ᱫᱷᱚᱨᱚᱢ ᱦᱚᱸ ᱮᱲᱮ ᱫᱚ ᱵᱟᱹᱧ ᱢᱮᱛᱟᱜ ᱠᱟᱱᱟ, ᱟᱨ ᱚᱠᱟ ᱫᱷᱚᱨᱚᱢ ᱧᱩᱛᱩᱢ ᱪᱮᱛᱟᱱ ᱨᱮᱦᱚᱸ ᱤᱧᱟᱹᱜ ᱫᱚ ᱟᱹᱲᱤᱥ ᱵᱮᱡᱟᱨ ᱫᱚ ᱵᱟᱹᱱᱩᱜᱼᱟ᱾ ᱢᱮᱱᱠᱷᱟᱱ ᱛᱮᱦᱮᱧ ᱫᱚ ᱫᱷᱚᱨᱚᱢ ᱧᱩᱛᱩᱢ ᱛᱮᱜᱮ ᱛᱮᱵᱚᱱ ᱠᱟᱹᱭᱡᱟᱹ ᱠᱷᱟᱹᱯᱟᱹᱨᱤ ᱠᱟᱱ ᱦᱚᱛᱮᱡ ᱛᱮᱜᱮ ᱟᱵᱚ ᱥᱟᱱᱛᱟᱲ ᱵᱟᱵᱚᱱ ᱢᱤᱫ ᱫᱟᱲᱮᱭᱟᱜ ᱠᱟᱱᱟ᱾ ᱦᱮᱸ ᱥᱮ? ᱮᱠᱫᱚᱢ, ᱮᱠᱫᱚᱢ᱾ ᱦᱮᱸ, ᱛᱮᱦᱮᱧ ᱧᱮᱞ ᱢᱮ ᱦᱟᱸᱜ, ᱟᱵᱚ ᱡᱩᱫᱤ ᱥᱟᱱᱛᱟᱞᱤ ᱵᱷᱟᱥᱟ, ᱱᱚᱣᱟ ᱡᱩᱫᱤ ᱵᱚᱱ ᱢᱮᱛᱟᱜ ᱠᱮᱭᱟ ᱟᱹᱫᱤᱵᱟᱹᱥᱤ ᱵᱷᱟᱥᱟ, ᱛᱟᱦᱞᱮ ᱛᱚ ᱵᱟᱵᱚᱱ ᱧᱟᱢ ᱠᱮᱭᱟ ᱡᱟᱹᱱᱤᱡ ᱚᱱᱟ ᱚᱥᱴᱚᱢ ᱛᱚᱯᱚᱥᱤᱞ ᱨᱮᱦᱚᱸ᱾ ᱦᱮᱸ? ᱛᱟᱦᱞᱮ ᱟᱵᱚ ᱥᱟᱱᱛᱟᱲ ᱜᱮ ᱩᱱᱠᱩ ᱦᱟᱸᱥᱫᱟ ᱯᱤᱞᱪᱩ ᱦᱟᱲᱟᱢ, ᱯᱤᱞᱪᱩ ᱵᱩᱲᱦᱤ ᱨᱮᱱ 12 ᱵᱮᱴᱟ 12 ᱵᱤᱴᱤ ᱵᱚᱝᱥᱚ ᱵᱤᱨᱟᱹᱫᱟᱹᱞᱤ, ᱦᱟᱸᱥᱫᱟ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱹᱨᱤᱭᱟᱹ, ᱰᱚᱴᱠᱟ, ᱢᱩᱨᱢᱩ, ᱱᱩᱜᱼᱩ ᱱᱩᱠᱩ 12 ᱜᱳᱥᱴᱤ ᱜᱮ ᱟᱵᱚ ᱥᱟᱱᱛᱟᱲ ᱞᱮᱠᱟ ᱠᱟᱛᱮ ᱵᱚᱱ ᱞᱟᱹᱲᱦᱟᱹᱭ ᱞᱮᱫᱟ, ᱟᱱᱫᱳᱞᱚᱱ ᱞᱮᱫᱟ᱾ ᱧᱮᱞ ᱢᱮ, ᱱᱚᱣᱟ ᱥᱟᱱᱛᱟᱞᱤ ᱵᱷᱟᱥᱟ ᱞᱟᱹᱜᱤᱫ ᱫᱚ ᱢᱟᱱᱮ ᱚᱠᱚᱭ ᱡᱟᱹᱛᱤᱭᱟᱜ ᱦᱚᱸ ᱟᱵᱚ ᱫᱚ ᱜᱚᱲᱚ ᱫᱚ ᱵᱟᱵᱚᱱ ᱦᱟᱛᱟᱣ ᱠᱟᱫᱟ, ᱢᱮᱱᱠᱷᱟᱱ ᱟᱵᱚᱣᱟᱜ ᱠᱟᱹᱢᱤ ᱧᱮᱞ ᱠᱟᱛᱮ ᱨᱟᱡᱽᱱᱤᱛᱤᱠ ᱵᱷᱟᱵᱽᱛᱮ ᱡᱚᱛᱚ ᱦᱚᱲ ᱜᱮ ᱥᱚᱢᱚᱨᱛᱷᱚᱱ ᱠᱮᱫᱟ ᱠᱚ ᱡᱮ ᱱᱚᱣᱟ ᱫᱚᱨᱠᱟᱨ ᱠᱟᱱᱟ, ᱮᱢᱚᱜ ᱞᱟᱜᱟᱜᱼᱟ᱾ ᱦᱮᱸ ᱥᱮ? ᱠᱤᱱᱛᱩ ᱛᱮᱦᱮᱧ ᱫᱷᱚᱨᱚᱢ ᱧᱩᱛᱩᱢ ᱠᱷᱟᱡ ᱫᱚ ᱚᱠᱚᱭ ᱫᱚᱭ ᱢᱮᱱᱫᱟ ᱟᱹᱫᱤᱵᱟᱹᱥᱤ ᱞᱮᱠᱟ ᱠᱟᱛᱮ, ᱚᱠᱚᱭ ᱫᱚᱭ ᱢᱮᱱᱫᱟ ᱥᱟᱱᱛᱟᱲ ᱞᱮᱠᱟ ᱠᱟᱛᱮ, ᱦᱮᱸ, ᱢᱟᱱᱮ ᱱᱚᱝᱠᱟ ᱫᱷᱚᱨᱚᱢ ᱧᱩᱛᱩᱢ ᱵᱚᱱ ᱦᱟᱛᱟᱣ ᱟᱠᱟᱱᱟ᱾ ᱟᱨ ᱛᱮᱦᱮᱧ ᱡᱩᱫᱤ ᱵᱤᱥᱥᱚ ᱨᱮ ᱟᱹᱫᱤᱵᱟᱹᱥᱤ ᱡᱮ ᱵᱚᱱ ᱧᱩᱢᱩᱜ ᱠᱟᱱᱟ, ᱢᱮᱱᱠᱷᱟᱱ ᱤᱧ ᱫᱚ ᱟᱹᱫᱤᱵᱟᱹᱥᱤ ᱫᱚᱧ ᱢᱮᱱᱟ ᱤᱱᱰᱤᱡᱤᱱᱟᱥ ᱯᱤᱯᱩᱞ, ᱟᱨ ᱡᱟᱦᱟᱸ ᱚᱱᱟ ST ᱢᱮᱱᱛᱮ ᱵᱚᱱ ᱤᱭᱟᱹᱭᱮᱫᱟ, ᱱᱚᱣᱟ ᱫᱚ ᱤᱝᱨᱮᱡᱤ ᱥᱚᱝᱥᱚᱫ ᱰᱤᱠᱥᱱᱟᱨᱤ ᱨᱤᱧ ᱧᱮᱞ ᱟᱠᱟᱫᱟ ᱡᱮ S ᱨᱮᱫᱚ ᱥᱤᱰᱩᱞ ᱢᱟᱱᱮ ᱛᱟᱹᱞᱤᱠᱟ, T ᱨᱮᱫᱚ ᱴᱨᱟᱭᱤᱵᱽ ᱢᱟᱱᱮ ᱩᱯᱚᱡᱟᱹᱛᱤ, ᱩᱯᱚᱡᱟᱹᱛᱤ ᱛᱟᱹᱞᱤᱠᱟ᱾ ᱟᱫᱚ ᱤᱧ ᱦᱚᱸ ᱢᱟᱲᱟᱝ ᱫᱚ ᱟᱹᱫᱤᱵᱟᱹᱥᱤ ᱢᱟᱱᱮ ᱜᱮ STᱧ ᱢᱚᱱᱮᱭᱮᱫ ᱛᱟᱦᱮᱱᱟ, ᱵᱩᱡᱽ ᱫᱟᱢ? ᱟᱫᱚᱧ ᱢᱮᱱᱫᱟ ᱟᱹᱫᱤᱵᱟᱹᱥᱤ ᱢᱟᱱᱮ ᱡᱩᱫᱤ ST ᱦᱩᱭᱩᱜᱼᱟ, ᱛᱟᱦᱞᱮ ᱛᱚᱯᱚᱥᱤᱞ ᱩᱯᱚᱡᱟᱹᱛᱤ ᱫᱚ ᱪᱮᱫᱟᱜ ᱱᱚᱰᱮ ᱚᱞᱚᱜᱚᱜ ᱠᱟᱱᱟ? ᱦᱮᱸ, ᱧᱮᱞ ᱟᱢ ᱵᱟᱝᱞᱟ ᱛᱮᱫᱚ ᱚᱱᱠᱟ ᱜᱮ ᱢᱮᱱᱟᱜᱼᱟ᱾ ᱱᱮᱛᱟᱨ ᱫᱚ ᱟᱨᱚ ᱠᱚ ᱧᱩᱛᱩᱢ ᱠᱟᱜ ᱵᱚᱱᱟ ᱡᱚᱱᱚᱡᱟᱛᱤ᱾ ᱦᱮᱸ, ᱠᱟᱥᱴ ᱥᱟᱨᱴᱤᱯᱷᱤᱠᱮᱴ ᱠᱚᱨᱮ ᱦᱟᱸᱜ ᱧᱮᱞ ᱢᱮ, ᱚᱱᱮ ᱚᱱᱟ ᱯᱷᱚᱨᱢ ᱠᱚᱨᱮ ᱦᱟᱸᱜ, ᱦᱮᱸ᱾ ᱟᱫᱚ ᱱᱚᱝᱠᱟ ᱚᱠᱟ ᱥᱚᱢᱚᱭ ᱫᱚ ᱡᱚᱱᱚᱡᱟᱛᱤ, ᱚᱠᱟ ᱥᱚᱢᱚᱭ ᱫᱚ ᱪᱩᱣᱟᱹᱲ ᱡᱟᱹᱛᱤ, ᱚᱠᱟ ᱫᱚ ᱵᱚᱱᱚᱵᱟᱥᱤ, ᱚᱠᱟ ᱥᱚᱢᱚᱭ ᱫᱚ ᱛᱚᱯᱚᱥᱤᱞᱤ ᱩᱯᱚᱡᱟᱹᱛᱤ᱾ ᱦᱮᱸ, ᱱᱚᱝᱠᱟ ᱟᱵᱚᱣᱟᱜ ᱧᱩᱛᱩᱢ ᱨᱮᱱᱟᱜ ᱚᱵᱷᱟᱵᱽ ᱵᱟᱹᱱᱩᱜᱼᱟ᱾ ᱟᱵᱚ ᱱᱤᱡᱮ ᱛᱮ ᱛᱚ ᱟᱨ ᱵᱟᱵᱚᱱ ᱧᱩᱛᱩᱢ ᱟᱠᱟᱱᱟ ᱥᱮ᱾ ᱦᱮᱸ, ᱱᱚᱣᱟ ᱫᱚ ᱟᱠᱚ ᱞᱮᱠᱟ ᱠᱟᱛᱮᱫ ᱡᱟᱦᱟᱸᱭ ᱠᱚ ᱥᱚᱝᱵᱤᱫᱷᱟᱱ ᱠᱚ ᱪᱟᱞᱟᱣ ᱮᱫᱟ, ᱟᱠᱚ ᱞᱮᱠᱟ ᱠᱟᱛᱮ ᱠᱚ ᱧᱩᱛᱩᱢ ᱠᱟᱜ ᱵᱚᱱᱟ᱾ ᱦᱮᱸ, ᱡᱮᱢᱚᱱ ᱵᱩᱨᱩ ᱨᱮ ᱢᱤᱫ ᱠᱟᱛᱷᱟ ᱛᱮ ᱵᱩᱡᱷᱟᱹᱜᱼᱟ ᱡᱚᱛᱚ ᱜᱮ ᱫᱟᱨᱮ ᱠᱟᱱᱟ, ᱢᱮᱱᱠᱷᱟᱱ ᱡᱚᱛᱚ ᱫᱟᱨᱮ ᱫᱚ ᱟᱨ ᱥᱟᱨᱡᱚᱢ ᱫᱟᱨᱮ ᱫᱚ ᱵᱟᱝ ᱠᱟᱱᱟ᱾ ᱦᱮᱸ, ᱥᱮ ᱪᱮᱫ ᱞᱮᱠᱟ? ᱦᱳᱭ, ᱦᱳᱭ, ᱚᱱᱠᱟ ᱜᱮ᱾ ᱦᱮᱸ, ᱟᱫᱚ ᱛᱮᱦᱮᱧ ᱫᱷᱚᱨᱚᱢ ᱧᱩᱛᱩᱢ ᱨᱮᱦᱚᱸ ᱚᱱᱠᱟ ᱜᱮ ᱟᱵᱚ, ᱤᱧ ᱫᱚ ᱦᱟᱸᱜ ᱢᱟᱲᱟᱝ ᱠᱷᱚᱱ ᱜᱮ ᱰᱷᱮᱨ ᱫᱤᱱ ᱜᱮ ᱦᱩᱭᱮᱱ ᱛᱤᱧᱟᱹ ᱱᱚᱣᱟ ᱨᱮᱱᱟᱜ ᱪᱚᱨᱪᱟ᱾ ᱟᱫᱚ ᱤᱧ ᱫᱚ ᱦᱟᱸᱜ ᱡᱩᱠᱛᱤ ᱛᱟᱞᱟᱛᱮ ᱡᱟᱦᱟᱸ ᱥᱟᱹᱨᱤ ᱯᱨᱚᱛᱤᱥᱴᱷᱟᱜᱼᱟ, ᱛᱟᱛᱮ ᱟᱢᱟᱜ ᱱᱮᱛᱨᱤᱛᱛᱚ ᱜᱮ, ᱟᱢᱟᱜ ᱢᱚᱪᱟᱨ ᱠᱟᱛᱷᱟ ᱜᱮ ᱦᱳᱠ, ᱤᱧᱟᱹᱜ ᱢᱚᱪᱟᱨ ᱠᱟᱛᱷᱟ ᱜᱮ ᱦᱳᱠ, ᱡᱟᱦᱟᱸᱭᱟᱜ ᱢᱚᱪᱟ ᱛᱮᱜᱮ ᱦᱳᱠ, ᱛᱟᱛᱮ ᱚᱱᱟ ᱨᱮᱫᱚ ᱞᱟᱹᱴᱩ ᱠᱟᱹᱴᱤᱡ ᱫᱚ ᱵᱟᱹᱱᱩᱜᱼᱟ᱾ ᱠᱟᱹᱴᱤᱡ ᱦᱚᱲ ᱦᱚᱸ ᱥᱟᱹᱨᱤ ᱡᱩᱠᱛᱤᱭ ᱮᱢ ᱫᱟᱲᱮᱭᱟᱜᱼᱟ, ᱞᱟᱹᱴᱩ ᱦᱚᱲ ᱥᱟᱹᱨᱤ ᱡᱩᱠᱛᱤᱭ ᱮᱢ ᱫᱟᱲᱮᱭᱟᱜᱼᱟᱭ, ᱵᱟᱝᱠᱷᱟᱱ ᱵᱷᱩᱞ ᱦᱚᱸᱭ ᱮᱢ ᱫᱟᱲᱮᱭᱟᱜᱼᱟ᱾ ᱢᱮᱱᱠᱷᱟᱱ ᱚᱱᱟ ᱥᱟᱱᱟᱢ ᱦᱚᱲᱟᱜ ᱛᱮ ᱜᱚᱴᱟ ᱠᱟᱛᱮ ᱡᱟᱦᱟᱸ ᱥᱟᱹᱨᱤ ᱵᱚᱱ ᱛᱮᱛᱮᱫ ᱛᱮ ᱵᱚᱱ ᱧᱟᱢᱟ ᱥᱟᱹᱨᱤ, ᱚᱱᱟ ᱛᱮᱵᱚᱱ ᱦᱟᱛᱟᱣ ᱞᱮᱠᱷᱟᱱ ᱟᱨ ᱚᱱᱟ ᱫᱷᱚᱨᱚᱢ ᱧᱩᱛᱩᱢ ᱠᱳᱰ ᱞᱮᱠᱷᱟᱱ ᱜᱮ ᱤᱧ ᱫᱩᱧ ᱢᱚᱱᱮᱭᱟ, ᱢᱟᱱᱮ, ᱟᱵᱚᱣᱟᱜ ᱵᱮᱥᱴ ᱦᱩᱭᱩᱜᱼᱟ ᱥᱟᱱᱛᱟᱲ ᱞᱮᱠᱟ ᱠᱟᱛᱮ᱾ ᱦᱳᱭ, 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 ᱮᱠᱫᱚᱢ᱾ ᱠᱟᱛᱷᱟ ᱫᱚ ᱟᱹᱰᱤ ᱡᱚᱛᱷᱟᱛ ᱠᱟᱛᱷᱟ ᱜᱮᱢ ᱞᱟᱹᱭ ᱠᱮᱜᱼᱟ ᱜᱚᱢᱠᱮ᱾ ᱠᱟᱛᱷᱟ ᱠᱟᱨᱚᱱ ᱫᱚ ᱱᱤᱛᱚᱜᱟᱜ ᱧᱮᱞᱚᱜ ᱠᱟᱱᱟ ᱡᱮ ᱱᱤᱛᱚᱜ ᱡᱩᱫᱤ ᱡᱟᱦᱟᱸᱭ ᱥᱟᱹᱨᱤ ᱟᱛᱮᱫ ᱢᱮᱱᱟᱜ ᱵᱚᱱᱟ, ᱡᱩᱫᱤ ᱥᱟᱹᱨᱤ ᱟᱛᱮᱫ ᱵᱚᱱ ᱛᱟᱦᱮᱱᱟ, ᱛᱟᱦᱚᱞᱮ ᱥᱟᱨᱱᱟ ᱠᱚᱫᱚ ᱵᱟᱠᱚ ᱦᱤᱡᱩᱜᱼᱟ᱾ ᱵᱟᱠᱚ ᱦᱤᱡᱩᱜᱼᱟ᱾ ᱟᱨ ᱥᱟᱨᱱᱟ ᱠᱚᱦᱚᱸ ᱡᱩᱫᱤ ᱥᱟᱨᱱᱟ ᱟᱛᱮᱫ ᱜᱮᱠᱚ ᱥᱟᱵ ᱠᱚᱜᱼᱟ, ᱛᱟᱦᱚᱞᱮ ᱠᱷᱟᱱ ᱫᱚ ᱥᱟᱹᱨᱤ ᱴᱷᱮᱱ ᱦᱚᱸ ᱵᱟᱠᱚ ᱦᱤᱡᱩᱜᱼᱟ ᱥᱮ᱾ ᱵᱟᱠᱚ ᱦᱤᱡᱩᱜᱼᱟ, ᱦᱮᱸ᱾ ᱟᱫᱚ ᱱᱚᱜᱼᱚᱭ ᱡᱮ ᱡᱟᱦᱟᱸ ᱠᱟᱛᱷᱟᱢ ᱞᱟᱹᱭ ᱠᱮᱜᱼᱟ, ᱱᱚᱣᱟ ᱫᱚ ᱟᱹᱰᱤ ᱡᱚᱛᱷᱟᱛ ᱥᱮ ᱟᱹᱰᱤ ᱡᱩᱠᱛᱤᱭᱟᱱ ᱠᱟᱛᱷᱟ ᱠᱟᱱᱟ, ᱠᱟᱨᱚᱱ ᱟᱵᱚ ᱫᱚ ᱱᱚᱣᱟ ᱰᱟᱦᱟᱨ ᱪᱷᱟᱲᱟ ᱫᱚ ᱩᱯᱟᱹᱭ ᱫᱚ ᱵᱟᱹᱱᱩᱜ ᱛᱟᱵᱚᱱᱟ᱾ ᱵᱟᱹᱱᱩᱜᱼᱟ᱾ ᱠᱟᱨᱚᱱ ᱟᱵᱚ ᱡᱩᱫᱤ ᱟᱵᱚ ᱮᱠᱞᱟ ᱛᱟᱞᱟ ᱨᱮᱜᱮ ᱡᱩᱫᱤ ᱢᱩᱨᱢᱩ, ᱡᱮᱢᱚᱱ ᱩᱲᱤᱥᱥᱟ ᱥᱮᱫ ᱠᱚ ᱞᱟᱹᱭᱫᱟ ᱥᱟᱨᱱᱟ, ᱠᱤᱝᱵᱟ ᱟᱵᱚ ᱱᱚᱛᱮ ᱵᱮᱝᱜᱚᱞ ᱥᱮᱫ ᱵᱚᱱ ᱞᱟᱹᱭᱫᱟ ᱥᱟᱹᱨᱤ, ᱟᱨᱦᱚᱸ ᱡᱟᱦᱟᱸᱭ ᱵᱤᱫᱤᱱ ᱠᱚ ᱞᱟᱹᱭᱫᱟ, ᱟᱹᱫᱤᱵᱟᱹᱥᱤ ᱠᱚ ᱞᱟᱹᱭᱫᱟ, ᱮᱱᱠᱷᱟᱱ ᱟᱵᱚ ᱛᱚ ᱢᱩᱨᱢᱩ ᱢᱩᱨᱢᱩ ᱯᱟᱹᱨᱤᱥ ᱨᱮᱜᱮ ᱵᱟᱨᱭᱟ ᱠᱟᱛᱮ ᱡᱩᱫᱤ ᱫᱷᱚᱨᱚᱢ, ᱵᱟᱨᱭᱟ ᱯᱮᱭᱟ ᱫᱷᱚᱨᱚᱢ ᱵᱚᱱ ᱠᱷᱚᱡᱟ᱾ ᱟᱨᱚ ᱧᱮᱞ ᱢᱮ ᱦᱟᱸᱜ, ᱚᱱᱟ ᱤᱭᱟᱹ ᱠᱚᱨᱮ, ᱤᱭᱩᱴᱩᱵᱽ ᱠᱚᱨᱮ ᱚᱱᱮ ᱠᱚ ᱟᱲᱟᱜ ᱮᱫ ᱜᱮᱭᱟ ᱠᱚ ᱡᱮ ᱟᱵᱚ ᱩᱱᱠᱩ 12 ᱠᱷᱚᱸᱰ ᱨᱮᱱ ᱯᱟᱹᱨᱤᱥ ᱟᱱᱟᱜ ᱦᱚᱸ ᱟᱨ ᱟᱹᱰᱤ ᱜᱟᱱ ᱢᱮᱱᱟᱜ ᱛᱟᱵᱚᱱᱟ, 20-22 ᱴᱤ ᱠᱟᱛᱮ᱾ ᱱᱚᱣᱟ ᱦᱩᱭᱩᱜ ᱠᱟᱱᱟ ᱞᱟᱦᱮᱨ ᱢᱩᱨᱢᱩ, ᱥᱟᱫᱟ ᱢᱩᱨᱢᱩ, ᱢᱩᱨᱩᱫ ᱢᱩᱨᱢᱩ, ᱚᱱᱠᱟ ᱫᱚᱢᱮ ᱢᱮᱱᱟᱜᱼᱟ᱾ ᱦᱮᱸ᱾ ᱚᱱᱟ ᱤᱭᱩᱴᱩᱵᱽ ᱠᱚᱨᱮ ᱠᱚ ᱟᱲᱟᱜ ᱵᱟᱲᱟᱭᱮᱫ ᱜᱮᱭᱟ, ᱤᱧ ᱦᱚᱸ ᱞᱤᱥᱴ ᱫᱩᱧ ᱞᱤᱥᱴ ᱵᱟᱲᱟ ᱟᱠᱟᱫ ᱜᱮᱭᱟ᱾ ᱦᱮᱸ, ᱟᱫᱚ ᱡᱚᱛᱚ ᱚᱱᱟ ᱫᱚ ᱢᱩᱠᱷᱚᱥᱛᱚ ᱫᱚ ᱵᱟᱹᱱᱩᱜ ᱛᱤᱧᱟᱹ᱾ ᱟᱫᱚ ᱱᱚᱣᱟ ᱫᱚ ᱤᱧᱟᱹᱜ ᱢᱮᱱ ᱛᱮᱫᱚ, ᱚᱱᱮ ᱛᱤᱧ ᱢᱮᱱᱫᱟ, ᱤᱧ ᱡᱩᱫᱤ ᱱᱤᱛᱚᱜ ᱥᱟᱨᱱᱟᱧ ᱵᱤᱨᱳᱫᱷᱤᱛᱟ, ᱥᱟᱨᱱᱟ ᱤᱧ ᱢᱮᱱᱟ ᱮᱲᱮ ᱠᱟᱱᱟ, ᱱᱚᱣᱟ ᱧᱩᱛᱩᱢ ᱫᱚ ᱮᱲᱮ ᱠᱟᱱᱟ, ᱛᱟᱦᱞᱮ ᱩᱱᱠᱩ ᱤᱧ ᱠᱚ ᱨᱟᱹᱜᱤᱭᱤᱧᱟ, ᱦᱮᱸ ᱥᱮ? ᱮᱨᱯᱚᱨ ᱡᱩᱫᱤ ᱤᱧ ᱵᱤᱫᱤᱱ, ᱡᱟᱦᱟᱸᱭ ᱵᱤᱫᱤᱱ ᱠᱚ ᱧᱩᱛᱩᱢ ᱟᱠᱟᱫᱟ, ᱛᱚ ᱩᱱᱠᱩ ᱡᱩᱫᱤ ᱤᱧᱤᱧ ᱢᱮᱱᱟ, "ᱮᱭ ᱵᱤᱫᱤᱱ ᱫᱚ ᱱᱚᱣᱟ ᱫᱚ ᱧᱩᱛᱩᱢ ᱵᱟᱝ ᱴᱷᱤᱠ ᱠᱟᱱᱟ", ᱛᱟᱦᱞᱮ ᱤᱧ ᱠᱚ ᱨᱟᱹᱜᱤᱭᱤᱧᱟ, ᱢᱮᱱᱟ, "ᱳ, ᱟᱢᱟᱜ ᱥᱟᱹᱨᱤ ᱫᱷᱚᱨᱚᱢ, ᱟᱢᱟᱜ ᱧᱩᱛᱩᱢ ᱯᱨᱚᱵᱷᱟᱵᱽ ᱯᱨᱚᱛᱤᱯᱚᱛᱤ ᱵᱟᱲᱟᱭ ᱞᱟᱹᱜᱤᱫ ᱱᱚᱣᱟ ᱫᱚ ᱟᱞᱮᱢ ᱵᱤᱨᱳᱫᱷᱤᱛᱟᱭᱮᱫ ᱞᱮᱭᱟ", ᱦᱮᱸ ᱥᱮ? ᱦᱮᱸ, ᱮᱨᱯᱚᱨ ᱡᱩᱫᱤ ᱢᱚᱱᱮ ᱠᱟᱜ ᱢᱮ ᱡᱮ ᱟᱹᱫᱤᱵᱟᱹᱥᱤ ᱧᱩᱛᱩᱢ ᱠᱟᱫᱟ, ᱡᱮᱢᱚᱱ ᱦᱟᱱᱮ ᱤᱭᱟᱹ, ᱟᱵᱚᱨᱮᱱ ᱱᱚᱣᱟ ᱧᱩᱛᱩᱢ ᱫᱚᱭ ᱟᱹᱜᱩ ᱦᱚᱴᱚ ᱠᱟᱫᱟ ᱦᱟᱱᱮ ᱱᱤᱛᱟᱹᱭ ᱵᱟᱹᱵᱩ, ᱦᱮᱸ? ᱚᱱᱟ ᱨᱮᱱ ᱜᱮ ᱱᱤᱛᱚᱜ ᱪᱮᱞᱟ ᱦᱟᱱᱮ ᱨᱚᱵᱤᱱ ᱴᱩᱰᱩ ᱵᱟᱹᱵᱩᱭ ᱯᱨᱚᱪᱟᱨ ᱮᱫᱟ᱾ ᱤᱧ ᱡᱩᱫᱤ ᱦᱟᱱᱮ ᱱᱤᱛᱚᱜ ᱤᱧ ᱢᱮᱛᱟᱭᱟ, "ᱵᱟᱝ, ᱥᱟᱹᱨᱤ ᱜᱮ ᱫᱷᱚᱨᱚᱢ ᱫᱚ ᱧᱩᱛᱩᱢ ᱠᱟᱱᱟ ᱥᱟᱱᱛᱟᱲ ᱛᱮ, ᱟᱹᱫᱤᱵᱟᱹᱥᱤ ᱫᱚ ᱵᱟᱝ ᱠᱟᱱᱟ", ᱛᱟᱦᱞᱮ ᱩᱱᱤ ᱱᱤᱛᱚᱜ ᱨᱟᱹᱜᱤᱭᱤᱧᱟᱭ᱾ ᱦᱮᱸ, ᱟᱫᱚ ᱚᱱᱟ ᱞᱮᱠᱟ ᱠᱟᱛᱮ ᱤᱧ ᱫᱚᱧ ᱢᱮᱱ ᱮᱫᱟ ᱡᱮ ᱡᱚᱛᱚ ᱫᱷᱚᱨᱚᱢ ᱨᱮᱱ ᱜᱩᱱᱮ, ᱚᱱᱟ ᱧᱩᱛᱩᱢ ᱞᱟᱹᱜᱤᱫ ᱜᱮᱛᱚ ᱨᱮᱯᱮᱡ ᱛᱟᱵᱚᱱ ᱫᱚ ᱥᱟᱱᱛᱟᱲᱟᱜ ᱫᱚ᱾ ᱟᱨ ᱥᱟᱱᱛᱟᱲ ᱜᱮ ᱵᱮᱥᱤ ᱫᱷᱚᱨᱚᱢ ᱠᱳᱰ ᱞᱟᱹᱜᱤᱫ ᱵᱚᱱ ᱫᱚᱱ ᱮᱫᱟ, ᱮᱴᱟᱜ ᱠᱚᱫᱚ ᱵᱟᱠᱚ ᱫᱚᱱ ᱮᱫᱟ ᱩᱱᱟᱹᱜ ᱫᱚ᱾ ᱵᱟᱵᱟ᱾ ᱟᱨ ᱟᱵᱚᱣᱟᱜ ᱧᱮᱞᱛᱮ ᱱᱮᱛᱟᱨ ᱠᱟᱹᱴᱤᱡ ᱱᱩᱠᱩ ᱠᱩᱲᱵᱤ ᱵᱚᱭᱦᱟ ᱠᱚ ᱢᱮᱱᱫᱟ, "ᱟᱞᱮ ᱦᱚᱸ ᱟᱹᱫᱤᱵᱟᱹᱥᱤ ᱠᱟᱱᱟ, ᱟᱞᱮᱭᱟᱜ ᱫᱷᱚᱨᱚᱢ ᱠᱟᱱᱟ ᱥᱟᱨᱱᱟ᱾" ᱦᱳᱭ, ᱢᱩᱱᱰᱟᱹ ᱵᱚᱭᱦᱟ ᱠᱚ ᱧᱮᱞ ᱢᱮ, ᱵᱷᱟᱥᱟ ᱞᱟᱹᱜᱤᱫ ᱛᱮ ᱢᱟᱲᱟᱝ ᱩᱱᱠᱩ ᱵᱟᱠᱚ ᱟᱱᱫᱳᱞᱚᱱ ᱟᱠᱟᱜᱼᱟ, ᱦᱮᱸ? ᱱᱩᱠᱩ ᱢᱩᱱᱰᱟᱹ ᱵᱚᱭᱦᱟ ᱠᱚᱦᱚᱸ ᱛᱚ ᱵᱷᱟᱥᱟ ᱞᱟᱹᱜᱤᱫ ᱛᱮ ᱢᱟᱲᱟᱝ ᱵᱟᱠᱚ ᱟᱱᱫᱳᱞᱚᱱ ᱠᱟᱫᱟ ᱡᱮ ᱟᱞᱮᱭᱟᱜ ᱟᱢᱟᱫᱮᱨ ᱢᱩᱱᱰᱟᱨᱤ ᱵᱷᱟᱥᱟ, ᱡᱮ ᱵᱷᱩᱢᱤᱡᱽ ᱵᱷᱟᱥᱟ, ᱚᱥᱴᱚᱢ ᱛᱚᱯᱚᱥᱤᱞᱤ ᱠᱚᱨᱛᱮ ᱦᱚᱵᱮ, ᱚᱱᱠᱟ ᱠᱚ ᱟᱱᱫᱳᱞᱚᱱ ᱠᱟᱫᱟ? ᱦᱮᱸ? ᱛᱟᱦᱚᱞᱮ ᱱᱤᱛᱚᱜ ᱧᱮᱞ ᱢᱮ, ᱛᱮᱦᱮᱧ ᱡᱩᱫᱤ ᱥᱟᱨᱱᱟ ᱵᱚᱱ ᱢᱮᱱᱟ, ᱟᱵᱚ ᱦᱟᱸᱜ ᱥᱟᱞᱠᱷᱟᱱ ᱢᱩᱨᱢᱩ ᱜᱚᱢᱠᱮ ᱦᱟᱸᱜ ᱟᱹᱫᱤᱵᱟᱹᱥᱤ ᱥᱮᱸᱜᱮᱞ ᱚᱵᱷᱤᱡᱟᱱ ᱠᱷᱚᱱ ᱜᱮ ᱩᱱᱤ ᱱᱮᱛᱨᱤᱛᱵ ᱮᱢ ᱠᱟᱛᱮᱫ ᱮ ᱤᱭᱟᱹᱭᱮᱫᱟ, ᱟᱹᱫᱤᱵᱟᱹᱥᱤ, ᱵᱷᱟᱨᱚᱛᱵᱚᱨᱥᱚ ᱨᱮᱱ 720 ᱜᱳᱥᱴᱤ ᱟᱹᱫᱤᱵᱟᱹᱥᱤ ᱠᱚᱣᱟᱜ ᱫᱷᱚᱨᱚᱢ ᱧᱩᱛᱩᱢ ᱢᱤᱫᱴᱟᱝ ᱜᱮᱵᱚᱱ ᱦᱟᱛᱟᱣᱟ, ᱥᱟᱨᱱᱟ᱾ ᱪᱮᱫ ᱛᱮ ᱥᱟᱹᱜᱩᱱ ᱮᱱᱟ? ᱥᱟᱨ ᱛᱮ ᱥᱟᱹᱜᱩᱱ ᱮᱱᱛᱮ ᱥᱟᱨᱱᱟ ᱠᱟᱛᱷᱟ ᱵᱚᱱ ᱦᱟᱛᱟᱣ ᱠᱟᱫᱟ᱾ ᱱᱚᱝᱠᱟ ᱟᱹᱰᱤ ᱜᱟᱱ ᱡᱩᱠᱛᱤ ᱤᱧ ᱴᱷᱮᱱ ᱛᱩᱢᱟᱹᱞ ᱢᱮᱱᱟᱜᱼᱟ᱾ ᱦᱮᱸ, ᱯᱨᱟᱭ 15, 20, 25ᱴᱤ, ᱵᱩᱡᱽ ᱫᱟᱢ? ᱟᱫᱚ ᱚᱱᱛᱮ ᱫᱚ ᱦᱟᱸᱜ ᱵᱤᱱᱛᱤ ᱵᱟᱠᱷᱮᱬ ᱞᱮᱠᱟ ᱦᱩᱭᱩᱜᱼᱟ᱾ ᱟᱫᱚ ᱤᱧ ᱫᱚ ᱦᱟᱸᱜ, ᱟᱫᱚ ᱤᱧ ᱞᱮᱠᱟ ᱠᱟᱛᱮ ᱡᱟᱦᱟᱸᱧ ᱦᱟᱛᱟᱣ ᱞᱮᱫᱟ, ᱟᱫᱚ ᱯᱨᱚᱛᱷᱚᱢ 2010 ᱥᱟᱞ ᱨᱮ ᱱᱩᱠᱩ ᱥᱩᱥᱟᱱᱛᱚ ᱥᱚᱨᱮᱱ ᱫᱟᱫᱟ ᱠᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱦᱩᱞ ᱥᱟᱸᱫᱮᱥ ᱠᱷᱚᱱ 10 ᱥᱟᱞ ᱨᱮ ᱱᱚᱣᱟ ᱥᱟᱛᱟᱢ ᱫᱚ ᱫᱷᱚᱨᱚᱢ᱾ ᱦᱮᱸ, ᱚᱱᱟ 10 ᱥᱟᱞ ᱨᱮ ᱢᱤᱫᱴᱮᱡ ᱠᱚ ᱫᱚᱦᱚ ᱞᱮᱫᱟ ᱠᱳᱞᱠᱟᱛᱟ ᱠᱚᱞᱮᱡᱽ ᱥᱠᱚᱭᱟᱨ ᱨᱮ, ᱦᱮᱸ ᱥᱮ? ᱟᱫᱚ ᱟᱞᱮ ᱩᱱ ᱫᱚ ᱤᱱᱰᱤᱭᱟ ᱨᱮ ᱡᱷᱟᱲᱠᱷᱚᱸᱰ, ᱵᱤᱦᱟᱨ, ᱩᱲᱤᱥᱥᱟ, ᱟᱥᱟᱢ ᱱᱚᱣᱟ ᱠᱚᱨᱮᱱ ᱯᱨᱟᱭ ᱯᱨᱚᱛᱷᱚᱢ ᱨᱮᱫᱚ ᱞᱮ ᱡᱟᱣᱨᱟ ᱞᱮᱱᱟ 2010 ᱨᱮ 98 ᱡᱚᱱ, ᱵᱩᱡᱽ ᱫᱟᱢ? ᱟᱫᱚ ᱩᱱ ᱥᱚᱢᱚᱭ ᱱᱩᱠᱩ ᱤᱧ ᱫᱚ ᱢᱟᱱᱮ ᱱᱚᱰᱮ ᱥᱤᱞᱫᱟᱹ ᱨᱮ ᱠᱚᱞᱮᱡᱽ ᱨᱮ ᱛᱟᱦᱮᱱ ᱥᱚᱢᱚᱭ ᱱᱩᱠᱩ ᱥᱩᱥᱟᱱᱛᱚ ᱫᱟᱫᱟ ᱛᱟᱠᱚ ᱫᱚ ᱤᱧ ᱫᱚ ᱠᱚ ᱧᱮᱞ ᱠᱟᱫᱤᱧᱟ ᱡᱮ ᱤᱧ ᱫᱚ ᱫᱷᱚᱨᱚᱢᱤᱧ ᱪᱚᱨᱪᱟᱭᱟ ᱠᱟᱹᱴᱤᱡ ᱠᱷᱚᱡ ᱜᱮ, ᱪᱷᱟᱛᱨᱚ ᱡᱤᱵᱚᱱ ᱠᱷᱚᱡ ᱜᱮ᱾ ᱟᱫᱚ ᱛᱟᱦᱚᱞᱮ ᱤᱧ ᱴᱷᱮᱱ ᱦᱚᱸ ᱠᱷᱚᱵᱚᱨ ᱪᱟᱞᱟᱣ ᱮᱱᱟ, "ᱴᱤᱠᱟᱹᱨᱟᱢ ᱵᱟᱹᱵᱩ, ᱛᱟᱦᱚᱞᱮ ᱱᱚᱝᱠᱟ ᱢᱤᱫᱴᱮᱡ ᱫᱷᱚᱨᱚᱢ ᱥᱟᱛᱟᱢ ᱞᱮ ᱫᱚᱦᱚ ᱠᱟᱫᱟ ᱫᱷᱚᱨᱚᱢ, ᱛᱟᱦᱚᱞᱮ ᱟᱢ ᱢᱟ ᱥᱟᱹᱨᱤ ᱠᱟᱛᱷᱟᱢ ᱯᱟᱥᱱᱟᱣᱟ ᱥᱟᱱᱛᱟᱲ ᱡᱟᱹᱛᱤ ᱞᱮᱠᱟ ᱠᱟᱛᱮ, ᱛᱟᱦᱚᱞᱮ ᱟᱢᱟᱜ ᱫᱷᱚᱨᱚᱢ ᱛᱚᱛᱚ ᱚᱞ ᱠᱟᱛᱮ ᱡᱚᱢᱟ ᱞᱟᱜᱟᱣ ᱯᱮᱭᱟ᱾" ᱟᱫᱚ ᱟᱞᱮ 98 ᱡᱚᱱ ᱦᱚᱲ ᱜᱮᱠᱚ ᱡᱚᱢᱟ ᱦᱚᱪᱚ ᱠᱮᱫ ᱞᱮᱭᱟ᱾ ᱟᱢ ᱡᱟᱦᱟᱸ ᱫᱷᱚᱨᱚᱢ ᱧᱩᱛᱩᱢ ᱛᱮᱜᱮ ᱫᱷᱚᱨᱚᱢᱮᱢ ᱯᱟᱞᱚᱱ ᱫᱟ, ᱯᱨᱚᱪᱟᱨ ᱮᱫᱟ, ᱚᱱᱟ ᱫᱷᱚᱨᱚᱢ ᱨᱮᱱᱟᱜ ᱧᱩᱛᱩᱢ ᱴᱷᱮᱱ ᱠᱷᱚᱱ ᱪᱮᱫᱟᱜ ᱥᱟᱱᱛᱟᱲ ᱡᱟᱹᱛᱤ ᱞᱮᱠᱟ ᱠᱟᱛᱮ ᱪᱮᱫᱟᱜ ᱚᱱᱟ ᱫᱷᱚᱨᱚᱢ ᱧᱩᱛᱩᱢᱮᱢ ᱦᱟᱛᱟᱣ ᱠᱟᱫᱟ, ᱚᱱᱟ ᱟᱢ ᱠᱤᱱᱛᱩ ᱚᱸᱰᱮ ᱞᱟᱹᱭ ᱥᱚᱫᱚᱨ, ᱯᱟᱲᱦᱟᱣ ᱟᱸᱡᱚᱢ ᱞᱟᱜᱟᱣ ᱢᱮᱭᱟ᱾ ᱵᱩᱡᱽ ᱫᱟᱢ? ᱟᱫᱚ 98 ᱡᱚᱱ ᱨᱮ ᱵᱟᱨ ᱦᱚᱲᱟᱜ ᱥᱤᱞᱮᱠᱴ ᱞᱮᱱ ᱛᱟᱹᱞᱤᱧᱟ, ᱦᱩᱞ ᱥᱟᱸᱫᱮᱥ ᱥᱟᱯᱲᱟᱣ ᱠᱚᱢᱤᱴᱤ ᱠᱷᱚᱱ, ᱱᱩᱠᱩ ᱥᱩᱥᱟᱱᱛᱚ ᱫᱟᱫᱟ ᱛᱟᱠᱚ᱾ ᱱᱚᱰᱮ ᱤᱧᱟᱹᱜ ᱫᱚ ᱥᱟᱹᱨᱤ ᱫᱷᱚᱨᱚᱢ ᱥᱟᱹᱨᱤ ᱠᱟᱛᱷᱟ, ᱟᱨ ᱨᱟᱢ ᱥᱩᱱᱫᱚᱨ ᱵᱟᱥᱠᱮ ᱵᱟᱹᱵᱩᱣᱟᱜ ᱫᱚ ᱥᱤᱨᱡᱚᱱᱯᱩᱨ ᱨᱮ ᱥᱤᱨᱡᱚᱱ ᱠᱟᱹᱦᱱᱤ᱾ ᱟᱪᱪᱷᱟ, ᱥᱚᱢᱟᱭ ᱠᱤᱥᱠᱩ ᱜᱩᱨᱩ ᱵᱟᱵᱟ ᱩᱱ ᱫᱚ ᱦᱟᱸᱜ ᱜᱩᱨᱩ ᱢᱮᱱᱛᱮ ᱫᱚ ᱵᱟᱠᱚ ᱵᱟᱲᱟᱭ ᱠᱟᱱ ᱛᱟᱦᱮᱱᱟ᱾ ᱩᱱᱤ ᱫᱚ ᱦᱟᱸᱜ ᱩᱱ ᱫᱚ ᱚᱱᱟ 10 ᱥᱟᱞ ᱨᱮᱫᱚᱭ ᱡᱚᱢᱟ ᱞᱮᱫᱟ ᱥᱟᱹᱨᱤ ᱫᱷᱚᱨᱚᱢ ᱢᱤᱫᱴᱮᱡ ᱥᱚᱢᱟᱡᱽ ᱫᱚᱨᱥᱚᱱ ᱯᱩᱱ ᱯᱟᱛᱟ ᱨᱮᱱᱟᱜ, ᱱᱚᱣᱟ, ᱚᱱᱟ ᱯᱟᱛᱟ ᱫᱚ ᱤᱧ ᱴᱷᱮᱱ ᱱᱤᱛ ᱦᱚᱸ ᱢᱮᱱᱟᱜ ᱜᱮᱭᱟ, ᱵᱩᱡᱽ ᱫᱟᱢ? ᱩᱱ ᱫᱚ ᱠᱚᱫᱚ ᱵᱳᱭ ᱫᱚ ᱵᱟᱭ ᱪᱷᱟᱯᱟ ᱟᱠᱟᱫ ᱛᱟᱦᱮᱱᱟ᱾ ᱦᱮᱸ, ᱡᱚᱢᱥᱤᱢ ᱵᱤᱱᱛᱤ ᱦᱚᱸ ᱵᱟᱝ, ᱪᱮᱫ ᱦᱚᱸ ᱵᱟᱝ᱾ ᱛᱟᱦᱞᱮ ᱚᱱᱟ ᱡᱮ ᱤᱧ ᱯᱳᱭᱞᱳ ᱠᱚ ᱞᱟᱹᱭ ᱦᱚᱪᱚ ᱠᱤᱫᱤᱧᱟ, ᱢᱟ ᱛᱟᱦᱞᱮ ᱴᱤᱠᱟᱹᱨᱟᱢ ᱵᱟᱹᱵᱩ, ᱞᱟᱹᱭ ᱢᱮ ᱥᱟᱹᱨᱤ ᱫᱷᱚᱨᱚᱢ ᱥᱟᱹᱨᱤ ᱠᱟᱛᱷᱟ ᱪᱮᱫᱟᱜ ᱧᱩᱛᱩᱢ ᱠᱚᱢ ᱦᱟᱛᱟᱣ ᱠᱮᱫᱟ? ᱚᱱᱟᱨᱮ ᱤᱧᱟᱹᱜ ᱚᱱᱟ ᱥᱟᱹᱨᱤ ᱫᱷᱚᱨᱚᱢ ᱥᱟᱹᱨᱤ ᱠᱟᱛᱷᱟ 18ᱴᱤ ᱡᱩᱠᱛᱤ, 100ᱴᱤ ᱡᱩᱠᱛᱤᱧ ᱚᱞ ᱞᱮᱫᱟ, 18ᱴᱤ ᱡᱩᱠᱛᱤ ᱚᱱᱟ ᱚᱸᱰᱮᱧ ᱚᱞ ᱯᱟᱲᱦᱟᱣ ᱟᱸᱡᱚᱢᱟᱫ ᱠᱚ ᱛᱟᱦᱮᱱᱟ, ᱵᱩᱡᱽ ᱫᱟᱢ? ᱟᱫᱚ ᱫᱷᱚᱨᱚᱢ ᱧᱩᱛᱩᱢ ᱡᱚᱛᱚ ᱵᱤᱥᱞᱮᱥᱚᱱ ᱠᱚ ᱟᱸᱡᱚᱢ ᱠᱟᱛᱮᱫ, ᱛᱟᱨᱯᱚᱨ ᱩᱱᱤᱭᱟᱜ ᱦᱚᱸᱠᱚ ᱟᱸᱡᱚᱢ ᱠᱮᱫᱟ, ᱥᱤᱨᱡᱚᱱ ᱯᱩᱨᱩᱥ ᱥᱤᱨᱡᱚᱱ ᱠᱟᱹᱦᱱᱤ, ᱩᱱᱤ ᱫᱚ ᱵᱚᱨᱢᱟ ᱵᱤᱥᱱᱩ ᱥᱮᱫ ᱠᱷᱚᱱ ᱟᱹᱜᱩ ᱵᱟᱲᱟ ᱠᱮᱫᱟᱭ᱾ ᱦᱮᱸ, ᱟᱫᱚ ᱤᱧᱟᱹᱜ ᱧᱩᱛᱩᱢ ᱜᱮᱠᱚ ᱥᱟᱯᱳᱨᱴ ᱠᱮᱫᱟ ᱡᱮ ᱱᱚᱣᱟ ᱜᱮ ᱥᱟᱱᱛᱟᱲ ᱞᱮᱠᱟ ᱠᱟᱛᱮᱫ᱾ ᱫᱚᱥᱟᱨ ᱥᱮᱨᱢᱟ ᱟᱨᱚ ᱚᱱᱠᱟ ᱦᱩᱞ ᱥᱟᱸᱫᱮᱥ ᱥᱟᱯᱲᱟᱣ ᱠᱚᱢᱤᱴᱤ ᱠᱷᱚᱱ ᱜᱮ ᱜᱚᱴᱟ ᱤᱱᱰᱤᱭᱟ ᱨᱮᱱ ᱠᱚ ᱤᱱᱵᱷᱟᱭᱴᱮᱰ ᱠᱮᱫ ᱠᱚᱣᱟ, ᱱᱩᱠᱩ ᱥᱩᱥᱟᱱᱛᱚ ᱫᱟᱫᱟ ᱛᱟᱠᱚ ᱜᱮ, ᱱᱩᱭ ᱥᱩᱫᱷᱤᱨ ᱢᱩᱨᱢᱩ ᱜᱚᱢᱠᱮ ᱦᱟᱭ ᱥᱠᱩᱞ ᱨᱮᱱ ᱥᱚᱢᱯᱟᱫᱚᱠ ᱮ ᱛᱟᱦᱮᱸ ᱞᱮᱱᱟ ᱚᱱᱟ ᱦᱩᱞ ᱥᱟᱸᱫᱮᱥ ᱥᱟᱯᱲᱟᱣ ᱠᱚᱢᱤᱴᱤ ᱨᱮ, ᱟᱨ ᱱᱚᱛᱮ ᱥᱩᱥᱟᱱᱛᱚ ᱥᱚᱨᱮᱱ ᱫᱟᱫᱟ᱾ ᱩᱱ ᱨᱮᱫᱚ 120 ᱡᱚᱱ ᱞᱮᱠᱟ ᱨᱤᱴᱮᱱ ᱞᱮ ᱡᱚᱢᱟ ᱞᱮᱫᱟ᱾ ᱟᱫᱚ ᱤᱧᱟᱹᱜ ᱢᱟᱧ ᱵᱟᱲᱟᱭᱟ ᱦᱟᱸᱜ, ᱤᱧ ᱫᱚ ᱱᱚᱣᱟ ᱪᱷᱟᱲᱟ ᱛᱚ ᱟᱨ, ᱦᱮᱸ, ᱟᱫᱚᱧ ᱮᱢ ᱫᱚᱧ ᱮᱢ ᱵᱟᱲᱟ ᱠᱮᱫ ᱜᱮᱭᱟ, ᱟᱫᱚ ᱵᱩᱡᱽ ᱫᱟᱹᱧ ᱦᱟᱸᱜ, ᱟᱫᱚ ᱵᱤᱠᱚᱞᱯᱚ ᱫᱚ ᱵᱟᱝ ᱦᱩᱭᱩᱜᱼᱟ ᱥᱟᱱᱛᱟᱲ ᱞᱮᱠᱟ ᱠᱟᱛᱮᱫ ᱫᱚ᱾ ᱦᱮᱸ, ᱟᱫᱚ ᱫᱚᱥᱟᱨ ᱥᱮᱨᱢᱟ ᱫᱚ ᱮᱢ ᱠᱮᱫᱟ ᱥᱚᱢᱟᱭ ᱠᱤᱥᱠᱩ ᱜᱩᱨᱩ ᱵᱟᱵᱟ, ᱚᱱᱮ ᱚᱱᱟ ᱯᱩᱱ ᱯᱮᱡᱽ ᱨᱮᱱᱟᱜ᱾ ᱦᱮᱸ, ᱚᱱᱟ ᱡᱟᱦᱟᱸ ᱯᱳᱭᱞᱳ ᱯᱨᱚᱛᱷᱚᱢ ᱵᱚᱨᱥᱚ ᱡᱟᱦᱟᱸ ᱮᱢ ᱞᱮᱫᱟ ᱥᱮ, ᱚᱱᱟᱜᱮ ᱫᱚᱥᱟᱨ ᱥᱮᱨᱢᱟᱭ ᱮᱢ ᱠᱮᱫᱟ, ᱚᱱᱟ ᱯᱩᱱ ᱯᱮᱡᱽ ᱨᱮᱱᱟᱜ ᱥᱟᱹᱨᱤ ᱫᱷᱚᱨᱚᱢ ᱢᱤᱫᱴᱮᱡ ᱥᱚᱢᱟᱡᱽ ᱫᱚᱨᱥᱚᱱ᱾ ᱦᱮᱸ, ᱟᱨ ᱟᱵᱚᱨᱮᱱ ᱱᱤᱛᱟᱹᱭ ᱵᱟᱹᱵᱩ ᱫᱚ ᱮᱢ ᱠᱮᱫᱟ ᱟᱹᱫᱤᱵᱟᱹᱥᱤ ᱫᱷᱚᱨᱚᱢ᱾ ᱦᱳᱭ ᱫᱟ, ᱟᱫᱚ ᱵᱟᱱᱟ ᱦᱚᱲ ᱠᱚ ᱯᱟᱲᱦᱟᱣ ᱟᱸᱡᱚᱢ ᱦᱚᱪᱚ ᱠᱮᱫ ᱠᱤᱱᱟ᱾ ᱟᱫᱚ ᱱᱩᱭ ᱟᱫᱚ ᱠᱚ ᱥᱟᱯᱳᱨᱴ ᱠᱮᱫ ᱨᱮᱦᱚᱸ, ᱚᱱᱟ ᱵᱤᱱᱛᱤ ᱵᱟᱠᱷᱮᱬ ᱨᱮᱱᱟᱜ ᱠᱟᱛᱷᱟ ᱠᱚ ᱢᱮᱱᱟᱜᱼᱟ, ᱠᱤᱱᱛᱩ ᱪᱤᱠᱟᱹᱛᱮ ᱧᱩᱛᱩᱢ ᱟᱹᱜᱩ ᱠᱟᱱᱟ ᱥᱟᱹᱨᱤ ᱪᱮᱫᱟᱜ, ᱚᱱᱟ ᱫᱚ ᱥᱚᱢᱟᱭ ᱜᱩᱨᱩ ᱵᱟᱵᱟ ᱨᱮᱦᱚᱸ ᱚᱱᱟ ᱫᱚ ᱚᱞ ᱫᱚ ᱵᱟᱹᱱᱩᱜᱼᱟ᱾ ᱛᱚᱵᱮ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱡᱚᱢᱥᱤᱢ ᱵᱤᱱᱛᱤ ᱠᱚ, ᱚᱱᱟ ᱪᱮᱫ ᱞᱮᱠᱟ ᱢᱟᱹᱱᱢᱤ ᱥᱤᱨᱡᱚᱱᱮ, ᱤᱱᱟᱹ ᱠᱚᱜᱮ ᱚᱸᱰᱮ ᱠᱟᱹᱴᱤᱡ ᱚᱞ ᱢᱮᱱᱟᱜᱼᱟ᱾ ᱦᱮᱸ, ᱟᱨ ᱦᱟᱹᱱᱤ ᱫᱚ 720 ᱜᱳᱥᱴᱤ ᱟᱹᱫᱤᱵᱟᱹᱥᱤ ᱠᱚ ᱞᱟᱹᱜᱤᱫ ᱟᱹᱫᱤᱵᱟᱹᱥᱤ ᱫᱷᱚᱨᱚᱢ᱾ ᱛᱟᱦᱞᱮ ᱢᱮᱱᱫᱟ, ᱚᱱᱟ ᱟᱹᱫᱤᱵᱟᱹᱥᱤ ᱫᱷᱚᱨᱚᱢ ᱧᱩᱛᱩᱢ ᱵᱚᱱ ᱵᱚᱞᱚ ᱠᱚᱜ ᱠᱷᱟᱱ ᱫᱚ ᱚᱠᱚᱭ ᱦᱚᱸ ᱵᱟᱵᱚᱱ ᱟᱫᱚᱜᱼᱟ᱾ ᱚᱱᱟ ᱥᱟᱭᱟᱲ ᱜᱷᱩᱜᱽᱨᱟᱹ ᱨᱮ ᱞᱤᱞᱤ, ᱯᱩᱴᱤ, ᱰᱟᱹᱲᱠᱟᱹ, ᱪᱚᱲᱜᱚᱡ, ᱢᱟᱜᱽᱨᱤ, ᱵᱳᱣᱟᱲ, ᱦᱟᱹᱠᱩ ᱡᱚᱛᱚ ᱠᱚ ᱵᱚᱞᱚ ᱠᱚᱜᱼᱟ, ᱚᱱᱠᱟ ᱵᱚᱱ ᱵᱚᱞᱚ ᱵᱚᱱ ᱛᱟᱦᱮᱱᱟ᱾ ᱟᱫᱚ ᱛᱟᱦᱞᱮ ᱚᱱᱠᱟ ᱠᱚ ᱞᱟᱹᱭ ᱵᱟᱲᱟ ᱠᱮᱫᱟ, ᱟᱫᱚ ᱮᱸᱰᱮ ᱦᱟᱹᱨᱤᱡ ᱜᱮ᱾ ᱦᱮᱸ, ᱟᱫᱚ ᱛᱟᱦᱞᱮ ᱩᱱᱤ ᱫᱚ ᱫᱚᱢᱮ ᱠᱚ ᱮᱜᱮᱨ ᱵᱟᱲᱟ ᱠᱮᱫᱟ᱾ ᱟᱫᱚ ᱠᱚ ᱢᱮᱛᱟᱭ ᱠᱟᱱᱟ, "ᱟᱢ ᱫᱚ ᱫᱤᱥᱚᱢ ᱢᱟᱹᱡᱷᱤ ᱫᱚ ᱟᱢ ᱫᱚ ᱟᱹᱫᱤᱵᱟᱹᱥᱤ ᱨᱮᱱ ᱠᱟᱱᱟᱢ ᱥᱮ ᱥᱟᱱᱛᱟᱲ ᱨᱮᱱ ᱠᱟᱱᱟᱢ?" ᱵᱩᱡᱽ ᱫᱟᱢ? ᱤᱧ ᱟᱸᱡᱚᱢ ᱵᱟᱲᱟ ᱠᱮᱫᱟ, ᱤᱧ ᱫᱚᱧ ᱛᱩᱢᱟᱹᱞᱟ ᱟᱨᱤᱧ ᱨᱤᱥᱟᱨᱪᱟ᱾ ᱦᱮᱸ, ᱫᱷᱚᱨᱚᱢ ᱧᱩᱛᱩᱢ ᱠᱚ᱾ ᱤᱱᱟᱹ ᱯᱚᱨᱮ ᱟᱫᱚ ᱦᱩᱭᱱᱟ, ᱤᱭᱟᱹ ᱨᱮᱠᱚ ᱱᱮᱣᱛᱟ ᱠᱤᱫᱤᱧᱟ, ᱨᱟᱱᱤᱜᱚᱸᱡᱽ ᱨᱮ᱾ ᱦᱮᱸ, ᱨᱟᱱᱤᱜᱚᱸᱡᱽ ᱨᱮᱠᱚ ᱱᱮᱣᱛᱟ ᱠᱤᱫᱤᱧᱟ, ᱤᱧᱟᱹᱜ ᱚᱸᱰᱮᱱᱟᱜ ᱧᱮᱞ ᱵᱟᱲᱟ, ᱵᱟᱝ, ᱚᱱᱟ ᱯᱚᱨᱮ ᱫᱚ ᱵᱟᱝ, ᱚᱱᱟ ᱯᱚᱨᱮ ᱫᱚ ᱦᱩᱭᱩᱜ ᱠᱟᱱᱟ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱦᱩᱭ ᱞᱮᱱᱟ, ᱚᱱᱟ ᱚᱞ ᱤᱱᱰᱤᱭᱟ ᱠᱳᱚᱨᱰᱤᱱᱮᱥᱚᱱ ᱠᱚᱢᱤᱴᱤ, ᱱᱩᱠᱩ ᱢᱚᱛᱤᱞᱟᱞ ᱥᱚᱨᱮᱱ ᱫᱟᱫᱟ ᱛᱟᱠᱚ ᱚᱱᱟ ᱫᱩᱨᱜᱟᱯᱩᱨ ᱨᱮ᱾ ᱵᱟᱝ, ᱟᱥᱟᱱᱥᱳᱞ ᱵᱟᱨᱱᱯᱩᱨ ᱥᱚᱢᱯᱨᱤᱛᱤ ᱵᱷᱚᱵᱚᱱ ᱨᱮ 1 ᱡᱟᱱᱩᱣᱟᱨᱤ, 2 ᱡᱟᱱᱩᱣᱟᱨᱤ 2011 ᱥᱟᱞ ᱨᱮ᱾ ᱱᱤᱛᱚᱜ ᱦᱚᱸ ᱡᱩᱫᱤ ᱜᱩᱜᱩᱞ ᱨᱮᱢ ᱥᱟᱨᱪᱟ, ᱚᱸᱰᱮᱢ ᱧᱟᱢᱟ, ᱵᱩᱡᱽ ᱫᱟᱢ? ᱟᱫᱚ ᱚᱸᱰᱮ ᱟᱞᱮ 850 ᱡᱚᱱ ᱞᱮᱠᱟ ᱰᱮᱞᱤᱜᱮᱴ ᱤᱱᱰᱤᱭᱟ ᱨᱮᱞᱮ ᱥᱮᱴᱮᱨ ᱞᱮᱱᱟ᱾ ᱟᱥᱟᱢ ᱠᱷᱚᱱᱟᱜ ᱯᱨᱤᱛᱷᱤᱵᱤ ᱢᱟᱹᱡᱷᱤ, ᱛᱟᱨᱯᱚᱨ ᱟᱞᱮ ᱥᱟᱛ ᱡᱚᱱ ᱫᱷᱚᱨᱚᱢ ᱥᱯᱤᱠᱟᱨ ᱠᱚ ᱫᱚᱦᱚ ᱞᱮᱫ ᱞᱮᱭᱟ᱾ ᱤᱧ ᱛᱟᱦᱮᱸ ᱞᱮᱱᱟ ᱥᱟᱹᱨᱤ ᱫᱷᱚᱨᱚᱢ ᱠᱷᱚᱱ ᱥᱚᱢᱟᱭ ᱠᱤᱥᱠᱩ ᱜᱩᱨᱩ ᱵᱟ, ᱩᱱ ᱫᱚ ᱡᱚᱢᱥᱤᱢ ᱵᱤᱱᱛᱤ ᱠᱚᱫᱚ ᱵᱟᱭ ᱚᱰᱚᱠ ᱠᱟᱫᱟ, ᱵᱩᱡᱽ ᱫᱟᱢ? ᱦᱮᱸ, ᱩᱱᱤ ᱛᱟᱦᱮᱸ ᱞᱮᱱᱟ᱾ ᱟᱨ ᱜᱚᱢᱚᱥᱛᱟ ᱯᱨᱚᱥᱟᱫᱽ ᱥᱚᱨᱮᱱ, ᱩᱱᱤ ᱫᱚ ᱵᱟᱭ ᱪᱟᱞᱟᱣ ᱫᱟᱲᱮᱭᱟᱜᱼᱟ ᱟᱹᱞᱤᱧ᱾ ᱟᱨ ᱥᱟᱨᱱᱟ ᱠᱷᱚᱡ ᱫᱤᱜᱚᱢᱵᱚᱨ ᱦᱟᱸᱥᱫᱟᱜ ᱜᱚᱢᱠᱮ, ᱦᱟᱹᱱᱤ ᱠᱚᱨᱚᱢ ᱨᱮᱱ ᱯᱨᱤᱱᱥᱤᱯᱟᱞ, ᱛᱟᱨᱯᱚᱨᱮ ᱥᱤ ᱟᱨ ᱢᱟᱹᱡᱷᱤ, ᱩᱱᱤ ᱥᱤ ᱟᱨ ᱢᱟᱹᱡᱷᱤ ᱵᱟᱹᱵᱩ ᱡᱟᱹᱱᱤᱡ ᱱᱤᱛ ᱦᱚᱸ ᱢᱮᱱᱟᱭ ᱜᱮᱭᱟ, ᱞᱚᱠᱠᱷᱚᱱ ᱥᱚᱨᱮᱱ, ᱱᱚᱝᱠᱟ ᱠᱟᱛᱮ ᱥᱟᱛ ᱡᱚᱱ ᱞᱮ ᱛᱟᱦᱮᱸ ᱞᱮᱱᱟ᱾ ᱟᱢ ᱡᱟᱦᱟᱸ ᱫᱷᱚᱨᱚᱢ ᱧᱩᱛᱩᱢ ᱜᱮᱢ ᱦᱟᱛᱟᱣ ᱟᱠᱟᱱ, ᱟᱢ ᱚᱸᱰᱮ ᱮᱱᱟᱞᱤᱥᱤᱥ ᱢᱮ ᱥᱟᱱᱟᱢ ᱟᱹᱫᱤᱵᱟᱹᱥᱤ ᱠᱚᱴᱷᱮᱱ, ᱟᱨ ᱚᱱᱟ ᱢᱟᱱᱮ ᱛᱩᱞᱟᱹ ᱡᱚᱠᱷᱟ ᱠᱟᱛᱮ ᱫᱷᱚᱨᱚᱢ ᱧᱩᱛᱩᱢ ᱵᱚᱱ ᱦᱟᱛᱟᱣᱟ᱾ ᱟᱫᱚ 850 ᱡᱚᱱ ᱰᱮᱞᱤᱜᱮᱴ ᱨᱮ 2 ᱫᱤᱱ 2 ᱫᱤᱱ ᱥᱮᱥᱚᱱ ᱦᱩᱭ ᱞᱮᱱᱟ᱾ ᱯᱨᱚᱛᱷᱚᱢ ᱥᱮᱥᱚᱱ ᱨᱮᱫᱚ ᱚᱱᱟ ᱠᱚ ᱡᱚᱛᱚ ᱠᱚ ᱦᱟᱛᱟᱣ ᱠᱮᱫ ᱛᱟᱞᱮᱭᱟ᱾ ᱫᱚᱥᱟᱨ ᱦᱤᱞᱳᱜ ᱫᱚ ᱢᱤᱫᱴᱤᱡ ᱯᱷᱚᱨᱢ ᱠᱚ ᱮᱢᱟᱦᱟᱫ ᱞᱮᱭᱟ ᱡᱮ ᱟᱢ ᱡᱟᱦᱟᱸ ᱜᱮ ᱫᱷᱚᱨᱚᱢ ᱧᱩᱛᱩᱢ ᱦᱟᱛᱟᱣ ᱟᱠᱟᱫ, ᱚᱱᱟ ᱫᱷᱚᱨᱚᱢ ᱪᱮᱛᱟᱱ ᱨᱮ ᱴᱤᱠ ᱢᱟᱨᱟᱣ ᱯᱮ, ᱛᱤᱱᱟᱹᱜ ᱦᱚᱲ ᱚᱠᱟ ᱫᱷᱚᱨᱚᱢ ᱧᱩᱛᱩᱢ ᱪᱮᱛᱟᱱ ᱨᱮᱯᱮ ᱴᱤᱠ ᱯᱮ, ᱵᱷᱳᱴ ᱯᱮ ᱮᱢ ᱮᱫᱟ ᱟᱨ ᱪᱮᱫ᱾ ᱟᱫᱚ ᱮᱱ ᱦᱤᱞᱳᱜ ᱫᱚ 2 ᱫᱤᱱ ᱜᱮ ᱥᱚᱵᱷᱟᱯᱚᱛᱤ ᱛᱟᱦᱮᱸ ᱞᱮᱱᱟ ᱫᱤᱥᱚᱢ ᱢᱟᱹᱡᱷᱤ, ᱵᱷᱟᱨᱚᱛ ᱡᱟᱠᱟᱛ ᱢᱟᱹᱡᱷᱤ ᱢᱟᱰᱣᱟ ᱨᱮ ᱱᱤᱛᱭᱟᱱᱚᱱᱫᱚ ᱦᱮᱢᱵᱨᱚᱢ ᱜᱚᱢᱠᱮ, ᱵᱩᱡᱽ ᱫᱟᱢ? ᱟᱫᱚ ᱛᱟᱦᱚᱞᱮ ᱩᱱᱤ ᱥᱚᱵᱷᱟ ᱜᱚᱢᱠᱮ ᱛᱟᱦᱮᱸ ᱠᱟᱛᱮ ᱜᱮ ᱱᱚᱣᱟ ᱠᱚ ᱟᱞᱳᱪᱚᱱᱟ ᱠᱟᱛᱮ ᱫᱚᱥᱟᱨ ᱦᱤᱞᱳᱜ ᱡᱟᱦᱟᱸ ᱵᱷᱳᱴᱟ ᱵᱷᱳᱴ ᱮᱱᱟ, 750 ᱡᱚᱱ ᱨᱮ ᱵᱷᱳᱴ ᱠᱚ ᱮᱢ ᱠᱮᱫᱟ, ᱴᱤᱠ ᱢᱟᱨ ᱵᱷᱳᱴ, 632 ᱡᱚᱱ ᱫᱚ ᱥᱟᱹᱨᱤ ᱫᱷᱚᱨᱚᱢ ᱧᱩᱛᱩᱢ ᱨᱮ᱾ ᱟᱪᱪᱷᱟ᱾ ᱟᱨ 51 ᱡᱚᱱ ᱫᱚ ᱥᱟᱨᱱᱟ ᱫᱷᱚᱨᱚᱢ ᱧᱩᱛᱩᱢ ᱨᱮ᱾ 14 ᱡᱚᱱ ᱫᱚ ᱠᱷᱮᱨᱣᱟᱞᱤᱡᱚᱢ ᱫᱷᱚᱨᱚᱢ ᱨᱮ᱾ ᱛᱟᱨᱯᱚᱨᱮ ᱯᱮᱭᱟ ᱫᱚ ᱟᱫᱟᱨᱥ, ᱚᱠᱚᱭ ᱠᱟᱞᱤᱦᱟᱹᱲᱤ, ᱥᱟᱞᱯᱟᱛ, ᱢᱩᱭᱟᱹ ᱫᱷᱚᱨᱚᱢ, ᱮᱭ ᱢᱟᱨᱟᱝ ᱵᱩᱨᱩ ᱫᱷᱚᱨᱚᱢ, ᱥᱟᱹᱫᱷᱩ ᱫᱷᱚᱨᱚᱢ, ᱚᱱᱠᱟ, ᱵᱩᱡᱽ ᱫᱟᱢ? ᱦᱮᱸ, ᱛᱟᱦᱞᱮ ᱚᱸᱰᱮ, ᱛᱟᱦᱞᱮ 632 ᱡᱚᱱ ᱫᱚ ᱥᱟᱹᱨᱤ ᱫᱷᱚᱨᱚᱢ ᱧᱩᱛᱩᱢ ᱪᱮᱛᱟᱱ ᱨᱮ, ᱦᱮᱸ? ᱟᱨ 51 ᱡᱚᱱ ᱫᱚ ᱥᱟᱨᱱᱟ ᱫᱷᱚᱨᱚᱢ ᱧᱩᱛᱩᱢ ᱪᱮᱛᱟᱱ ᱨᱮ᱾ ᱛᱟᱦᱞᱮ ᱚᱸᱰᱮ ᱡᱩᱫᱤ ᱥᱟᱨᱱᱟ ᱦᱚᱸ ᱫᱷᱚᱨᱚᱢ ᱠᱟᱱᱟ, ᱠᱚᱢ ᱨᱮᱦᱚᱸ ᱛᱚ ᱫᱷᱚᱨᱚᱢ ᱠᱟᱱᱟ, ᱦᱮᱸ? ᱢᱮᱱᱠᱷᱟᱱ ᱚᱸᱰᱮ ᱡᱮᱦᱮᱛᱩ ᱫᱷᱚᱨᱚᱢ ᱧᱩᱛᱩᱢ ᱵᱚᱱ ᱮᱯᱮᱨ ᱦᱮᱸᱰᱮᱫᱚᱜ ᱠᱟᱱᱟ, ᱛᱟᱦᱞᱮ ᱠᱷᱟᱱ ᱫᱚ ᱥᱟᱱᱛᱟᱲ ᱞᱮᱠᱟ ᱠᱟᱛᱮ 632 ᱡᱚᱱ ᱥᱟᱹᱨᱤ ᱫᱷᱚᱨᱚᱢ ᱧᱩᱛᱩᱢ ᱠᱚ ᱚᱞ ᱠᱮᱫᱟ᱾ ᱟᱨ ᱪᱮᱫ ᱤᱧ ᱢᱮᱱᱟ, ᱱᱚᱱᱟ ᱥᱟᱨᱱᱟ ᱨᱮ 51 ᱡᱚᱱ᱾ ᱛᱟᱦᱞᱮ 632 ᱠᱷᱚᱱ ᱡᱩᱫᱤ 51 ᱡᱚᱱᱮᱢ ᱵᱤᱭᱳᱜᱟ, ᱛᱟᱦᱞᱮ ᱛᱤᱱᱟᱹᱜ ᱠᱚ ᱰᱷᱮᱨᱟ? ᱰᱷᱮᱨ ᱜᱮᱭᱟ ᱠᱚ᱾ ᱟᱢ ᱫᱚ 100 ᱠᱷᱚᱱ ᱟᱢ ᱫᱚ 50 ᱵᱤᱭᱳᱜ ᱠᱚᱢ ᱥᱮ, 600 ᱠᱷᱚᱱ 550᱾ ᱟᱨ ᱚᱱᱛᱮ ᱨᱮ 32, ᱛᱟᱦᱞᱮ 532 ᱡᱚᱱ ᱠᱚ ᱰᱷᱮᱨᱟ ᱥᱟᱨᱱᱟ ᱧᱩᱛᱩᱢ ᱠᱷᱚᱱ ᱫᱚ ᱥᱟᱹᱨᱤ ᱨᱮ, ᱦᱮᱸ? ᱛᱟᱦᱞᱮ ᱚᱸᱰᱮ ᱱᱤᱛᱟᱹᱭ ᱵᱟᱹᱵᱩ ᱥᱚᱵᱷᱟᱯᱚᱛᱤ ᱛᱟᱦᱮᱸ ᱠᱟᱛᱮ ᱵᱟᱭ ᱢᱮᱱ ᱫᱟᱲᱮᱭᱟᱫᱟ ᱡᱮ ᱱᱚᱜᱼᱚᱭ ᱛᱚ ᱵᱷᱟᱨᱚᱛ ᱵᱚᱨᱥᱚ ᱨᱮᱱ ᱥᱟᱱᱟᱢ ᱥᱟᱱᱛᱟᱲ ᱵᱚᱭᱦᱟ ᱠᱚ, ᱤᱧ ᱨᱮᱱ ᱢᱟᱹᱡᱷᱤ ᱦᱚᱯᱚᱱ ᱠᱚ, ᱦᱮᱸ, ᱮᱸᱜᱟᱧ ᱠᱚ, ᱟᱯᱩᱧ ᱠᱚ, ᱱᱚᱜᱼᱚᱭ ᱡᱮ ᱥᱟᱱᱟᱢ ᱟᱛᱮᱫ ᱜᱮ ᱫᱷᱚᱨᱚᱢ ᱧᱩᱛᱩᱢ ᱵᱚᱱ ᱜᱚᱴᱟ ᱠᱮᱫᱟ ᱥᱟᱹᱨᱤ ᱫᱷᱚᱨᱚᱢ, ᱛᱟᱦᱞᱮ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱧᱩᱛᱩᱢ ᱜᱮᱵᱚᱱ ᱞᱟᱹᱲᱦᱟᱹᱭᱟ, ᱦᱮᱸ? ᱵᱟᱭ ᱢᱮᱱ ᱞᱮᱫᱟ ᱫᱚᱥᱟᱨ ᱦᱤᱞᱳᱜ ᱦᱚᱸ, ᱦᱮᱸ᱾ ᱟᱫᱚ ᱜᱚᱢᱠᱮᱧ ᱞᱟᱹᱭ ᱢᱟ, ᱩᱱᱤ ᱦᱚᱸ ᱫᱚᱥᱟᱨ ᱦᱤᱞᱳᱜ ᱫᱚ ᱚᱱᱠᱟ ᱜᱮ ᱵᱷᱮᱲᱟ ᱞᱮᱠᱟᱭ ᱟᱬᱜᱚᱭᱮᱱᱟ, ᱵᱟᱭ ᱢᱮᱱ ᱵᱟᱲᱟ ᱞᱮᱫᱟ᱾ ᱟᱫᱚ ᱚᱱᱟ ᱫᱚ ᱛᱮᱲᱜᱮᱡᱟᱜ ᱜᱮ ᱛᱟᱦᱮᱸᱭᱮᱱᱟ, ᱦᱮᱸ᱾ ᱟᱫᱚ ᱛᱟᱨᱯᱚᱨᱮ ᱚᱱᱟ ᱯᱚᱨᱮ ᱟᱫᱚ ᱛᱟᱦᱞᱮ ᱤᱧᱟᱹᱜ ᱫᱚ 2012 ᱥᱟᱞ ᱨᱮᱱᱟᱜ ᱛᱤᱱᱟᱹᱜ ᱛᱟᱹᱨᱤᱠᱷ, 9 ᱡᱟᱱᱩᱣᱟᱨᱤ ᱥᱮ ᱛᱤᱱᱟᱹᱜ ᱛᱟᱹᱨᱤᱠᱷ ᱨᱮ ᱤᱧ ᱟᱨᱚ ᱨᱟᱱᱤᱜᱚᱸᱡᱽ ᱨᱮᱠᱚ ᱯᱨᱚᱫᱷᱟᱱ ᱚᱛᱤᱛᱷᱤ ᱠᱤᱫᱤᱧᱟ ᱥᱟᱹᱨᱤ ᱫᱷᱚᱨᱚᱢ ᱜᱩᱨᱩ ᱢᱮᱱ ᱠᱟᱛᱮ ᱦᱟᱸᱜ, ᱦᱮᱸ᱾ ᱟᱫᱚ ᱦᱳᱣᱟᱴᱥᱮᱯ ᱛᱮ ᱦᱟᱸᱜ ᱠᱚ ᱵᱷᱮᱡᱟ ᱟᱠᱟᱫᱤᱧᱟ᱾ ᱟᱫᱚ ᱵᱷᱮᱡᱟ ᱟᱠᱟᱫᱤᱧ ᱠᱷᱟᱱ ᱧᱮᱞ ᱞᱮᱫᱮᱭᱟ, ᱟᱫᱚ ᱛᱟᱦᱞᱮ ᱱᱚᱰᱮ ᱛᱚ ᱟᱫᱚ ᱢᱮᱱ ᱠᱟᱛᱮ ᱫᱚ ᱵᱟᱝ ᱜᱟᱱᱚᱜ ᱠᱟᱱᱟ᱾ ᱟᱫᱚ ᱚᱸᱰᱮ ᱱᱮᱣᱛᱟ ᱫᱤᱱᱤᱧ ᱪᱟᱞᱟᱣ ᱮᱱᱟ᱾ ᱪᱟᱞᱟᱣ ᱠᱟᱛᱮᱫ ᱟᱫᱚ ᱫᱷᱚᱨᱚᱢ ᱯᱨᱚᱪᱟᱨ ᱦᱚᱲ ᱛᱚ, ᱟᱫᱚ ᱟᱥᱚᱱ ᱠᱚᱠᱚ ᱫᱩᱲᱩᱵ ᱵᱟᱲᱟ ᱠᱮᱫ ᱞᱮ, ᱱᱮᱣᱛᱟ ᱵᱟᱨᱛᱮ ᱡᱟᱦᱟᱸᱭ ᱠᱚᱞᱮ ᱛᱟᱦᱮᱸ ᱞᱮᱱᱟ, ᱚᱱᱟ ᱵᱤᱞᱤᱭᱟ ᱵᱟᱛᱷᱟᱱ ᱟᱭᱱᱚᱢ ᱜᱨᱩᱯ ᱠᱷᱚᱱ᱾ ᱟᱫᱚ ᱤᱧᱟᱹᱜ ᱵᱚᱠᱛᱨᱤᱛᱟ ᱠᱚ ᱢᱤᱛᱟᱹᱧ ᱠᱟᱱᱟ᱾ ᱟᱫᱚ ᱵᱚᱠᱛᱨᱤᱛᱟ ᱞᱟᱦᱟ ᱨᱮᱜᱮᱧ ᱢᱮᱱᱫᱟ, ᱤᱧ ᱫᱚᱧ ᱜᱩᱨᱩ ᱫᱚᱧ ᱵᱟᱝ ᱠᱟᱱᱟ, ᱤᱧ ᱫᱚᱧ ᱜᱚᱵᱮᱥᱚᱱᱟ ᱢᱟᱱᱮ ᱥᱟᱹᱨᱤᱧ ᱯᱟᱸᱡᱟᱭᱮᱫᱟ᱾ ᱦᱮᱸ, ᱟᱨ ᱯᱨᱚᱪᱟᱨᱚᱠ ᱠᱟᱹᱱᱟᱹᱧ, ᱤᱧ ᱫᱚ ᱦᱟᱸᱜ ᱜᱩᱨᱩ ᱫᱚᱧ ᱵᱟᱝ ᱠᱟᱱᱟ, ᱤᱧ ᱨᱮᱱ ᱜᱩᱨᱩ ᱫᱚ ᱦᱚᱯᱚᱱ ᱢᱟᱱᱰᱤ ᱠᱟᱱᱟᱭ᱾ ᱦᱮᱸ, ᱚᱸᱰᱮᱧ ᱞᱟᱹᱭ ᱠᱮᱫᱟ, ᱤᱧ ᱢᱤᱫᱴᱮᱡ ᱤᱧ ᱛᱚ ᱠᱟᱱᱟ ᱦᱚᱸ ᱠᱚᱲᱟ ᱜᱩᱨᱩ ᱫᱚ ᱫᱚᱨᱠᱟᱨ ᱠᱟᱱ ᱜᱮᱭᱟ ᱛᱚ᱾ ᱦᱮᱸ, ᱟᱫᱚ ᱛᱟᱦᱞᱮ ᱚᱱᱮᱧ ᱞᱟᱹᱭ ᱠᱮᱫᱟ, ᱟᱵᱚ ᱥᱟᱱᱛᱟᱲ ᱡᱟᱹᱛᱤᱭᱟᱜ ᱫᱷᱚᱨᱚᱢ ᱧᱩᱛᱩᱢ ᱫᱚ ᱥᱟᱹᱨᱤ᱾ ᱟᱫᱚ ᱠᱚ ᱠᱩᱞᱤ ᱵᱟᱲᱟ ᱠᱤᱫᱤᱧᱟ, "ᱪᱮᱫᱟᱜ ᱟᱢ ᱫᱚ ᱥᱟᱹᱨᱤᱢ ᱦᱟᱛᱟᱣ ᱠᱮᱫᱟ?" ᱢᱮᱱᱫᱟᱹᱧ, ᱱᱚᱣᱟ ᱫᱷᱟᱹᱨᱛᱤ ᱮᱲᱮ ᱨᱮᱫᱚ ᱵᱟᱝ ᱥᱤᱨᱡᱚᱱ ᱠᱟᱱᱟ, ᱥᱟᱹᱨᱤ ᱨᱮᱜᱮ᱾ ᱟᱨ ᱪᱮᱫᱟᱜ ᱥᱟᱹᱨᱤ ᱧᱩᱛᱩᱢᱤᱧ ᱦᱟᱛᱟᱣ ᱠᱮᱫ ᱛᱟᱵᱚᱱᱟ? ᱦᱚᱭᱛᱳ ᱟᱵᱚ ᱟᱹᱰᱤ ᱥᱟᱱᱛᱟᱲ ᱜᱮ ᱥᱟᱹᱨᱤ ᱫᱷᱚᱨᱚᱢ ᱵᱚᱱ ᱢᱟᱱᱟᱣ ᱮᱫᱟ, ᱵᱟᱛᱟᱣ ᱮᱫᱟ, ᱠᱤᱱᱛᱩ ᱥᱟᱹᱨᱤ ᱫᱷᱚᱨᱚᱢ, ᱥᱟᱹᱨᱤ ᱧᱩᱛᱩᱢ ᱪᱮᱫᱟᱜ ᱦᱟᱛᱟᱣ ᱦᱩᱭᱱᱟ, ᱚᱱᱟ ᱫᱚ ᱤᱧ ᱱᱤᱛᱚᱜ ᱯᱚᱨᱡᱚᱱᱛᱚ ᱵᱤᱥᱞᱮᱥᱚᱱ ᱨᱮ ᱟᱹᱣᱨᱤᱧ ᱧᱟᱢ ᱠᱚᱣᱟ᱾ ᱟᱫᱚᱧ ᱢᱮᱱ ᱠᱮᱫᱟ ᱡᱮ ᱥᱟᱹᱨᱤ ᱨᱮᱫᱚ ᱦᱮᱸᱪᱚᱝ ᱦᱚᱸ ᱵᱟᱹᱱᱩᱜᱼᱟ ᱟᱨ ᱥᱟᱹᱨᱤ ᱨᱮᱫᱚ ᱮᱲᱮ ᱦᱚᱸ ᱵᱟᱹᱱᱩᱜᱼᱟ, ᱥᱟᱹᱨᱤ ᱨᱮᱫᱚ ᱵᱟᱪᱚᱝ ᱦᱚᱸ ᱵᱟᱹᱱᱩᱜᱼᱟ, ᱥᱟᱹᱨᱤ ᱨᱮᱫᱚ ᱮᱲᱮ ᱦᱚᱸ ᱵᱟᱹᱱᱩᱜᱼᱟ, ᱥᱟᱹᱨᱤ ᱨᱮᱫᱚ ᱥᱟᱹᱨᱤ ᱜᱮ ᱢᱮᱱᱟᱜᱼᱟ᱾ ᱠᱟᱨᱚᱱ ᱛᱮᱦᱮᱧ, ᱦᱮᱸ, ᱱᱚᱣᱟ ᱥᱟᱹᱨᱤ ᱨᱮ, ᱢᱟᱱᱮ, ᱱᱚᱣᱟ ᱫᱷᱟᱹᱨᱛᱤ ᱨᱮᱱᱟᱜ ᱥᱤᱨᱡᱚᱱ ᱜᱮ ᱱᱚᱰᱮ ᱮᱲᱮ ᱛᱮᱫᱚ ᱵᱟᱝ ᱪᱟᱞᱟᱜ ᱠᱟᱱᱟ, ᱡᱚᱛᱚ ᱥᱟᱹᱨᱤ ᱛᱮ᱾ ᱪᱟᱸᱫᱚ ᱵᱮᱲᱟ ᱠᱚ ᱨᱟᱠᱟᱵ ᱠᱟᱱᱟ, ᱰᱩᱵᱩᱡᱚᱜ ᱠᱟᱱᱟ ᱠᱚ ᱥᱟᱹᱨᱤ ᱨᱮ, ᱫᱷᱟᱹᱨᱛᱤ ᱟᱹᱪᱩᱨᱚᱜ ᱠᱟᱱᱟ, ᱱᱚᱣᱟ ᱦᱚᱸ ᱥᱟᱹᱨᱤ ᱨᱮ, ᱢᱟᱱᱮ, ᱮᱲᱮ ᱨᱮᱫᱚ ᱵᱟᱝ᱾ ᱟᱨ ᱢᱤᱫᱴᱟᱝ ᱡᱤᱱᱤᱥ ᱡᱩᱫᱤ ᱥᱟᱹᱨᱤᱭᱟᱜ ᱮᱲᱮ ᱠᱟᱱ ᱠᱷᱟᱱ, ᱚᱸᱰᱮ ᱯᱨᱚᱞᱚᱭ ᱦᱩᱭᱩᱜᱼᱟ᱾ ᱟᱫᱚᱧ ᱢᱮᱱᱫᱟ, ᱡᱩᱫᱤ ᱱᱤᱛᱚᱜ ᱫᱷᱚᱨᱚᱢ ᱧᱩᱛᱩᱢ ᱡᱩᱫᱤ ᱱᱤᱛᱚᱜ ᱵᱚᱱ ᱢᱮᱱᱟ, ᱠᱚᱲᱟ ᱞᱮᱠᱟᱛᱮ ᱥᱟᱹᱨᱤ ᱫᱷᱚᱨᱚᱢ ᱤᱧ ᱫᱚ ᱧᱩᱛᱩᱢᱤᱧ ᱦᱟᱛᱟᱣᱟ, ᱟᱨ ᱠᱩᱲᱤ ᱞᱮᱠᱟᱛᱮ ᱤᱧ ᱥᱟᱹᱨᱤ ᱫᱷᱚᱨᱚᱢ ᱧᱩᱛᱩᱢᱤᱧ ᱦᱟᱛᱟᱣᱟ, ᱛᱟᱦᱚᱞᱮ ᱪᱮᱫ ᱞᱮᱠᱟ? ᱠᱚᱲᱟ ᱠᱟᱛᱷᱟ ᱫᱚ ᱧᱮᱞ ᱢᱮ, ᱡᱚᱛᱚ ᱠᱟᱛᱷᱟ ᱨᱮᱜᱮ ᱭᱟ ᱢᱮᱥᱟ ᱠᱟᱛᱮ ᱵᱚᱱ ᱨᱚᱲᱟ, ᱪᱚᱞᱚᱭᱟ, ᱦᱟᱯᱮᱭᱟ, ᱥᱟᱹᱲᱤᱭᱟ, ᱥᱟᱭᱟ, ᱚᱱᱠᱟ ᱵᱚᱱ ᱨᱚᱲᱟ ᱥᱮ, ᱦᱮᱸ? ᱟᱫᱚ ᱤᱧ ᱫᱚ ᱥᱟᱹᱨᱤ ᱫᱷᱚᱨᱚᱢ ᱜᱮ, ᱟᱫᱚ ᱥᱟᱹᱨᱤᱭᱟ ᱫᱷᱚᱨᱚᱢ, ᱤᱧ ᱫᱚ ᱠᱚᱲᱟ ᱞᱮᱠᱟ ᱠᱟᱛᱮ ᱫᱷᱚᱨᱚᱢ ᱠᱳᱰ ᱤᱧ ᱠᱷᱚᱡᱚᱜ ᱠᱟᱱᱟ, ᱠᱚᱲᱟ ᱠᱟᱱ ᱫᱩᱧ, ᱵᱩᱡᱽ ᱫᱟᱢ? ᱦᱮᱸ, ᱛᱟᱨᱯᱚᱨᱮ ᱜᱚᱜᱚ ᱦᱚᱲ ᱠᱚ ᱢᱮᱱᱫᱟ, ᱟᱞᱮ ᱦᱚᱸᱛᱚ ᱥᱟᱹᱨᱤ ᱫᱷᱚᱨᱚᱢ ᱟᱞᱮ ᱠᱩᱲᱤ ᱞᱮᱠᱟ ᱠᱟᱛᱮ ᱞᱮ ᱦᱟᱛᱟᱣᱟ᱾ ᱟᱫᱚ ᱩᱱᱠᱩ ᱫᱚᱠᱚ ᱢᱮᱱᱫᱟ, ᱛᱟᱦᱞᱮ ᱟᱞᱮ ᱫᱚᱞᱮ ᱥᱟᱹᱨᱤᱱᱟᱜ ᱫᱷᱚᱨᱚᱢ ᱞᱮ ᱦᱟᱛᱟᱣᱟ, ᱛᱟᱦᱞᱮ ᱟᱞᱮ ᱫᱚ ᱱᱟ ᱢᱮᱥᱟ ᱠᱟᱛᱮ ᱞᱮ ᱨᱚᱲᱟ, ᱪᱚᱞᱚ ᱱᱟ, ᱦᱟᱯᱮ ᱱᱟ, ᱥᱟᱹᱲᱤ ᱱᱟ, ᱥᱟᱭᱟ ᱱᱟ, ᱥᱟᱨ ᱱᱟ᱾ ᱦᱮᱸ, ᱟᱫᱚ ᱩᱱᱠᱩ ᱫᱚᱠᱚ ᱢᱮᱱᱫᱟ, ᱟᱞᱮ ᱫᱚ ᱥᱟᱹᱨᱤᱱᱟᱜ ᱫᱷᱚᱨᱚᱢ ᱠᱳᱰ ᱞᱮ ᱦᱟᱛᱟᱣᱟ ᱠᱩᱲᱤ ᱠᱚᱫᱚ, ᱟᱨ ᱟᱯᱮ ᱫᱚ ᱥᱟᱹᱨᱤᱭᱟᱜ ᱫᱷᱚᱨᱚᱢ ᱠᱳᱰ ᱦᱟᱛᱟᱣ ᱯᱮ᱾ ᱟᱫᱚ ᱩᱱ ᱥᱚᱢᱚᱭᱤᱧ ᱢᱮᱱᱫᱟ, ᱤᱧ ᱫᱚ ᱚᱸᱰᱮᱧ ᱢᱮᱱᱫᱟ, ᱧᱮᱞ ᱯᱮ, ᱛᱮᱦᱮᱧ ᱥᱟᱹᱨᱤ ᱠᱟᱛᱷᱟ, ᱢᱩᱞ ᱠᱟᱛᱷᱟ ᱵᱟᱝ ᱛᱟᱦᱮᱸ ᱞᱮᱱᱠᱷᱟᱱ ᱥᱟᱹᱨᱤ ᱠᱷᱚᱱ ᱥᱟᱹᱨᱤᱱᱟᱜ ᱦᱚᱸ ᱵᱟᱯᱮ ᱢᱮᱱ ᱫᱟᱲᱮᱭᱟᱜᱼᱟ, ᱠᱩᱲᱤ ᱵᱚᱭᱦᱟ ᱠᱚ, ᱠᱩᱲᱤ ᱵᱩᱦᱤᱱ ᱠᱚ, ᱟᱨ ᱠᱚᱲᱟ ᱠᱚᱦᱚᱸ ᱚᱱᱟ ᱥᱟᱹᱨᱤ ᱠᱟᱛᱷᱟ ᱵᱟᱝ ᱛᱟᱦᱮᱸ ᱞᱮᱱᱠᱷᱟᱱ ᱢᱩᱞ ᱠᱟᱛᱷᱟ ᱚᱸᱰᱮ ᱥᱟᱹᱨᱤᱭᱟᱜ ᱫᱷᱚᱨᱚᱢ ᱵᱟᱯᱮ ᱢᱮᱱ ᱫᱟᱲᱮᱭᱟᱜᱼᱟ᱾ ᱛᱟᱦᱞᱮ ᱤᱧ ᱫᱚ ᱚᱱᱟᱛᱤᱧ ᱢᱮᱱᱫᱟ, ᱠᱚᱲᱟ ᱠᱟᱛᱷᱟ ᱛᱮ ᱥᱟᱹᱨᱤᱭᱟᱜ ᱫᱷᱚᱨᱚᱢ ᱦᱚᱸ ᱵᱟᱹᱧ ᱠᱳᱰ ᱛᱟᱵᱚᱱᱟ, ᱟᱨ ᱠᱩᱲᱤ ᱠᱟᱛᱷᱟ ᱛᱮ ᱥᱟᱹᱨᱤᱱᱟᱜ ᱫᱷᱚᱨᱚᱢ ᱵᱟᱝ, ᱥᱟᱹᱨᱤ ᱫᱷᱚᱨᱚᱢ ᱵᱚᱱ ᱠᱳᱰ ᱢᱟ᱾ ᱚᱱᱠᱟᱜᱮ ᱱᱚᱜᱼᱚᱭ ᱡᱮᱢᱚᱱ ᱵᱚᱱ ᱢᱮᱱ ᱮᱫᱟ ᱥᱟᱨᱱᱟ, ᱛᱮᱦᱮᱧ ᱫᱚ ᱦᱩᱭᱩᱜ ᱠᱟᱱᱟ, ᱢᱩᱞ ᱠᱟᱛᱷᱟ ᱦᱩᱭᱩᱜ ᱠᱟᱱᱟ ᱥᱟᱨ᱾ ᱛᱚ ᱢᱩᱞ ᱠᱟᱛᱷᱟ ᱵᱟᱝ ᱛᱟᱦᱮᱸ ᱞᱮᱱᱠᱷᱟᱱ ᱠᱚᱲᱟ ᱦᱚᱸᱠᱚ ᱵᱟᱠᱚ ᱞᱟᱹᱭ ᱫᱟᱲᱮᱭᱟᱜᱼᱟ ᱥᱟᱨᱤᱭᱟ ᱫᱷᱚᱨᱚᱢ, ᱟᱨ ᱠᱩᱲᱤ ᱠᱚᱦᱚᱸ ᱵᱟᱠᱚ ᱞᱟᱹᱭ ᱫᱟᱲᱮᱭᱟᱜᱼᱟ ᱥᱟᱨᱱᱟ ᱫᱷᱚᱨᱚᱢ᱾ ᱛᱟᱦᱞᱮ ᱢᱩᱞ ᱠᱟᱛᱷᱟ ᱛᱚ ᱥᱟᱨ ᱫᱷᱚᱨᱚᱢ᱾ ᱛᱟᱦᱞᱮ ᱤᱧ ᱢᱮᱱᱫᱟ, ᱠᱩᱲᱤ ᱠᱟᱛᱷᱟ ᱛᱮ ᱥᱟᱨ ᱠᱷᱚᱱ ᱥᱟᱨᱱᱟ ᱫᱷᱚᱨᱚᱢ ᱧᱩᱛᱩᱢ ᱵᱟᱵᱚᱱ ᱠᱳᱰᱟ, ᱟᱨ ᱠᱚᱲᱟ ᱠᱟᱛᱷᱟ ᱛᱮ ᱥᱟᱨ ᱠᱷᱚᱱ ᱥᱟᱨᱤᱭᱟ ᱫᱷᱚᱨᱚᱢ ᱵᱟᱵᱚᱱ ᱠᱳᱰᱟ, ᱥᱟᱨ ᱫᱷᱚᱨᱚᱢ ᱵᱚᱱ ᱠᱳᱰ ᱢᱟ᱾ ᱤᱧᱟᱹᱜ ᱡᱩᱠᱛᱤ ᱫᱚ ᱚᱱᱠᱟ᱾ ᱦᱮᱸ, ᱟᱫᱚ ᱱᱚᱣᱟ ᱠᱚ ᱵᱤᱥᱞᱮᱥᱚᱱ ᱠᱟᱛᱮ ᱜᱮ, ᱟᱫᱚ ᱚᱱᱠᱟ ᱡᱮᱢᱚᱱ ᱢᱩᱞ ᱠᱟᱛᱷᱟ ᱦᱩᱭᱩᱜ ᱠᱟᱱᱟ ᱡᱟᱦᱮᱨ᱾ ᱛᱟᱦᱞᱮ ᱠᱚᱲᱟ ᱞᱮᱠᱟ ᱠᱟᱛᱮ ᱫᱚ ᱡᱟᱦᱮᱨᱭᱟ ᱫᱷᱚᱨᱚᱢ ᱟᱨ ᱠᱩᱲᱤ ᱞᱮᱠᱟ ᱠᱟᱛᱮ ᱫᱚ ᱡᱟᱦᱮᱨᱱᱟ ᱫᱷᱚᱨᱚᱢ᱾ ᱟᱫᱚᱧ ᱢᱮᱱᱫᱟ, ᱠᱚᱲᱟ ᱞᱮᱠᱟ ᱠᱟᱛᱮ ᱡᱟᱦᱮᱨᱭᱟ ᱫᱷᱚᱨᱚᱢ ᱧᱩᱛᱩᱢ ᱵᱟᱹᱧ ᱦᱟᱛᱟᱣᱟ, ᱟᱨ ᱠᱩᱲᱤ ᱞᱮᱠᱟᱛᱮ ᱡᱟᱦᱮᱨᱱᱟ ᱫᱷᱚᱨᱚᱢ ᱵᱟᱝ, ᱡᱟᱦᱮᱨ ᱫᱷᱚᱨᱚᱢ ᱵᱚᱱ ᱠᱳᱰ ᱢᱟ᱾ ᱱᱚᱜᱼᱚ ᱱᱟ ᱡᱩᱠᱛᱤ ᱠᱚ ᱵᱤᱥᱞᱮᱥᱚᱱ ᱠᱟᱛᱮ ᱜᱮ ᱤᱧ ᱫᱚ ᱥᱟᱱᱛᱟᱲ ᱞᱮᱠᱟ ᱠᱟᱛᱮ ᱫᱷᱚᱨᱚᱢ ᱧᱩᱛᱩᱢ ᱫᱚ ᱮᱲᱮ ᱫᱚ ᱵᱟᱝ, ᱥᱟᱹᱨᱤ, ᱟᱫᱚ ᱤᱧ ᱫᱚ ᱢᱟᱱᱮ ᱚᱱᱟ ᱥᱟᱹᱨᱤ ᱧᱩᱛᱩᱢ ᱜᱮ ᱟᱫᱚ ᱤᱧ ᱫᱩᱧ ᱵᱟᱲᱟᱭ ᱠᱮᱫ ᱛᱟᱵᱚᱱᱟ᱾ ᱵᱩᱡᱽ ᱫᱟᱢ? ᱦᱳᱭ ᱜᱚᱢᱠᱮ, ᱵᱩᱡᱷᱟᱹᱣ ᱠᱤᱫᱟᱹᱧ, ᱟᱢᱟᱜ ᱠᱟᱛᱷᱟᱧ ᱵᱩᱡᱷᱟᱹᱣ ᱠᱮᱫᱟ᱾ ᱟᱫᱚ ᱠᱟᱹᱴᱤᱡ ᱤᱧ ᱦᱚᱸ ᱠᱟᱹᱴᱤᱡ ᱱᱚᱣᱟ ᱤᱫᱤ ᱠᱟᱛᱮ ᱟᱢ ᱥᱟᱞᱟᱜ ᱟᱞᱳᱪᱚᱱᱟ ᱥᱟᱱᱟᱧ ᱠᱟᱱᱟ᱾ ᱡᱟᱭᱦᱳᱠ, ᱟᱫᱚ ᱡᱮ ᱤᱧᱟᱹᱜ ᱠᱟᱛᱷᱟ ᱦᱚᱸ ᱥᱟᱹᱨᱤᱭᱟ, ᱚᱱᱠᱟᱱ ᱠᱟᱛᱷᱟ ᱫᱚ ᱵᱟᱹᱧ ᱦᱮᱸ, ᱟᱫᱚ ᱮᱨᱯᱚᱨ ᱦᱟᱸᱜ ᱤᱧ ᱱᱚᱣᱟ ᱡᱩᱠᱛᱤ ᱨᱮ ᱡᱩᱫᱤ ᱵᱟᱹᱲᱤᱡ ᱤᱧ ᱡᱩᱠᱛᱤ ᱠᱟᱜ ᱠᱷᱟᱱ, ᱱᱚᱣᱟ ᱫᱷᱟᱹᱨᱛᱤ ᱨᱮᱱ ᱤᱧ ᱠᱷᱚᱱᱟᱜ ᱟᱨᱚ ᱢᱟᱨᱟᱝ ᱢᱟᱨᱟᱝ ᱥᱤᱠᱠᱷᱤᱛᱚ ᱵᱩᱫᱽᱫᱷᱤᱡᱤᱵᱤ, ᱥᱚᱢᱟᱡᱽᱡᱤᱵᱤ, ᱫᱷᱚᱨᱚᱢ ᱜᱟᱹᱠᱷᱩᱲᱤᱭᱟᱹ ᱠᱚ, ᱥᱚᱢᱟᱡᱽ ᱥᱩᱥᱟᱹᱨᱤᱭᱟᱹ ᱠᱚ ᱢᱮᱱᱟᱜ ᱠᱚᱣᱟ, ᱱᱚᱣᱟ ᱧᱩᱛᱩᱢ ᱮᱢᱚᱜ ᱨᱮ ᱥᱟᱱᱛᱟᱲ ᱡᱟᱹᱛᱤᱭᱟᱜ ᱞᱮᱠᱟ ᱠᱟᱛᱮ ᱡᱩᱫᱤ ᱤᱧᱟᱹᱜ ᱡᱟᱦᱟᱸᱴᱟᱜ ᱜᱚᱞᱚᱛ ᱛᱟᱦᱮᱱ ᱠᱷᱟᱱ, ᱤᱧ ᱦᱚᱸ ᱡᱮᱧ ᱵᱮᱨᱤᱥᱴᱟᱨ ᱠᱟᱱᱟ, ᱤᱧᱟᱹᱜ ᱡᱟᱦᱟᱸᱧ ᱢᱮᱱᱟ ᱚᱱᱟᱜᱮ ᱥᱚᱨᱵᱮᱥᱚᱨᱵᱟ, ᱚᱱᱠᱟ ᱫᱚ ᱵᱟᱝ᱾ ᱡᱩᱠᱛᱤ ᱛᱟᱞᱟᱛᱮ ᱡᱟᱦᱟᱸ ᱯᱨᱚᱛᱤᱥᱴᱷᱤᱛᱚᱜᱼᱟ, ᱤᱧ ᱫᱩᱧ ᱢᱮᱱᱟ ᱚᱱᱟ ᱥᱟᱹᱨᱤᱜᱮ ᱥᱟᱹᱨᱤᱭᱟ᱾ ᱢᱮᱱᱠᱷᱟᱱ ᱤᱧᱟᱹᱜ ᱡᱩᱠᱛᱤ ᱡᱩᱫᱤ ᱚᱱᱟ ᱵᱟᱝ ᱦᱚᱸ ᱮᱞᱟᱣ ᱫᱟᱲᱮᱭᱟᱜ ᱠᱷᱟᱱ ᱫᱚ, ᱚᱱᱟ ᱦᱚᱸ ᱡᱩᱫᱤ ᱤᱧᱟᱹᱜ ᱯᱮ ᱠᱷᱚᱱᱰᱚᱱᱟ, ᱵᱟᱝ ᱵᱟᱹᱵᱩ ᱥᱮ ᱵᱟᱝ ᱵᱚᱭᱦᱟ, ᱱᱚᱣᱟ ᱫᱚ ᱱᱚᱝᱠᱟ ᱞᱮᱠᱷᱟᱱ ᱵᱷᱟᱹᱞᱤᱜᱼᱟ, ᱥᱮ ᱪᱮᱫ ᱞᱮᱠᱟ? ᱦᱮᱸ? ᱮᱠᱫᱚᱢ, ᱦᱮᱸ, ᱱᱚᱣᱟ ᱜᱮᱛᱚ ᱥᱤᱥᱴᱮᱢ ᱠᱟᱱᱟ, ᱮᱵᱚᱝ ᱞᱚᱡᱤᱠ ᱛᱮᱜᱮ ᱟᱵᱚ ᱫᱚᱵᱚᱱ ᱢᱤᱫ ᱴᱷᱮᱱ ᱵᱚᱱ ᱦᱮᱡ ᱫᱟᱲᱮᱭᱟᱜᱼᱟ᱾ ᱦᱮᱸ, ᱦᱮᱸ, ᱦᱮᱸ᱾ ᱟᱨ ᱟᱹᱛᱷᱟᱹᱲᱤᱭᱟᱹ ᱜᱟᱭᱮ ᱡᱳᱨ ᱛᱮᱫᱚ ᱟᱵᱚ ᱚᱠᱚᱭ ᱦᱚᱸ ᱢᱤᱫ ᱴᱷᱮᱱ ᱫᱚ ᱵᱟᱵᱚᱱ ᱦᱮᱡ ᱫᱟᱲᱮᱭᱟᱜᱼᱟ᱾ ᱦᱮᱸ, ᱟᱨ ᱢᱤᱫᱴᱮᱡ ᱠᱟᱛᱷᱟ, ᱱᱚᱜᱼᱚᱭ ᱡᱮ 720 ᱜᱳᱥᱴᱤ ᱟᱹᱫᱤᱵᱟᱹᱥᱤ, ᱛᱮᱦᱮᱧ ᱟᱹᱫᱤᱵᱟᱹᱥᱤ ᱢᱮᱱᱛᱮ ᱵᱚᱱ ᱢᱮᱱᱚᱜ ᱠᱟᱱᱟ, 720 ᱜᱳᱥᱴᱤ, ᱡᱮᱢᱚᱱ ᱟᱵᱚ ᱯᱚᱥᱪᱤᱢ ᱵᱟᱝᱞᱟ ᱚᱥᱩᱨ, ᱵᱳᱭᱜᱟ, ᱵᱤᱫᱤᱭᱟ, ᱵᱤᱨ ᱦᱮᱨ, ᱵᱤᱨᱟᱡᱟ, ᱪᱟᱠᱢᱟ, ᱪᱮᱨᱮ, ᱪᱤᱠᱵᱟᱲᱤ, ᱜᱟᱨᱟᱭ, ᱜᱟᱨᱮ, ᱜᱚᱱᱰᱚ, ᱜᱚᱭᱮᱴ, ᱦᱟᱡᱚᱝ, ᱦᱳ, ᱠᱟᱨᱢᱟᱞᱮ, ᱠᱷᱳᱨᱟ, ᱠᱷᱚᱱᱫᱟ, ᱠᱤᱥᱟᱱ, ᱨᱟᱵᱷᱟ, ᱥᱟᱱᱛᱟᱲ, ᱞᱳᱦᱟ, ᱞᱳᱦᱟᱨᱟ, ᱠᱷᱮᱲᱤᱭᱟ, ᱥᱚᱵᱚᱨ, ᱵᱷᱩᱢᱤᱡᱽ, ᱱᱚᱝᱠᱟ ᱢᱮᱱᱟᱜ ᱵᱚᱱᱟ 40ᱴᱤ ᱞᱮᱠᱟ᱾ ᱜᱚᱴᱟ ᱵᱷᱟᱨᱚᱛ 720 ᱜᱳᱥᱴᱤ᱾ ᱛᱚ ᱱᱩᱠᱩ ᱡᱚᱛᱚ 720 ᱜᱳᱥᱴᱤ ᱵᱷᱟᱨᱚᱛ ᱵᱚᱨᱥᱚ ᱨᱮ ᱥᱟᱱᱟᱢ ᱛᱚᱯᱚᱥᱤᱞᱤ ᱩᱯᱚᱡᱟᱹᱛᱤ ᱥᱮ ᱟᱹᱫᱤᱵᱟᱹᱥᱤ ᱠᱚ ᱟᱵᱚᱣᱟᱜ ᱢᱟᱹᱡᱷᱤ ᱟᱹᱨᱤ ᱠᱚ ᱵᱟᱛᱟᱣᱟ? ᱵᱟᱦ᱾ ᱛᱟᱦᱚᱞᱮ ᱫᱷᱚᱨᱚᱢ ᱵᱟᱝ ᱢᱮᱥᱟ ᱞᱮᱱᱟ᱾ ᱟᱪᱪᱷᱟ, ᱟᱵᱚᱣᱟᱜ ᱥᱟᱱᱛᱟᱲ ᱡᱟᱹᱛᱤ ᱞᱮᱠᱟ ᱠᱟᱛᱮ ᱩᱱᱠᱩ ᱫᱚ ᱥᱟᱫᱤ ᱜᱩᱢᱤ ᱠᱟᱛᱮ ᱵᱟᱯᱞᱟ ᱨᱮᱱᱟᱜ ᱚᱫᱷᱤᱠᱟᱨ ᱟᱵᱚ ᱠᱤ ᱢᱟᱹᱡᱷᱤ ᱟᱹᱨᱤ ᱨᱮᱵᱚᱱ ᱮᱢᱟ? ᱵᱟᱵᱚᱱ ᱮᱢᱟ᱾ ᱛᱟᱦᱚᱞᱮ ᱡᱚᱠᱷᱚᱱ ᱠᱟᱞᱪᱟᱨ ᱵᱟᱝ ᱢᱤᱫᱚᱜ ᱠᱟᱱᱟ, ᱵᱷᱟᱥᱟ ᱵᱟᱝ ᱢᱤᱫᱚᱜ ᱠᱟᱱᱟ, ᱛᱟᱦᱚᱞᱮ ᱚᱱᱟ ᱫᱚ ᱩᱱᱠᱩ ᱛᱩᱞᱩᱡ ᱫᱚ ᱫᱷᱚᱨᱚᱢ ᱵᱟᱝ ᱢᱤᱫᱚᱜᱼᱟ᱾ ᱦᱮᱸ ᱥᱮ ᱵᱟᱝ? ᱟᱫᱚ ᱚᱱᱟ ᱞᱮᱠᱟ ᱠᱟᱛᱮ ᱤᱧ ᱫᱚ 1984-85 ᱥᱟᱞ ᱠᱷᱚᱱ ᱱᱚᱣᱟ ᱛᱩᱱᱠᱷᱤ ᱛᱚᱞᱟᱥ ᱪᱷᱟᱛᱨᱚ ᱡᱤᱵᱚᱱ ᱠᱷᱚᱱ ᱤᱧ ᱫᱷᱩᱨᱟᱹᱣ ᱞᱮᱱᱟ, ᱡᱮ ᱤᱧᱤᱧ ᱵᱟᱲᱟᱭ ᱠᱟᱱ ᱛᱟᱦᱮᱱᱟ ᱩᱱ ᱨᱮᱜᱮ ᱡᱮ ᱤᱧ ᱫᱚ ᱱᱚᱝᱠᱟ ᱢᱤᱫᱴᱮᱡ ᱦᱚᱨ ᱯᱟᱸᱡᱟ ᱧᱟᱢ ᱦᱩᱭᱩᱜ ᱛᱤᱧᱟᱹ, ᱡᱟᱦᱟᱸ ᱦᱚᱨᱛᱮ ᱦᱚᱲ ᱵᱟᱠᱚ ᱛᱟᱲᱟᱢ ᱫᱟᱲᱮᱭᱟᱜᱼᱟ, ᱚᱱᱟ ᱦᱚᱨᱛᱮ ᱤᱧ ᱛᱟᱲᱟᱢ ᱠᱟᱛᱮ ᱤᱧ ᱚᱱᱟ ᱛᱟᱲᱟᱢ ᱯᱩᱨᱟᱹᱣ ᱦᱩᱭᱩᱜ ᱛᱤᱧᱟᱹ᱾ ᱮᱵᱚᱝ ᱱᱚᱰᱮᱧ ᱧᱮᱞᱮᱫ ᱛᱟᱦᱮᱱᱟ ᱡᱮ ᱚᱱᱛᱮ ᱥᱟᱱᱛᱟᱞᱤ ᱵᱷᱟᱥᱟ ᱟᱱᱫᱳᱞᱚᱱ ᱥᱩᱨᱩᱭᱮᱱᱟ, ᱥᱩᱨᱩ ᱠᱟᱛᱮ 2003 ᱥᱟᱞ 22 ᱰᱤᱥᱮᱢᱵᱚᱨ ᱨᱮ ᱡᱟᱦᱟᱸ ᱠᱟᱨᱚᱱ ᱛᱮᱜᱮ, ᱡᱟᱦᱟᱸ ᱥᱚᱝᱜᱚᱴᱷᱚᱱ ᱠᱚ ᱡᱟᱦᱟᱸᱭᱟᱜ ᱱᱮᱛᱨᱤᱛᱵ ᱛᱮᱜᱮ ᱟᱵᱚ ᱚᱥᱴᱚᱢ ᱛᱚᱯᱚᱥᱤᱞ ᱨᱮ ᱚᱱᱛᱚᱨᱵᱷᱩᱠᱛᱚ ᱟᱠᱟᱱ ᱛᱮ ᱛᱮᱦᱮᱧ ᱜᱚᱨᱚᱵ ᱮᱫᱟ ᱵᱚᱱ, ᱟᱵᱚᱣᱟᱜ ᱫᱚ ᱛᱮᱦᱮᱧ ᱫᱚ ᱴᱷᱟᱨ ᱵᱟᱠᱚ ᱢᱮᱱ ᱫᱟᱲᱮᱭᱟᱜ ᱠᱟᱱᱟ, ᱵᱚᱞᱤ ᱵᱟᱴᱟ ᱵᱟᱠᱚ ᱢᱮᱱᱫᱟ, ᱛᱮᱦᱮᱧ ᱵᱷᱟᱥᱟ ᱢᱮᱢᱮᱱ ᱛᱮ ᱵᱟᱫᱽᱫᱷᱚ ᱟᱠᱟᱱᱟ ᱠᱚ ᱯᱟᱹᱨᱥᱤ, ᱦᱮᱸ ᱥᱮ? ᱛᱟᱦᱞᱮ ᱟᱵᱚ ᱡᱟᱹᱛ ᱠᱟᱱᱟ ᱵᱚᱱ, ᱵᱷᱟᱥᱟ᱾ ᱮᱨᱯᱚᱨ ᱧᱮᱞ ᱢᱮ, ᱮᱠᱷᱚᱱ ᱥᱤᱵᱩ ᱥᱚᱨᱮᱱ ᱫᱤᱥᱚᱢ ᱜᱩᱨᱩ ᱠᱚ ᱢᱮᱛᱟᱭᱟ, ᱟᱫᱚ ᱠᱟᱱᱟ ᱠᱟᱱ ᱠᱷᱚᱲᱟ ᱠᱟᱱ, ᱩᱱᱤ ᱡᱷᱟᱲᱠᱷᱚᱸᱰ ᱟᱱᱫᱳᱞᱚᱱᱮ ᱫᱷᱩᱨᱟᱹᱣ ᱞᱮᱫᱟ, ᱟᱹᱫᱤᱵᱟᱹᱥᱤ ᱥᱮ ᱛᱚᱯᱚᱥᱤᱞᱤ ᱩᱯᱚᱡᱟᱹᱛᱤ ᱞᱮᱠᱟ, ᱚᱱᱟ ᱦᱚᱸᱭ ᱥᱟᱹᱜᱤᱱ ᱦᱚᱪᱚ ᱠᱮᱫᱟ᱾ ᱛᱟᱦᱞᱮ ᱩᱱᱤ ᱠᱚ ᱧᱩᱛᱩᱢ ᱠᱮᱫᱮᱭᱟ ᱫᱤᱥᱚᱢ ᱜᱩᱨᱩ ᱥᱤᱵᱩ ᱥᱚᱨᱮᱱ, ᱞᱟᱹᱭ ᱜᱮᱭᱟ ᱵᱚᱱ ᱥᱮ? ᱦᱮᱸ? ᱟᱪᱪᱷᱟ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ, ᱠᱚᱵᱤ ᱜᱩᱨᱩ ᱥᱟᱹᱫᱷᱩ ᱨᱟᱢᱪᱟᱸᱫᱽ, ᱦᱮᱸ, ᱚᱱᱠᱟ ᱜᱮ ᱢᱩᱨᱢᱩ, ᱚᱱᱠᱟ ᱵᱟᱠᱚ ᱞᱟᱹᱭ ᱫᱟ ᱥᱮ? ᱦᱮᱸ? ᱟᱫᱚ ᱚᱱᱠᱟᱜᱮ ᱤᱧ ᱫᱩᱧ ᱢᱮᱱᱫᱟ, ᱛᱟᱦᱞᱮ ᱚᱱᱠᱟᱜᱮ ᱫᱷᱚᱨᱚᱢ ᱜᱩᱨᱩ ᱠᱚ ᱢᱮᱱᱟᱜ ᱠᱚ ᱛᱟᱵᱚᱱᱟ, ᱡᱮᱢᱚᱱ ᱪᱮᱢᱮᱝ ᱜᱩᱨᱩ, ᱞᱮᱢᱮᱝ ᱜᱩᱨᱩ, ᱵᱷᱩᱣᱟᱹᱝ ᱜᱩᱨᱩ, ᱠᱟᱢᱨᱩ ᱜᱩᱨᱩ, ᱪᱤᱞᱤ ᱠᱚᱪᱚ ᱚᱱᱠᱟ ᱵᱟᱠᱚ ᱞᱟᱹᱭᱟ? ᱦᱮᱸ, ᱛᱟᱦᱞᱮ ᱫᱷᱚᱨᱚᱢ ᱜᱩᱨᱩ ᱦᱚᱸ ᱢᱮᱱᱟᱜ ᱠᱚᱣᱟ᱾ ᱛᱟᱦᱞᱮ ᱫᱷᱚᱨᱚᱢ ᱨᱮᱱᱟᱜ ᱥᱚᱢᱚᱥᱥᱟ ᱫᱚᱧ ᱧᱮᱞ ᱮᱫᱟ ᱡᱮ ᱫᱷᱚᱨᱚᱢ ᱱᱤᱭᱮ ᱢᱤᱫ ᱫᱤᱱ ᱟᱵᱚ ᱵᱚᱭᱦᱟ ᱠᱚ ᱛᱟᱯᱟᱢ ᱦᱚᱪᱚ ᱵᱚᱱᱟ᱾ ᱟᱫᱚ ᱤᱧ ᱫᱚ ᱚᱱᱟ ᱧᱩᱛᱩᱢ ᱴᱷᱮᱱ ᱠᱷᱚᱱ ᱥᱟᱱᱟᱢ ᱦᱚᱲᱟᱜ ᱡᱮ ᱱᱚᱣᱟ ᱴᱷᱤᱠᱤᱧ ᱧᱩᱛᱩᱢ ᱠᱟᱜ ᱛᱟᱵᱚᱱᱟ ᱥᱮ ᱵᱟᱝ, ᱱᱚᱣᱟ ᱫᱚ ᱤᱧ ᱥᱤᱞᱫᱟᱹ ᱠᱚᱞᱮᱡᱽ ᱨᱮᱦᱚᱸ 11 ᱱᱟᱢᱵᱟᱨ ᱨᱩᱢ ᱫᱩᱛᱟᱞᱟ ᱵᱤᱞᱰᱤᱝ ᱨᱮ ᱤᱧ 2007 ᱥᱟᱞ ᱨᱮ ᱱᱚᱣᱟᱧ ᱠᱚᱨᱟᱣ ᱞᱮᱫᱟ᱾ ᱚᱱᱟ ᱠᱚᱨᱮᱱ ᱥᱟᱱᱟᱢ ᱯᱟᱨᱜᱟᱱᱟ ᱠᱚ ᱦᱚᱦᱚ ᱠᱟᱛᱮ, ᱱᱤᱛᱟᱹᱭ ᱵᱟᱹᱵᱩ ᱥᱚᱵᱷᱟᱯᱚᱛᱤ ᱠᱟᱛᱮ, ᱵᱩᱡᱽ ᱫᱟᱢ? ᱩᱱᱤ ᱦᱚᱸ ᱩᱱᱤ ᱢᱮᱱᱫᱟ, "ᱤᱧ ᱟᱢ ᱡᱟᱦᱟᱸ ᱥᱟᱹᱨᱤ ᱥᱟᱹᱨᱤᱢ ᱠᱟᱹᱢᱤ ᱠᱟᱱᱟ, ᱚᱱᱟᱜᱮ ᱥᱟᱹᱨᱤ ᱫᱷᱚᱨᱚᱢ᱾" ᱟᱫᱚᱧ ᱢᱮᱱᱫᱟ, ᱛᱟᱦᱞᱮ ᱱᱚᱣᱟ ᱥᱟᱹᱨᱤ ᱫᱷᱚᱨᱚᱢ ᱯᱨᱚᱪᱟᱨ ᱯᱩᱥᱛᱤᱠᱟ ᱞᱟᱹᱜᱤᱫ ᱫᱚ ᱟᱵᱚ ᱠᱤ ᱟᱞᱟᱫᱟ ᱥᱚᱝᱜᱚᱴᱷᱚᱱ ᱞᱟᱜᱟᱣ ᱵᱚᱱᱟ ᱥᱮ ᱵᱷᱟᱨᱚᱛ ᱡᱟᱠᱟᱛ ᱢᱟᱹᱡᱷᱤ ᱢᱟᱰᱣᱟ ᱠᱷᱚᱡ ᱜᱮᱵᱚᱱ ᱠᱚᱨᱟᱣᱟ? ᱟᱫᱚ ᱢᱮᱱᱫᱟ, ᱚᱱᱟ ᱫᱚ ᱦᱚᱭᱛᱳ ᱡᱟᱦᱮᱨ ᱨᱮᱵᱚᱱ ᱵᱚᱸᱜᱟ ᱵᱩᱨᱩᱜ ᱠᱟᱱ ᱜᱮᱭᱟ᱾ ᱯᱚᱨᱮ ᱯᱚᱨᱮᱛᱮ ᱞᱤᱯᱷᱞᱮᱴ ᱤᱧ ᱧᱟᱢ ᱠᱮᱫᱟ ᱡᱮ ᱱᱤᱛᱟᱹᱭ ᱵᱟᱹᱵᱩ ᱛᱟᱠᱚ 2001 ᱥᱟᱞ ᱨᱮ ᱦᱩᱜᱽᱞᱤ ᱛᱟᱞᱟᱞᱯᱟᱲ ᱠᱷᱚᱱ ᱟᱨ ᱯᱚᱥᱪᱤᱢ ᱵᱚᱝᱜᱚ ᱨᱟᱡᱽᱡᱚ ᱮᱥᱮᱠᱟ ᱠᱷᱚᱱ ᱦᱩᱜᱽᱞᱤ ᱛᱟᱞᱟᱞᱯᱟᱲ, ᱯᱚᱥᱪᱤᱢ ᱵᱚᱝᱜᱚ ᱨᱟᱡᱽᱡᱚ ᱮᱥᱮᱠᱟ ᱟᱨ ᱵᱷᱟᱨᱚᱛ ᱡᱟᱠᱟᱛ ᱢᱟᱹᱡᱷᱤ ᱢᱟᱰᱣᱟ ᱠᱚ ᱥᱟᱨᱱᱟ ᱠᱚ ᱯᱟᱥᱱᱟᱣ ᱠᱟᱫᱟ᱾ ᱚᱱᱟ ᱞᱤᱯᱷᱞᱮᱴ ᱤᱧ ᱴᱷᱮᱱ ᱱᱤᱛ ᱦᱚᱸ ᱡᱚᱜᱟᱣ ᱢᱮᱱᱟᱜᱼᱟ᱾ ᱟᱫᱚ ᱤᱧ ᱫᱚ ᱚᱱᱟᱛᱤᱧ ᱢᱮᱱᱟ, ᱚᱱᱟᱛᱮ ᱟᱫᱚ ᱱᱩᱠᱩ ᱫᱚ ᱧᱩᱛᱩᱢ ᱵᱟᱠᱚ ᱵᱤᱥᱞᱮᱥᱚᱱᱟ, ᱦᱮᱸ, ᱟᱨ ᱵᱤᱥᱞᱮᱥᱚᱱ ᱠᱟᱛᱮ ᱵᱟᱠᱚ ᱦᱟᱛᱟᱣᱟ᱾ ᱟᱨ ᱞᱟᱥᱴ ᱨᱮᱫᱚ ᱱᱚᱜᱼᱚᱭ ᱵᱚᱸᱜᱟ ᱛᱟᱞᱟᱜ ᱞᱟᱦᱟᱨᱮ ᱟᱹᱫᱤᱵᱟᱹᱥᱤ ᱫᱷᱚᱨᱚᱢᱮ ᱞᱟᱹᱭ ᱦᱚᱴᱚ ᱠᱟᱫᱟ, ᱦᱮᱸ ᱥᱮ? ᱟᱫᱚ ᱪᱤᱠᱟᱹ ᱛᱮᱵᱚᱱ ᱧᱩᱛᱩᱢ ᱢᱤᱫᱚᱜᱼᱟ? ᱟᱫᱚ ᱚᱱᱟ ᱫᱚ ᱢᱟ ᱥᱟᱱᱟᱢ ᱦᱚᱲ ᱜᱮᱵᱚᱱ ᱪᱤᱱᱛᱟᱹ ᱵᱷᱟᱵᱽᱱᱟᱭ ᱢᱟ᱾ ᱟᱨ ᱤᱧ ᱡᱟ ᱤᱧ ᱥᱟᱹᱨᱤ ᱫᱷᱚᱨᱚᱢ ᱛᱮ ᱧᱩᱛᱩᱢᱤᱧ ᱢᱮᱱᱮᱫ ᱠᱷᱟᱱ ᱜᱮ ᱤᱧᱟᱹᱜ ᱢᱚᱛᱟᱫᱚᱨᱥᱚ ᱛᱮᱜᱮ ᱥᱟᱱᱟᱢ ᱦᱚᱲ ᱫᱷᱟᱹᱨᱛᱤ ᱨᱮ ᱥᱟᱱᱟᱢ ᱥᱟᱱᱛᱟᱲ ᱪᱟᱞᱟᱜ ᱦᱩᱭᱩᱜ ᱛᱟᱵᱚᱱᱟ, ᱱᱚᱝᱠᱟ ᱠᱟᱛᱷᱟ ᱫᱚ ᱵᱟᱝ ᱠᱟᱱᱟ᱾ ᱢᱮᱱᱠᱷᱟᱱ ᱡᱟᱦᱟᱸ ᱧᱩᱛᱩᱢ ᱛᱮᱜᱮ ᱵᱚᱱ ᱠᱳᱰ ᱢᱟ ᱥᱟᱱᱛᱟᱲ ᱞᱮᱠᱟ ᱠᱟᱛᱮᱫ, ᱦᱮᱸ, ᱛᱚᱵᱮ ᱤᱧ ᱫᱚ ᱤᱧᱟᱹᱜ ᱡᱟᱦᱟᱸ ᱵᱤᱥᱞᱮᱥᱚᱱ ᱯᱮ ᱟᱸᱡᱚᱢᱮᱫ ᱜᱮᱭᱟ, ᱤᱭᱩᱴᱩᱵᱽ ᱨᱮ ᱧᱮᱞᱮᱫ ᱜᱮᱭᱟ, ᱤᱧ ᱫᱚ ᱱᱚᱝᱠᱟᱧ ᱧᱩᱢ ᱦᱟᱞᱟᱝ ᱟᱠᱟᱫ ᱛᱟᱵᱚᱱᱟ᱾ ᱦᱮᱸ, ᱟᱨ ᱚᱱᱟ ᱦᱳᱭ ᱜᱚᱝᱠᱮ, ᱟᱫᱚ ᱚᱱᱟᱜᱮ ᱠᱟᱹᱴᱤᱡ ᱟᱢ ᱥᱟᱞᱟᱜ ᱠᱟᱹᱴᱤᱡ ᱟᱞᱳᱪᱚᱱᱟ ᱥᱟᱱᱟ ᱠᱟᱱᱟ᱾ ᱦᱮᱸ, ᱦᱮᱸ᱾ ᱟᱫᱚ ᱟᱵᱚ ᱫᱷᱚᱨᱚᱢ ᱤᱫᱤ ᱠᱟᱛᱮᱫ ᱠᱟᱹᱴᱤᱡ ᱡᱮᱦᱮᱛᱩ ᱟᱢ ᱯᱟᱥᱱᱟᱣᱮᱫ ᱛᱟᱵᱚᱱᱟ ᱥᱟᱹᱨᱤ ᱫᱷᱚᱨᱚᱢ, ᱡᱟᱭᱦᱳᱠ, ᱟᱫᱚ ᱵᱩᱜᱤ ᱦᱳᱠ ᱵᱟᱹᱲᱤᱡ ᱦᱳᱠ ᱡᱟᱦᱟᱱᱟᱜ ᱜᱮ, ᱛᱚ ᱟᱢ ᱦᱚᱸ ᱛᱚ ᱢᱤᱫᱴᱟᱝ ᱥᱟᱵ ᱨᱟᱠᱟᱵ ᱟᱠᱟᱫᱟ, ᱱᱚᱣᱟ ᱜᱮ ᱟᱹᱰᱤ ᱢᱟᱨᱟᱝ ᱠᱟᱛᱷᱟ ᱠᱟᱱᱟ᱾ ᱛᱚ ᱱᱚᱝᱠᱟ ᱜᱮ ᱡᱟᱦᱟᱸᱭ ᱠᱚᱜᱮ ᱵᱚᱱ ᱥᱟᱵ ᱨᱟᱠᱟᱵ ᱮᱭᱟ, ᱡᱟᱦᱟᱸ ᱜᱮ ᱫᱷᱚᱨᱚᱢ ᱠᱟᱱ, ᱱᱚᱣᱟ ᱢᱤᱫᱴᱟᱝ ᱞᱚᱡᱤᱠ ᱥᱮ ᱡᱩᱠᱛᱤ ᱛᱟᱞᱟ ᱛᱮᱜᱮ ᱟᱵᱚ ᱫᱚ ᱢᱤᱫ ᱨᱤᱥᱟᱨᱪ ᱛᱟᱞᱟ ᱛᱮᱜᱮ ᱢᱤᱫ ᱴᱷᱮᱱ ᱢᱤᱫᱴᱟᱝ ᱫᱷᱚᱨᱚᱢ ᱥᱮ ᱢᱤᱫᱴᱟᱝ ᱵᱚᱱ ᱵᱟᱪᱷᱟᱣ ᱫᱟᱲᱮᱭᱟᱜᱼᱟ᱾ ᱦᱟᱡᱟᱨ ᱴᱤ ᱫᱚ ᱵᱟᱝ ᱠᱟᱱ ᱛᱟᱵᱚᱱᱟ᱾ ᱟᱵᱚ ᱥᱟᱱᱛᱟᱲ ᱡᱟᱹᱛᱤᱭᱟᱜ ᱫᱷᱚᱨᱚᱢ ᱫᱚ ᱥᱤᱨᱡᱚᱱᱤᱭᱟᱹ ᱥᱮ ᱵᱚᱸᱜᱟ ᱵᱩᱨᱩ ᱮᱢ ᱪᱟᱞ ᱞᱮᱠᱟᱛᱮ ᱫᱷᱚᱨᱚᱢ ᱫᱚ ᱢᱤᱫᱴᱟᱝ ᱠᱟᱱ ᱛᱟᱵᱚᱱᱟ, ᱡᱮᱦᱮᱛᱩ ᱟᱵᱚ ᱫᱚ ᱯᱤᱞᱪᱩ ᱦᱚᱯᱚᱱ ᱨᱮᱱ, ᱯᱤᱞᱪᱩ ᱦᱟᱲᱟᱢ ᱨᱮᱱ ᱦᱚᱯᱚᱱ ᱠᱟᱱᱟ ᱵᱚᱱ᱾ ᱦᱮᱸ, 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 ᱦᱮᱸ᱾ ᱮᱱᱠᱷᱟᱱ ᱫᱷᱚᱨᱚᱢ ᱫᱚ ᱢᱤᱫᱴᱟᱝ, ᱦᱳᱭᱛᱳ ᱡᱟᱦᱟᱸᱭ ᱜᱮ ᱦᱟᱲᱟᱜ ᱦᱩᱲᱟᱹᱜ ᱡᱟᱦᱟᱸ ᱥᱮᱱᱟᱜ ᱜᱮ ᱢᱤᱫᱴᱟᱝ ᱵᱟᱨᱭᱟ ᱫᱚ ᱦᱟᱱᱛᱮ ᱱᱟᱛᱮ ᱵᱚᱱ ᱨᱚᱲ ᱤᱫᱤᱜ ᱜᱮᱭᱟ, ᱵᱟᱝ ᱞᱟᱹᱭ ᱠᱟᱛᱮ, ᱵᱟᱝ ᱵᱩᱡᱽ ᱠᱟᱛᱮ ᱡᱟᱦᱟᱱᱟᱜ ᱜᱮ, ᱛᱚ ᱚᱱᱟ ᱫᱚ ᱨᱤᱥᱟᱨᱪ ᱛᱟᱞᱟ ᱛᱮᱜᱮ ᱧᱟᱢᱚᱜᱼᱟ ᱛᱚ᱾ ᱦᱮᱸ, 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 ᱦᱮᱸ᱾ ᱟᱫᱚ ᱜᱚᱝᱠᱮ ᱚᱱᱟᱜᱮ, ᱟᱫᱚ ᱟᱢ ᱴᱷᱮᱱ ᱤᱧᱟᱹᱜ ᱵᱤᱥᱮᱥ ᱠᱚᱨᱮ ᱟᱞᱳᱪᱚᱱᱟ ᱢᱩᱞ ᱩᱫᱽᱫᱮᱥᱥᱚ ᱢᱮᱱᱟᱜᱼᱟ ᱟᱹᱰᱤ ᱛᱮᱫ ᱜᱮ, ᱜᱟᱹᱦᱤᱨ ᱠᱟᱛᱷᱟ ᱠᱚᱜᱮ ᱟᱨᱠᱤ᱾ ᱦᱮᱸ, ᱦᱮᱸ, ᱦᱮᱸ᱾ ᱫᱷᱚᱨᱚᱢ ᱵᱟᱨᱮᱛᱮ ᱟᱨᱠᱤ ᱟᱢ ᱴᱷᱮᱱ ᱠᱩᱠᱞᱤ ᱠᱚ ᱢᱚᱱᱮ ᱠᱷᱚᱱᱟᱜ ᱛᱮᱭᱟᱨ ᱟᱠᱟᱱᱟ᱾ ᱟᱫᱚ ᱚᱱᱟ ᱠᱩᱠᱞᱤ ᱫᱚ ᱢᱤᱫᱴᱟᱝ ᱢᱤᱫᱴᱟᱝ ᱠᱟᱹᱴᱤᱡ ᱤᱧ ᱞᱟᱹᱭᱟᱢ ᱜᱮ᱾ ᱞᱟᱹᱭ ᱢᱮ, ᱡᱩᱫᱤᱧ ᱫᱟᱲᱮᱭᱟᱜ ᱠᱷᱟᱱ ᱫᱚ ᱛᱮᱞᱟᱧ ᱮᱢᱟ, ᱟᱨ ᱵᱟᱝᱠᱷᱟᱱ ᱫᱚ ᱢᱮᱱᱟᱹᱧ ᱜᱚᱝᱠᱮ ᱵᱟᱹᱧ ᱫᱟᱲᱮᱭᱟᱫᱟ᱾ ᱦᱳᱭ ᱟᱨᱠᱤ, ᱟᱫᱚ ᱛᱮᱞᱟ ᱮᱢ ᱛᱮᱜᱮ ᱦᱩᱭᱩᱜᱼᱟ, ᱚᱱᱠᱟᱱ ᱠᱟᱛᱷᱟ ᱦᱚᱸ ᱵᱟᱝ ᱠᱟᱱᱟ, ᱥᱮ ᱤᱧ ᱡᱟᱦᱟᱸᱧ ᱠᱩᱠᱞᱤᱭᱮᱫᱟ ᱱᱚᱣᱟ ᱦᱚᱸ ᱟᱹᱰᱤ ᱢᱟᱨᱟᱝ ᱫᱟᱹᱢᱤ ᱠᱩᱠᱞᱤ ᱠᱟᱱᱟ ᱥᱮ ᱚᱱᱠᱟᱱᱟᱜ ᱫᱚ ᱵᱟᱝ᱾ ᱤᱧᱟᱹᱜ ᱵᱮᱠᱛᱤᱜᱚᱛᱚ ᱩᱭᱦᱟᱹᱨ ᱛᱮ ᱡᱟᱜᱮ ᱢᱚᱱᱮᱨᱮ ᱥᱟᱨᱥᱟᱣ ᱟᱠᱟᱱᱟ ᱚᱱᱟᱜᱮ ᱥᱚᱫᱚᱨᱮᱫ ᱟᱹᱧ ᱟᱢ ᱴᱷᱮᱱ ᱟᱨᱠᱤ᱾ ᱦᱮᱸ, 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 ᱦᱮᱸ᱾ ᱦᱚᱛᱮ ᱯᱟᱨᱮ ᱨᱚᱝ, ᱦᱚᱛᱮ ᱯᱟᱨᱮ ᱴᱷᱤᱠ, ᱚᱱᱟ ᱫᱚ ᱦᱮᱸ, ᱛᱚ ᱵᱟᱠᱷᱟᱡ ᱫᱚ ᱧᱮᱞ ᱢᱮ, ᱡᱚᱛᱚ ᱨᱚᱲ ᱞᱮᱠᱷᱟᱡ ᱜᱮ ᱡᱚᱛᱚ, ᱤᱧ ᱫᱚ ᱧᱮᱞ ᱢᱮ, ᱚᱱᱟ ᱛᱮᱜᱮᱧ ᱞᱟᱹᱭᱟ, ᱨᱚᱲ ᱵᱟᱹᱲᱤᱡ ᱨᱮ ᱜᱚᱸᱥᱟᱭ, ᱠᱟᱹᱢᱤ ᱵᱟᱹᱲᱤᱡ ᱨᱮ, ᱧᱮᱞ ᱵᱟᱹᱲᱤᱡ ᱨᱮ ᱜᱚᱸᱥᱟᱭ, ᱢᱚᱱᱮ ᱵᱟᱹᱲᱤᱡ ᱨᱮ, ᱨᱤᱠᱟᱹ ᱠᱟᱹᱧ ᱢᱮ, ᱵᱮᱵᱚᱥᱟ ᱠᱟᱹᱢᱤ ᱢᱮ, ᱨᱚᱲ ᱨᱮᱦᱚᱸᱢ ᱨᱚᱲ ᱵᱟᱹᱲᱤᱡᱟ, ᱠᱟᱹᱢᱤ ᱨᱮᱦᱚᱸᱢ ᱠᱟᱹᱢᱤ ᱵᱟᱹᱲᱤᱡᱟ, ᱧᱮᱞ ᱨᱮᱦᱚᱸᱢ ᱧᱮᱞ ᱵᱟᱹᱲᱤᱡᱟ, ᱢᱚᱱᱮ ᱨᱮᱦᱚᱸᱢ ᱢᱚᱱᱮ ᱵᱟᱹᱲᱤᱡᱟ, ᱦᱩᱭ ᱫᱟᱲᱮᱭᱟᱜᱼᱟ᱾ ᱦᱮᱸ᱾ ᱟᱫᱚ ᱜᱚᱝᱠᱮ, ᱡᱟᱦᱟᱸ ᱫᱷᱚᱨᱚᱢ ᱠᱟᱛᱷᱟ ᱵᱚᱱ ᱞᱟᱹᱭᱟ, ᱮᱱᱠᱷᱟᱱ ᱫᱷᱚᱨᱚᱢ ᱨᱮᱱᱟᱜ ᱡᱟᱦᱟᱸ ᱩᱯᱨᱩᱢ ᱠᱟᱱᱟ, ᱟᱭᱰᱮᱱᱴᱤᱴᱤ ᱠᱟᱱᱟ, ᱚᱱᱟ ᱫᱚ ᱚᱠᱟ ᱞᱮᱠᱟ? ᱫᱷᱚᱨᱚᱢ ᱫᱚ ᱢᱟᱱᱮ ᱩᱱᱤᱭᱟᱜ ᱡᱟᱦᱟᱸ ᱢᱩᱞ ᱟᱭᱰᱮᱱᱴᱤᱴᱤ ᱠᱟᱱ ᱛᱟᱭᱟ ᱪᱮᱫ? ᱩᱱᱤᱭᱟᱜ ᱵᱷᱤᱛ ᱥᱮ ᱨᱮᱦᱮᱫ ᱚᱠᱟ ᱞᱮᱠᱟ? ᱧᱮᱞᱛᱮ ᱧᱮᱞᱚᱜᱼᱟᱭ ᱥᱮ ᱫᱷᱚᱨᱚᱢ ᱫᱚ ᱢᱟᱱᱮ ᱞᱟᱹᱭ ᱛᱮᱵᱚᱱ ᱯᱟᱹᱛᱭᱟᱹᱣ ᱨᱮᱜᱮ ᱵᱚᱱ ᱛᱟᱦᱮᱱᱟ, ᱥᱮ ᱫᱷᱚᱨᱚᱢ ᱫᱚ ᱢᱤᱫᱴᱟᱝ ᱨᱟᱭᱨᱤᱛ ᱜᱮᱵᱚᱱ ᱢᱮᱛᱟᱜ ᱠᱟᱱᱟ ᱫᱷᱚᱨᱚᱢ, ᱥᱮ ᱟᱭᱰᱮᱱᱴᱤᱴᱤ ᱢᱩᱞ ᱟᱭᱟᱜ ᱚᱥᱛᱤᱛᱛᱚ ᱫᱚ ᱪᱮᱫ ᱠᱟᱱᱟ ᱫᱷᱚᱨᱚᱢ ᱢᱟᱱᱮ ᱨᱮᱱᱟᱜ? ᱟᱭᱰᱮᱱᱴᱤᱴᱤ ᱢᱟᱱᱮ ᱩᱯᱨᱩᱢ᱾ ᱩᱯᱨᱩᱢ ᱟᱭᱟᱜ, ᱦᱮᱸ, ᱟᱭᱟᱜ ᱩᱯᱨᱩᱢ ᱪᱮᱫ ᱠᱟᱱᱟ? ᱦᱮᱸ᱾ ᱢᱟᱱᱮ ᱫᱷᱚᱨᱚᱢ ᱫᱚ ᱤᱧᱟᱹᱜ ᱵᱩᱡᱽ ᱨᱤᱧ ᱵᱩᱡᱟ, ᱤᱧ ᱫᱚ ᱦᱟᱸᱜ ᱚᱠᱚᱭ ᱦᱚᱸ ᱵᱟᱠᱚ ᱥᱤᱠᱷᱟᱹᱣ ᱠᱟᱫᱤᱧᱟ, ᱤᱧᱟᱹᱜ ᱡᱟᱦᱟᱸ ᱟᱹᱭᱠᱟᱹᱣ ᱨᱤᱧ ᱟᱹᱭᱠᱟᱹᱣ ᱠᱟᱫᱟ ᱡᱮ ᱫᱷᱚᱨᱚᱢ ᱫᱚ ᱢᱤᱫᱴᱤᱡ ᱩᱯᱨᱩᱢ ᱡᱟᱦᱟᱸ ᱵᱚᱱ ᱢᱮᱛᱟᱜ ᱠᱟᱱᱟ, ᱢᱟᱱᱮ ᱢᱤᱫᱴᱮᱱ ᱵᱳᱭᱥᱤᱥᱴᱚ, ᱢᱟᱱᱮ ᱩᱱᱤᱭᱟᱜ ᱡᱮᱢᱚᱱ ᱡᱚᱞᱮᱨ ᱫᱷᱚᱨᱢᱚ ᱫᱚ ᱠᱮᱢᱚᱱ ᱩᱯᱚᱨ ᱫᱤᱠ ᱛᱷᱮᱠᱮ ᱜᱚᱲᱤᱭᱮ, ᱱᱤᱪᱮᱨ ᱫᱤᱠᱮ ᱜᱚᱲᱤᱭᱮ ᱡᱟᱣᱟ᱾ ᱡᱚᱞᱮᱨ ᱫᱷᱚᱨᱢᱚ, ᱦᱮᱸ, ᱫᱟᱜ ᱨᱮᱱᱟᱜ ᱫᱷᱚᱨᱢᱚ ᱫᱚ ᱪᱮᱛᱟᱱ ᱥᱮᱫ ᱠᱷᱚᱱ ᱞᱟᱛᱟᱨ ᱥᱮᱫ ᱜᱮ ᱜᱩᱲᱠᱟᱹᱜᱼᱟ, ᱦᱮᱸ? ᱟᱨ ᱩᱪᱩ ᱱᱤᱪᱩ ᱡᱟᱭᱜᱟ ᱨᱮ ᱥᱚᱢᱟᱱ ᱵᱷᱟᱵᱛᱮ ᱛᱟᱦᱮᱱᱟ, ᱛᱟᱦᱞᱮ ᱱᱚᱣᱟ ᱫᱚ ᱵᱳᱭᱥᱤᱥᱴᱚ ᱠᱟᱱᱟ, ᱱᱚᱣᱟ ᱫᱚ, ᱱᱚᱣᱟ ᱜᱮ ᱫᱷᱚᱨᱚᱢ, ᱦᱮᱸ? ᱢᱟᱱᱮ ᱱᱚᱣᱟ ᱜᱮ, ᱢᱟᱱᱮ ᱵᱳᱭᱥᱤᱥᱴᱚ ᱡᱮ ᱫᱟᱜ ᱨᱮᱱᱟᱜ, ᱥᱮᱸᱜᱮᱞ ᱨᱮᱱᱟᱜ ᱫᱷᱚᱨᱢᱚ ᱪᱮᱫ? ᱠᱳᱱᱳ ᱠᱤᱪᱷᱩ ᱠᱮ ᱯᱩᱲᱮ ᱪᱷᱟᱭ ᱠᱚᱨᱟ, ᱦᱮᱸ ᱥᱮ? ᱚᱱᱠᱟ ᱵᱚᱱ ᱞᱟᱹᱭᱟ ᱥᱮ, ᱡᱮ ᱟᱜᱩᱱᱮᱨ ᱫᱷᱚᱨᱢᱚ ᱠᱤ? ᱠᱳᱱᱳ ᱠᱤᱪᱷᱩ ᱠᱮ ᱯᱩᱲᱮ ᱪᱷᱟᱭ ᱠᱚᱨᱟ᱾ ᱟᱫᱚ ᱫᱷᱚᱨᱢᱚ ᱫᱚ ᱦᱩᱭᱩᱜ ᱠᱟᱱᱟ ᱟᱵᱚ ᱢᱤᱫᱴᱮᱱ, ᱟᱵᱚᱣᱟᱜ ᱡᱟᱦᱟᱸ ᱵᱳᱭᱥᱤᱥᱴᱚ, ᱡᱟᱦᱟᱸ ᱡᱟᱦᱟᱸ ᱨᱤᱛᱤ ᱨᱮᱣᱟᱡᱽ, ᱟᱹᱨᱤ ᱟᱪᱚᱨᱚᱱ ᱟᱵᱚ ᱞᱮᱠᱟ ᱠᱟᱛᱮ ᱵᱚᱱ ᱴᱮᱦᱟᱸᱰ ᱠᱟᱛᱮ, ᱮᱲᱮ ᱮᱲᱮ ᱫᱚ ᱵᱟᱝ, ᱥᱟᱹᱨᱤ ᱥᱟᱹᱨᱤ ᱡᱩᱜᱽ ᱡᱩᱜᱟᱱᱛᱚᱨ ᱫᱷᱚᱨᱮ ᱵᱚᱱ ᱥᱟᱵ ᱟᱹᱜᱩ ᱫᱚᱦᱚ ᱠᱟᱫᱟ᱾ ᱛᱟᱨ ᱢᱚᱫᱽᱫᱷᱮ ᱦᱚᱭᱛᱳ ᱚᱱᱟ ᱠᱚᱨᱮ ᱢᱟᱱᱮ ᱠᱟᱹᱴᱤᱡ ᱦᱟᱱᱛᱮ ᱱᱟᱛᱮᱜ ᱜᱮᱭᱟ᱾ ᱧᱮᱞ ᱢᱮ, ᱦᱩᱲᱩ ᱨᱮᱦᱚᱸ ᱫᱚᱢᱮ ᱦᱩᱲᱩ ᱚᱰᱚᱠ ᱠᱟᱱᱟ, ᱡᱩᱭᱟᱹ ᱵᱟᱹᱞᱤ, ᱵᱷᱚᱢᱚᱨ ᱢᱟᱹᱞᱤ, ᱵᱷᱩᱛ ᱢᱩᱲᱤ, ᱟᱥᱚᱱ ᱞᱚᱭᱟ, IR 36, ᱚᱱᱠᱟ ᱫᱚᱢᱮ ᱦᱩᱲᱩ ᱠᱷᱚᱱ ᱜᱮ ᱟᱨ ᱫᱚᱢᱮ ᱦᱩᱲᱩ ᱚᱰᱚᱠ ᱠᱟᱱᱟ, ᱦᱮᱸ ᱥᱮ? ᱦᱮᱸ? ᱛᱟᱦᱞᱮ ᱚᱱᱠᱟ ᱜᱮ ᱟᱵᱚᱣᱟᱜ ᱫᱷᱚᱨᱚᱢ ᱨᱮᱱᱟᱜ ᱢᱟᱱᱮ ᱠᱮᱨᱮᱠᱴᱟᱨ ᱥᱮ ᱚᱱᱟ ᱵᱳᱭᱥᱤᱥᱴᱚ, ᱡᱟᱦᱟᱸ ᱦᱚᱭᱛᱳᱢ ᱧᱮᱞᱟ, ᱤᱧ ᱦᱚᱭᱛᱳ ᱟᱵᱚ ᱯᱤᱞᱪᱩ ᱦᱟᱲᱟᱢ ᱠᱟᱱ ᱜᱮᱭᱟᱵᱚᱱ, ᱚᱠᱟ ᱠᱷᱚᱱ ᱨᱮᱪᱚᱝ ᱪᱟᱞᱟᱣ ᱠᱟᱛᱮ ᱟᱢ ᱞᱮᱠᱟ ᱚᱸᱰᱮ ᱜᱤᱨᱟᱹᱵᱟᱥ ᱠᱟᱛᱮ ᱟᱢ ᱞᱮᱠᱟᱢ ᱟᱪᱟᱨ ᱵᱮᱦᱟᱨ ᱫᱟ, ᱚᱱᱟᱜᱮ ᱟᱢ ᱴᱷᱮᱡ ᱫᱚ ᱢᱟᱱᱮ ᱥᱟᱹᱨᱤ ᱫᱷᱚᱨᱚᱢ ᱢᱮᱱᱛᱮ ᱴᱮᱦᱟᱸᱰ ᱮᱱᱟ᱾ ᱟᱨ ᱤᱧ ᱦᱚᱸ ᱚᱠᱟ ᱢᱤᱫᱴᱤᱡ ᱮᱸᱜᱟᱛ ᱨᱮᱱ ᱠᱟᱱ ᱜᱮᱭᱟᱞᱟᱝ, ᱟᱨ ᱤᱧ ᱦᱚᱸ ᱚᱠᱟ ᱞᱮᱠᱟ ᱠᱟᱛᱮ ᱧᱮᱞᱟᱢ ᱯᱚᱨᱚᱵᱚᱨᱛᱤ ᱫᱚ ᱟᱫᱚ ᱯᱩᱨᱟᱹ ᱫᱚ ᱵᱟᱝ ᱢᱮᱥᱟᱜ ᱛᱟᱞᱟᱝᱟ᱾ ᱧᱮᱞ ᱢᱮ ᱦᱟᱸᱜ, ᱤᱧ ᱟᱞᱮ ᱪᱷᱟᱛᱨᱚ ᱠᱚᱞᱮ ᱯᱟᱲᱦᱟᱣᱮᱫ ᱠᱚᱣᱟ ᱥᱠᱩᱞ ᱠᱚᱨᱮ, ᱟᱯᱲᱮ ᱦᱚᱸᱵᱚ ᱪᱷᱟᱛᱨᱚ ᱵᱚᱱ ᱛᱟᱦᱮᱸ ᱞᱮᱱᱟ᱾ ᱧᱮᱞᱟᱢ ᱦᱟᱸᱜ, ᱢᱤᱫᱴᱮᱱ ᱠᱞᱟᱥ ᱨᱮᱱᱟᱜ ᱵᱳᱭ ᱜᱮ ᱜᱤᱫᱽᱨᱟᱹ ᱠᱚ ᱯᱟᱲᱦᱟᱣᱟ, 100 ᱡᱚᱱ, 200 ᱡᱚᱱ, ᱠᱤᱱᱛᱩ 1 ᱱᱟᱢᱵᱟᱨ ᱨᱳᱞ ᱫᱚ ᱢᱤᱫᱴᱮᱱ ᱜᱤᱫᱟᱹᱨ ᱜᱮ ᱟᱹᱜᱩᱭᱟᱭ᱾ ᱚᱵᱚᱥᱥᱳᱭ᱾ ᱦᱮᱸᱥᱮ? ᱦᱮᱸ, ᱟᱫᱚ ᱚᱱᱟ ᱞᱮᱠᱟᱛᱤᱧ ᱢᱮᱱ ᱮᱫᱟ, ᱟᱵᱚ ᱡᱟᱦᱟᱸ ᱛᱤᱱᱟᱹᱜ ᱡᱟᱦᱟᱸ ᱞᱮᱠᱟ ᱜᱮᱵᱚᱱ ᱧᱩᱛᱩᱢᱮᱫ, ᱠᱤᱱᱛᱩ ᱚᱱᱟ ᱥᱟᱹᱨᱤ ᱠᱷᱚᱱ ᱜᱮ ᱥᱟᱹᱨᱤ ᱛᱮᱫ ᱵᱚᱱ ᱵᱷᱟᱜᱽ ᱮᱫᱟ, ᱚᱱᱟ ᱤᱭᱟᱹ ᱞᱮᱠᱟ᱾ ᱩᱱᱠᱩ ᱠᱞᱟᱥ ᱨᱮᱱ ᱜᱤᱫᱽᱨᱟᱹ, ᱱᱩᱭ ᱫᱚ ᱯᱷᱟᱥᱴ ᱰᱤᱵᱷᱤᱡᱚᱱ, ᱱᱩᱭ ᱫᱚ ᱥᱮᱠᱮᱱᱰ ᱰᱤᱵᱷᱤᱡᱚᱱ, ᱛᱷᱟᱨᱰ ᱰᱤᱵᱷᱤᱡᱚᱱ, ᱱᱩᱭ ᱫᱚ ᱚᱱᱟ ᱦᱩᱭ ᱫᱟᱢ᱾ ᱟᱫᱚ ᱚᱱᱟᱛᱮ ᱟᱵᱚᱣᱟᱜ ᱡᱟᱦᱟᱸ, ᱢᱟᱱᱮ ᱟᱵᱚᱣᱟᱜ ᱵᱳᱭᱥᱤᱥᱴᱚ, ᱥᱟᱱᱛᱟᱲ ᱡᱟᱹᱛᱤᱭᱟᱜ ᱡᱟᱦᱟᱸ ᱵᱳᱭᱥᱤᱥᱴᱚ, ᱯᱨᱚᱛᱷᱚᱢ ᱵᱳᱭᱥᱤᱥᱴᱚ ᱦᱩᱭᱩᱜ ᱠᱟᱱᱟ ᱟᱵᱚ ᱡᱚᱱᱢᱚ ᱞᱮᱠᱟ ᱛᱮᱜᱮ ᱵᱚᱱ ᱟᱞᱟᱫᱟ ᱜᱮᱭᱟ᱾ ᱪᱮᱫ ᱞᱮᱠᱟ ᱯᱤᱞᱪᱩ ᱦᱟᱲᱟᱢ ᱯᱤᱞᱪᱩ ᱵᱩᱲᱦᱤ ᱵᱚᱝᱥᱚ ᱴᱷᱮᱡ ᱠᱷᱚᱱ ᱦᱟᱸᱥᱫᱟᱜ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱲᱮ, ᱯᱟᱹᱨᱤᱭᱟᱹ, ᱰᱚᱴᱠᱟ, ᱢᱩᱨᱢᱩ, ᱱᱩᱠᱩ 12 ᱠᱷᱩᱸᱴ ᱨᱮᱱ ᱫᱚ ᱡᱚᱱᱢᱚ ᱞᱮᱠᱟ ᱠᱟᱛᱮ ᱜᱮ ᱱᱚᱣᱟ ᱯᱟᱹᱨᱤᱥ ᱵᱚᱱ ᱧᱟᱢ ᱟᱠᱟᱫᱟ᱾ ᱡᱟᱦᱟᱸ ᱯᱟᱹᱨᱤᱥ ᱫᱚ ᱫᱷᱟᱹᱨᱛᱤ ᱨᱮ ᱮᱴᱟᱜ ᱡᱟᱹᱛᱤ, ᱮᱴᱟᱜ ᱯᱟᱹᱨᱤᱥ ᱨᱮᱱ ᱦᱚᱲ ᱛᱩᱞᱩᱡ ᱱᱚᱣᱟ ᱯᱟᱹᱨᱤᱥ ᱵᱟᱝ ᱢᱮᱥᱟᱜᱼᱟ᱾ ᱦᱮᱸ, ᱱᱚᱣᱟ ᱮᱠᱫᱚᱢ ᱢᱟᱱᱮ ᱢᱩᱞ ᱵᱮᱥᱤᱥ᱾ ᱥᱮᱠᱮᱱᱰ ᱦᱩᱭᱩᱜ ᱠᱟᱱᱟ ᱵᱷᱟᱥᱟ ᱫᱚ ᱯᱚᱨᱮ ᱚᱰᱚᱠ ᱠᱟᱱᱟ, ᱢᱟᱱᱮ ᱥᱮᱠᱮᱱᱰ ᱦᱩᱭᱩᱜ ᱠᱟᱱᱟ ᱵᱷᱟᱥᱟ᱾ ᱡᱟᱦᱟᱸ ᱢᱟᱱᱮ ᱱᱚᱣᱟ ᱫᱷᱟᱹᱨᱛᱤ ᱨᱮ ᱱᱚᱝᱠᱟᱱ ᱠᱤᱲᱤᱡ ᱠᱚᱲᱚᱡ ᱪᱤᱲᱤᱡ ᱪᱚᱲᱚᱡ ᱟᱲᱟᱝ, ᱢᱟᱱᱮ ᱵᱚᱸᱜᱟ ᱟᱲᱟᱝ, ᱪᱟᱸᱫᱚ ᱟᱲᱟᱝ, ᱱᱩᱠᱤᱱ ᱯᱤᱞᱪᱩ ᱦᱟᱲᱟᱢ ᱯᱤᱞᱪᱩ ᱵᱩᱲᱦᱤᱭᱟᱜ ᱱᱮᱛᱨᱤᱛᱵ ᱛᱮ ᱟᱵᱚ ᱵᱚᱱ ᱧᱟᱢ ᱟᱠᱟᱫᱟ, ᱡᱟᱦᱟᱸ ᱟᱲᱟᱝ ᱫᱚ ᱫᱷᱟᱹᱨᱛᱤ ᱨᱮ ᱚᱠᱚᱭ ᱡᱟᱹᱛᱤ ᱛᱩᱞᱩᱡ ᱦᱚᱸ ᱵᱟᱝ ᱢᱮᱥᱟᱜᱼᱟ᱾ ᱚᱱᱟ ᱠᱟᱨᱚᱱ ᱛᱮᱜᱮ ᱟᱵᱚᱣᱟᱜ ᱵᱷᱟᱥᱟ ᱦᱚᱸ ᱵᱟᱫᱽᱫᱷᱚ ᱛᱮ ᱧᱩᱛᱩᱢ ᱛᱮ ᱮᱢᱚᱜ ᱛᱮᱠᱚ ᱵᱟᱫᱽᱫᱷᱚᱭᱮᱱᱟ, ᱱᱚᱣᱟ ᱫᱚ ᱥᱟᱱᱛᱟᱞᱤ ᱵᱷᱟᱥᱟ᱾ ᱫᱚᱥᱟᱨ ᱩᱯᱨᱩᱢ, ᱢᱟᱱᱮ ᱵᱳᱭᱥᱤᱥᱴᱚ᱾ ᱛᱮᱥᱟᱨ ᱵᱳᱭᱥᱤᱥᱴᱚ ᱵᱟ ᱩᱯᱨᱩᱢ ᱦᱩᱭᱩᱜ ᱠᱟᱱᱟ ᱟᱵᱚᱣᱟᱜ, ᱧᱮᱞ ᱢᱮ, ᱱᱚᱣᱟ ᱠᱤᱲᱤᱡ ᱠᱚᱲᱚᱡ ᱪᱤᱲᱤᱡ ᱪᱚᱲᱚᱡ ᱟᱲᱟᱝ ᱛᱮᱢ ᱮᱢᱚᱱ ᱢᱤᱫᱴᱮᱡ ᱢᱟᱱᱮ ᱨᱟᱦᱟ ᱟᱲᱟᱝ, ᱢᱟᱱᱮ ᱨᱟᱦᱟ ᱵᱮᱱᱟᱣ ᱮᱱᱟ, ᱡᱟᱦᱟᱸ ᱱᱚᱜᱼᱚᱭ ᱡᱮ ᱡᱟᱦᱟᱸ ᱵᱚᱱ ᱮᱱᱮᱡ ᱥᱮᱨᱮᱧ ᱠᱟᱱᱟ, ᱫᱚᱝ, ᱞᱟᱜᱽᱲᱮ, ᱵᱟᱦᱟ, ᱥᱚᱦᱨᱟᱭ, ᱰᱟᱱᱴᱟ, ᱠᱟᱨᱟᱢ, ᱨᱤᱸᱡᱟᱹ, ᱢᱟᱛᱟᱨ, ᱜᱳᱞᱟᱨᱤ, ᱱᱚᱜᱼᱚ ᱱᱟ ᱠᱚ ᱫᱚᱝ ᱢᱮᱱᱛᱮ ᱯᱨᱤᱛᱷᱤᱵᱤ ᱨᱮ ᱥᱚᱵᱫᱚ ᱫᱚ ᱟᱵᱚ ᱴᱷᱮᱱ ᱠᱷᱚᱱ ᱜᱮ ᱱᱚᱣᱟ ᱫᱚᱝ ᱥᱚᱵᱫᱚ ᱦᱚᱸ ᱧᱟᱢ ᱟᱠᱟᱱᱟ᱾ ᱟᱨ ᱫᱚᱝ ᱨᱮᱱᱟᱜ ᱱᱚᱜᱼᱚᱭ ᱡᱮ ᱢᱤᱫ ᱠᱚᱲᱟ ᱢᱤᱫ ᱠᱩᱲᱤ ᱵᱟᱯᱞᱟ ᱥᱚᱢᱚᱭ ᱪᱮᱫ ᱞᱮᱠᱟ ᱩᱱᱠᱤᱱ ᱵᱚᱱ ᱮᱱᱮᱡ ᱟᱹᱪᱩᱨ ᱟᱹᱠᱤᱱᱟ, ᱱᱚᱣᱟ ᱫᱚᱝ ᱥᱚᱵᱫᱚ ᱨᱮ ᱟᱵᱚ ᱴᱷᱮᱱ ᱜᱮ ᱢᱮᱱᱟᱜᱼᱟ᱾ ᱞᱟᱜᱽᱲᱮ ᱠᱟᱛᱷᱟ ᱦᱚᱸ ᱟᱵᱚ ᱴᱷᱮᱱ ᱜᱮ, ᱦᱮᱸ? ᱛᱟᱦᱞᱮ ᱱᱚᱣᱟ ᱠᱚ ᱠᱟᱞᱪᱟᱨ, ᱱᱚᱣᱟ ᱠᱚ ᱟᱹᱨᱤ ᱟᱪᱚᱨᱚᱱ, ᱱᱚᱣᱟ ᱠᱚ ᱵᱳᱭᱥᱤᱥᱴᱚ ᱟᱵᱚ ᱥᱟᱱᱛᱟᱲ ᱴᱷᱮᱱ ᱜᱮ ᱢᱮᱱᱟᱜ ᱛᱮ ᱥᱚᱛᱚᱱᱛᱨᱚ ᱢᱮᱱᱟᱜᱼᱟ᱾ ᱱᱤᱛᱚᱜ ᱯᱚᱨᱡᱚᱱᱛᱚ ᱟᱹᱰᱤ ᱦᱚᱲ ᱜᱮ ᱟᱵᱚᱣᱟᱜ ᱠᱚ ᱱᱚᱠᱚᱞ ᱨᱮᱱᱟᱜ ᱠᱚ ᱪᱮᱥᱴᱟᱭᱟ, ᱠᱤᱱᱛᱩ ᱦᱩᱵᱩᱦᱩ ᱫᱚ ᱵᱟᱠᱚ ᱫᱟᱲᱮᱭᱟᱜ ᱠᱟᱱᱟ᱾ ᱯᱮ ᱱᱟᱢᱵᱟᱨ ᱩᱯᱨᱩᱢ᱾ ᱪᱟᱨ ᱱᱟᱢᱵᱟᱨ ᱩᱯᱨᱩᱢ ᱦᱩᱭᱩᱜ ᱠᱟᱱᱟ ᱟᱵᱚ ᱫᱚ, ᱚᱱᱟ ᱢᱟ ᱠᱟᱱᱟ, ᱡᱟᱹᱛᱤ ᱯᱟᱹᱨᱤᱥ ᱫᱚ ᱥᱟᱱᱛᱟᱲ ᱡᱟᱹᱛᱤ᱾ ᱛᱟᱲ ᱟᱛᱮ, ᱛᱟᱞ ᱟᱛᱮ, ᱢᱤᱞ ᱟᱛᱮ, ᱦᱮᱸ, ᱱᱚᱜᱼᱚᱭ ᱡᱮ ᱟᱵᱚᱣᱟᱜ ᱛᱟᱞ, ᱮᱱᱮᱡ ᱥᱮᱨᱮᱧ ᱨᱮ ᱛᱟᱞ, ᱵᱚᱸᱜᱟ ᱵᱩᱨᱩ ᱨᱮ ᱛᱟᱞ, ᱨᱚᱯᱚᱲ ᱜᱟᱯᱟᱞᱢᱟᱨᱟᱣ ᱨᱮ ᱛᱟᱞ, ᱡᱚᱱᱚᱢ ᱪᱷᱟᱹᱴᱭᱟᱹᱨ ᱨᱮ ᱛᱟᱞ, ᱛᱟᱞ ᱵᱟ ᱛᱟᱲ, ᱱᱚᱣᱟ ᱛᱟᱞ ᱫᱚ ᱯᱨᱤᱛᱷᱤᱵᱤ ᱨᱮ ᱚᱠᱚᱭ ᱛᱩᱞᱩᱡ ᱦᱚᱸ ᱵᱟᱝ ᱢᱮᱥᱟ ᱦᱚᱛᱮᱡ ᱛᱮ ᱟᱵᱚ ᱫᱚ ᱛᱟᱲ ᱟᱛᱮ, ᱛᱟᱞ ᱟᱛᱮ ᱢᱤᱫ ᱜᱮᱵᱚᱱ ᱛᱟᱦᱮᱸᱭᱮᱱᱟ, ᱡᱟᱹᱛᱤ ᱛᱟᱵᱚᱱ ᱥᱟᱱᱛᱟᱲ ᱡᱟᱹᱛᱤ ᱠᱚ ᱤᱭᱟᱹ ᱠᱮᱫ ᱵᱚᱱᱟ᱾ ᱯᱟᱸᱪ ᱱᱟᱢᱵᱟᱨ ᱩᱯᱨᱩᱢ ᱫᱚ ᱦᱩᱭᱩᱜ ᱠᱟᱱᱟ ᱟᱵᱚᱣᱟᱜ ᱥᱚᱢᱟᱡᱽ ᱥᱚ ᱛᱮ ᱡᱟᱦᱟᱸ ᱢᱟᱡᱟᱣ ᱟᱠᱟᱱᱟ, ᱦᱮᱸ, ᱟᱵᱚ ᱞᱮᱠᱟ ᱠᱟᱛᱮᱫ, ᱟᱵᱚ ᱡᱮ ᱟᱵᱚ ᱞᱮᱠᱟ ᱠᱟᱛᱮᱫ ᱵᱚᱱ ᱵᱟᱧᱪᱟᱜᱼᱟ᱾ ᱧᱮᱞ ᱢᱮ, ᱢᱩᱡ ᱠᱚᱣᱟᱜ ᱦᱚᱸ ᱥᱚᱢᱟᱡᱽ ᱢᱮᱱᱟᱜᱼᱟ, ᱢᱤᱫᱴᱤᱡ ᱢᱩᱡ ᱡᱩᱫᱤ ᱞᱟᱦᱟ ᱥᱮᱱᱮ ᱪᱟᱞᱟᱣ ᱟᱠᱟᱱᱟ, ᱛᱟᱦᱚᱞᱮ ᱩᱱᱤ ᱢᱩᱡᱟᱜ ᱜᱚᱭᱚᱱ ᱛᱮᱜᱮ ᱡᱚᱛᱚ ᱠᱚ ᱰᱟᱦᱨᱟ ᱠᱚᱣᱟ ᱢᱤᱫ ᱞᱟᱭᱤᱱ ᱨᱮ, ᱦᱮᱸ ᱥᱮ ᱵᱟᱝ? ᱵᱩᱡᱷᱟᱹᱣ ᱮᱱᱟ, ᱵᱩᱡᱷᱟᱹᱣ ᱮᱱᱟ᱾ ᱦᱳᱭ ᱜᱚᱢᱠᱮ, ᱟᱫᱚ, ᱦᱮᱸ, ᱟᱫᱚ ᱟᱸᱡᱚᱢ ᱢᱮ, ᱟᱫᱚ ᱟᱹᱰᱤ ᱢᱟᱨᱟᱝ ᱵᱷᱤᱰᱤᱭᱳ ᱠᱚᱫᱚ ᱟᱹᱰᱤ ᱜᱷᱟᱹᱲᱤᱡ ᱞᱟᱝ ᱨᱚᱯᱚᱲ, ᱟᱫᱚ ᱥᱚᱨᱴ ᱛᱮ ᱠᱟᱹᱴᱤᱡ ᱞᱟᱹᱭ ᱛᱟᱞᱟᱝ ᱢᱮ, ᱵᱩᱡᱷᱟᱹᱣ ᱫᱟᱲᱮᱭᱟᱜ ᱠᱟᱱᱟ᱾ ᱦᱮᱸ, ᱟᱫᱚ ᱚᱱᱟ ᱟᱵᱚᱣᱟᱜ ᱛᱤᱱᱟᱹᱜ ᱵᱳᱭᱥᱤᱥᱴᱚ, ᱚᱱᱟᱧ ᱞᱟᱹᱭ ᱯᱩᱨᱟᱹᱣ ᱠᱟᱱᱟ, 10-12ᱴᱤ ᱢᱮᱱᱟᱜᱼᱟ, ᱤᱧ ᱱᱤᱛᱚᱜ ᱫᱚᱧ ᱠᱟᱹᱴᱤᱡ ᱮᱫᱟ, ᱦᱮᱸ ᱥᱮ? ᱛᱟᱦᱚᱞᱮ ᱯᱟᱸᱪ ᱱᱟᱢᱵᱟᱨ ᱥᱚᱢᱟᱡᱽ, ᱟᱵᱚᱣᱟᱜ ᱫᱚ ᱡᱟᱦᱟᱸ ᱨᱮ ᱫᱷᱤ ᱢᱟᱱᱮ ᱡᱤᱣᱤ ᱨᱮ ᱟᱜᱷᱟᱛ ᱵᱮᱜᱷᱟᱛ ᱧᱟᱢ ᱠᱟᱛᱮ ᱡᱟᱦᱟᱸ ᱡᱟᱭᱜᱟ ᱨᱮᱵᱚᱱ ᱮᱨ ᱮᱫᱟ, ᱚᱱᱟ ᱫᱚ ᱡᱟᱦᱮᱨ ᱵᱚᱱ ᱢᱮᱛᱟᱜ ᱠᱟᱱᱟ, ᱫᱷᱚᱨᱚᱢ ᱛᱷᱟᱱ᱾ ᱪᱷᱚ ᱱᱟᱢᱵᱟᱨ ᱦᱩᱭᱱᱟ᱾ ᱫᱚ ᱚᱸᱰᱮ ᱵᱚᱱ ᱥᱮᱵᱟ ᱠᱤᱱᱟ, ᱡᱟᱦᱟᱸᱭ ᱧᱩᱛᱩᱢ ᱛᱮ ᱢᱟᱨᱟᱝ ᱵᱩᱨᱩ, ᱡᱟᱦᱮᱨ ᱢᱚᱬᱮ ᱠᱚ ᱛᱩᱨᱩᱭ ᱠᱚ, ᱥᱟᱛ ᱱᱟᱢᱵᱟᱨ ᱦᱩᱭᱱᱟ᱾ ᱦᱮᱸ? ᱟᱪᱪᱷᱟ, ᱟᱵᱚᱣᱟᱜ ᱫᱷᱚᱨᱚᱢ ᱯᱨᱚᱛᱤᱠ ᱫᱚ ᱢᱟᱱᱮ ᱢᱟᱨᱟᱝ ᱵᱩᱨᱩ ᱜᱮ ᱥᱟᱹᱨᱤ ᱫᱷᱚᱨᱚᱢ ᱥᱟᱨᱡᱚᱢ ᱫᱟᱨᱮ ᱥᱟᱵ ᱠᱟᱜ ᱢᱮ, ᱩᱱᱤ ᱫᱚ ᱚᱸᱰᱮ ᱦᱟᱣᱟ ᱵᱟᱛᱟᱥ ᱮᱢᱟ ᱵᱚᱱ ᱠᱟᱱᱟ, ᱥᱟᱨᱡᱚᱢ ᱠᱟᱱᱟ, ᱚᱱᱟ ᱟᱴ ᱱᱟᱢᱵᱟᱨ᱾ ᱦᱮᱸ, ᱱᱚᱝᱠᱟ ᱠᱟᱛᱮᱫ 10-12ᱴᱤ ᱢᱮᱱᱟᱜᱼᱟ, ᱱᱚᱸᱰᱮ ᱟᱨ ᱢᱤᱫᱴᱤᱡ ᱵᱟᱨᱭᱟᱧ ᱞᱟᱹᱭᱟᱢ ᱠᱟᱱᱟ ᱟᱨᱤᱧ ᱢᱩᱪᱟᱹᱫ ᱮᱫᱟ ᱱᱚᱸᱰᱮ ᱫᱚ᱾ ᱮᱨᱯᱚᱨ ᱟᱵᱚ ᱦᱩᱭᱩᱜ ᱠᱟᱱᱟ, ᱡᱮᱢᱚᱱ ᱥᱟᱱᱛᱟᱞᱤ ᱵᱷᱟᱥᱟ ᱚᱞ ᱥᱟᱵ ᱫᱚᱦᱚ ᱞᱟᱹᱜᱤᱫ ᱛᱮᱜᱮ ᱯᱚᱱᱰᱤᱛ ᱨᱚᱜᱷᱩᱱᱟᱛᱷ ᱢᱩᱨᱢᱩ ᱪᱤᱠᱤ ᱟᱵᱤᱥ ᱠᱮᱫᱟ, ᱚᱞ ᱪᱤᱠᱤ, ᱱᱚ ᱱᱟᱢᱵᱟᱨ᱾ ᱦᱮᱸ, ᱛᱟᱨᱯᱚᱨᱮ ᱟᱵᱚᱨᱮᱱ ᱡᱟᱦᱟᱸᱭ ᱥᱚᱢᱟᱡᱽ ᱯᱚᱨᱤᱠᱟᱴᱷᱟᱢᱳ ᱠᱚ ᱪᱟᱞᱟᱣ, ᱩᱱᱠᱩ ᱫᱚ ᱢᱟᱹᱡᱷᱤ ᱵᱚᱱ ᱢᱮᱛᱟ ᱠᱚ ᱠᱟᱱᱟ, ᱢᱟᱹᱡᱷᱤ ᱵᱟᱵᱟ, ᱯᱟᱨᱜᱟᱱᱟ ᱵᱟᱵᱟ, ᱩᱱᱠᱩ 10 ᱱᱟᱢᱵᱟᱨ ᱦᱩᱭᱱᱟ᱾ 11 ᱱᱟᱢᱵᱟᱨ, ᱥᱚᱨᱠᱟᱨᱟᱜ ᱩᱯᱨᱩᱢᱤᱧ ᱮᱢ ᱮᱫᱟ ᱡᱮ ᱱᱚᱰᱮ ᱫᱚ ᱟᱵᱚ ᱫᱚ ᱛᱚᱯᱚᱥᱤᱞᱤ ᱩᱯᱚᱡᱟᱹᱛᱤ ST category ᱯᱟᱲᱟᱣ ᱟᱠᱟᱫ ᱵᱚᱱᱟ᱾ ᱱᱚᱝᱠᱟ ᱠᱟᱛᱮ 14-15ᱴᱤ ᱤᱧ ᱟᱵᱚᱣᱟᱜ ᱥᱟᱱᱛᱟᱞᱟᱜ ᱵᱳᱭᱥᱤᱥᱴᱚᱧ ᱯᱟᱸᱡᱟ ᱚᱰᱚᱠ ᱠᱟᱫᱟ, ᱡᱟᱦᱟᱸ ᱠᱟᱨᱚᱱ ᱛᱮ ᱟᱵᱚ ᱫᱚ ᱩᱯᱚᱡᱟᱹᱛᱤ ᱫᱚ ᱵᱟᱝ ᱠᱟᱱᱟ ᱵᱚᱱ, ᱡᱟᱹᱛᱤ ᱠᱟᱱᱟ ᱵᱚᱱ᱾ ᱪᱮᱫᱟᱜ ᱥᱮ ᱡᱮᱢᱚᱱ ᱵᱟᱝᱜᱟᱞᱤ ᱡᱟᱹᱛᱤ, ᱵᱤᱦᱟᱨᱤ ᱡᱟᱹᱛᱤ, ᱤᱝᱨᱮᱡᱽ ᱡᱟᱹᱛᱤ, ᱩᱲᱤᱭᱟ ᱡᱟᱹᱛᱤ, ᱩᱱᱠᱩ ᱡᱟᱦᱟᱸᱭᱟᱜ ᱜᱮ ᱱᱤᱡᱚᱥᱥᱚ ᱥᱚᱛᱚᱱᱛᱨᱚ ᱛᱟᱦᱮᱱ ᱛᱟᱭᱟ, ᱩᱱᱤᱜᱮ ᱯᱨᱤᱛᱷᱤᱵᱤ ᱨᱮ ᱡᱟᱹᱛᱤ ᱢᱮᱱᱛᱮ ᱞᱮᱠᱷᱟ ᱫᱟᱲᱮᱭᱟᱜᱼᱟ᱾ ᱡᱟᱦᱟᱸᱭᱟᱜ ᱱᱤᱡᱚᱥᱥᱚ ᱥᱚᱛᱚᱱᱛᱨᱚ ᱵᱟᱝ ᱛᱟᱦᱮᱱᱟ, ᱩᱱᱤ ᱫᱚ ᱡᱟᱹᱛᱤ ᱫᱚ ᱵᱟᱝ ᱞᱮᱠᱷᱟ ᱫᱟᱲᱮᱭᱟᱜᱼᱟ᱾ ᱠᱤᱱᱛᱩ ᱟᱵᱚ ᱫᱚ ᱩᱯᱚᱡᱟᱹᱛᱤ ᱨᱮᱠᱚ ᱞᱮᱠᱷᱟ ᱵᱚᱱᱟ᱾ ᱠᱤᱱᱛᱩ ᱱᱤᱛᱚᱜ ᱫᱚ ᱟᱵᱚ ᱦᱚᱸ ᱟᱥᱛᱮ ᱟᱥᱛᱮ ᱡᱟᱹᱛᱤ ᱛᱚᱠᱢᱟ ᱨᱮᱵᱚᱱ ᱦᱤᱡᱩᱜ ᱠᱟᱱᱟ᱾ ᱮᱨᱯᱚᱨ ᱢᱟ ᱚᱠᱟ ᱠᱚᱴᱷᱮᱱ ᱵᱟᱢ ᱵᱩᱡᱽ ᱫᱟᱲᱮᱭᱟᱜ ᱠᱟᱱᱟ᱾ ᱦᱳᱭ, ᱦᱳᱭ, ᱟᱫᱚ ᱠᱟᱛᱷᱟ ᱦᱩᱭᱩᱜ ᱠᱟᱱᱟ ᱜᱚᱝᱠᱮ, ᱡᱟᱭᱦᱳᱠ, ᱚᱱᱟ ᱠᱚᱫᱚᱧ ᱟᱸᱡᱚᱢ ᱠᱟᱫᱟ ᱟᱭᱢᱟ ᱵᱷᱤᱰᱤᱭᱳ ᱨᱮ, ᱟᱢᱟᱜ ᱯᱨᱟᱭ ᱜᱮ ᱡᱷᱚᱛᱚ ᱵᱷᱤᱰᱤᱭᱳ ᱜᱤᱧ ᱯᱷᱚᱞᱳᱭᱟ᱾ ᱟᱫᱚ ᱠᱟᱛᱷᱟ ᱦᱩᱭᱩᱜ ᱠᱟᱱᱟ, ᱤᱧ ᱡᱟᱦᱟᱸ ᱠᱩᱠᱞᱤ ᱛᱮᱭᱟᱨᱚᱜ ᱠᱟᱱ ᱛᱤᱧᱟᱹ, ᱡᱟᱦᱟᱸ ᱡᱟᱹᱛᱤ ᱢᱤᱫᱴᱟᱝ ᱠᱟᱛᱷᱟᱢ ᱞᱟᱹᱭ ᱠᱮᱫᱟ, ᱫᱷᱚᱨᱚᱢ ᱢᱤᱫᱴᱟᱝ ᱠᱟᱛᱷᱟᱢ ᱞᱟᱹᱭ ᱠᱮᱫᱟ, ᱟᱨ ᱢᱤᱫᱴᱟᱝ ᱜᱩᱨᱩ ᱜᱚᱝᱠᱮ ᱦᱚᱸ ᱞᱟᱹᱭ ᱠᱟᱜᱼᱟ, ᱜᱩᱨᱩ ᱜᱚᱝᱠᱮᱭᱟᱜ ᱠᱟᱛᱷᱟ ᱡᱮᱦᱮᱛᱩ ᱨᱟᱠᱟᱵ ᱠᱮᱜᱼᱟ, ᱩᱱᱤ ᱦᱚᱸ ᱞᱟᱹᱭ ᱠᱟᱫᱟ, ᱡᱟᱹᱛᱤ ᱫᱷᱚᱨᱚᱢ ᱴᱚᱞᱚᱢᱚᱞᱚ ᱜᱩᱡᱩᱜ ᱞᱮᱠᱟ ᱧᱮᱞᱚᱜ, ᱪᱮᱛᱮ ᱛᱮᱫᱚ ᱡᱟᱹᱛᱤ ᱫᱷᱚᱨᱚᱢ ᱫᱚᱵᱚᱱ ᱫᱚᱦᱚᱭᱟ᱾ ᱮᱱᱠᱷᱟᱱ ᱜᱚᱝᱠᱮ, ᱱᱚᱜᱼᱚᱭ ᱡᱟᱹᱛᱤ ᱢᱤᱫᱴᱟᱝ ᱠᱟᱛᱷᱟ ᱟᱨ ᱡᱟᱦᱟᱸ ᱫᱷᱚᱨᱚᱢ ᱢᱤᱫᱴᱟᱝ ᱠᱟᱛᱷᱟ, ᱱᱩᱠᱤᱱ ᱫᱚ ᱵᱟᱨᱟᱵᱟᱨᱤ ᱠᱟᱱᱟ ᱠᱟᱱ, ᱢᱟᱱᱮ ᱵᱟᱨᱟᱵᱟᱨᱤ ᱜᱮᱭᱟ ᱠᱤᱱ᱾ ᱟᱫᱚ ᱦᱚᱸᱜᱼᱚ ᱱᱚᱣᱟ ᱜᱮ, ᱡᱮᱦᱮᱛᱩ ᱵᱟᱨᱭᱟ ᱠᱟᱛᱷᱟ ᱢᱤᱫ ᱛᱮ ᱞᱟᱹᱭ ᱠᱮᱫᱟ ᱜᱩᱨᱩ ᱜᱚᱝᱠᱮ, ᱡᱟᱹᱛᱤ ᱟᱨ ᱫᱷᱚᱨᱚᱢ, ᱟᱫᱚ ᱡᱟᱹᱛᱤ ᱨᱩᱯ ᱛᱮᱫᱚ ᱪᱮᱫ, ᱚᱠᱟᱴᱟᱝ ᱟᱭᱰᱮᱱᱴᱤᱴᱤ ᱠᱟᱱᱟ ᱟᱨ ᱫᱷᱚᱨᱚᱢ ᱫᱚ ᱚᱠᱟᱨᱮ ᱟᱭᱟᱜ ᱩᱯᱨᱩᱢ ᱠᱟᱱᱟ? ᱢᱤᱫ ᱠᱟᱛᱷᱟ ᱛᱮ, ᱦᱮᱸ ᱛᱚ, ᱦᱟᱡᱟᱨᱴᱤ ᱢᱤᱫᱴᱟᱝ ᱤᱭᱟᱹ ᱥᱟᱠᱷᱟ ᱠᱚᱢ ᱞᱟᱹᱭ ᱠᱮᱜᱼᱟ᱾ ᱦᱮᱸ, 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 ᱟᱫᱚ ᱡᱟᱹᱛᱤ ᱨᱮᱫᱚ ᱟᱢᱟᱜ ᱡᱟᱹᱛᱤ ᱨᱮᱱᱟᱜ ᱡᱟᱦᱟᱸ ᱵᱳᱭᱥᱤᱥᱴᱚ ᱠᱚ, ᱠᱟᱹᱨᱤ ᱠᱟᱞᱟᱢ ᱠᱚᱢ ᱫᱚᱦᱚ ᱟᱠᱟᱫᱟ, ᱢᱟᱱᱮ ᱡᱟᱹᱛᱤ ᱨᱮᱱᱟᱜ ᱠᱟᱹᱨᱤ ᱠᱚᱞᱟᱢ, ᱱᱚᱜᱼᱚᱭ ᱡᱮ ᱨᱚᱲ, ᱜᱟᱯᱟᱞᱢᱟᱨᱟᱣ, ᱮᱯᱮᱢ ᱪᱟᱯᱟᱞ, ᱵᱟᱯᱞᱟ ᱵᱤᱦᱟᱹ, ᱮᱱᱮᱡ ᱥᱮᱨᱮᱧ, ᱱᱚᱣᱟ ᱜᱮ ᱡᱟᱹᱛᱤ ᱨᱮᱱᱟᱜ ᱵᱳᱭᱥᱤᱥᱴᱚ᱾ ᱱᱚᱣᱟ ᱜᱮ ᱡᱟᱦᱟᱸ ᱫᱷᱤ ᱢᱚᱱᱮ ᱡᱤᱣᱤ ᱨᱮ ᱟᱜᱷᱟᱛ ᱵᱮᱜᱷᱟᱛ ᱧᱟᱢ ᱠᱟᱛᱮ ᱡᱟᱦᱟᱸ ᱡᱮᱢ ᱫᱷᱟᱨᱚᱱ ᱫᱚᱦᱚ ᱠᱟᱜ ᱜᱮ, ᱱᱚᱣᱟ ᱜᱮ ᱫᱷᱚᱨᱚᱢ᱾ ᱟᱪᱪᱷᱟ, ᱟᱪᱪᱷᱟ, ᱢᱟᱱᱮ ᱡᱟᱹᱛᱤ ᱨᱮᱱᱟᱜ ᱡᱟᱦᱟᱸ ᱠᱤᱪᱷᱩ ᱜᱮᱢ ᱫᱚᱦᱚ ᱫᱟᱲᱮᱭᱟᱜ ᱠᱟᱱᱟ᱾ ᱦᱮᱸ, ᱡᱟᱦᱟᱸ ᱜᱮᱢ ᱥᱟᱵ ᱫᱚᱦᱚ ᱟᱠᱟᱫ ᱫᱚ᱾ ᱦᱮᱸ᱾ ᱦᱳᱭ᱾ ᱟᱪᱪᱷᱟ, ᱟᱨ ᱢᱤᱫᱴᱟᱝ ᱠᱩᱠᱞᱤ ᱜᱚᱝᱠᱮ, ᱡᱮ ᱦᱚᱸᱜᱼᱚᱭ ᱡᱮ ᱫᱷᱟᱹᱨᱛᱤ ᱨᱮ ᱟᱵᱚ, ᱢᱟᱱᱮ ᱥᱩᱫᱷᱩ ᱥᱟᱱᱛᱟᱲ ᱮᱠᱞᱟ ᱫᱚ ᱵᱟᱹᱧ ᱞᱟᱹᱭᱟ, ᱱᱚᱣᱟ ᱫᱷᱟᱹᱨᱛᱤ ᱨᱮ ᱢᱟᱱᱚᱵ ᱡᱟᱹᱛᱤ ᱞᱟᱹᱜᱤᱫ ᱫᱷᱚᱨᱚᱢ ᱫᱚ ᱚᱱᱠᱟ ᱵᱷᱮᱜᱟᱨ ᱵᱷᱮᱜᱟᱨ ᱜᱮᱭᱟ, ᱥᱮ ᱱᱚᱣᱟ ᱫᱚ ᱟᱵᱚ ᱢᱟᱹᱱᱢᱤ ᱠᱚ ᱛᱮᱭᱟᱨ ᱠᱟᱣᱱᱤᱡ ᱛᱮ ᱧᱩᱛᱩᱢ ᱠᱟᱣᱱᱤᱡ ᱟᱠᱚ, ᱚᱠᱚᱭ ᱫᱚ ᱦᱤᱱᱫᱩ, ᱠᱷᱨᱤᱥᱴᱟᱱ, ᱡᱳᱱ, ᱛᱟᱯᱚᱨᱮ ᱟᱨᱦᱚᱸ ᱟᱭᱢᱟ ᱟᱭᱢᱟ ᱡᱟᱹᱛᱤ ᱢᱮᱱᱟᱜ ᱠᱚᱣᱟ᱾ ᱟᱫᱚ ᱚᱱᱮ ᱱᱚᱣᱟ ᱫᱷᱟᱹᱨᱛᱤ ᱨᱮ ᱡᱟᱦᱟᱸ, ᱢᱮᱱᱫᱚ ᱡᱟᱦᱟᱸ ᱫᱚ ᱡᱮᱢᱚᱱ ᱠᱚ ᱞᱟᱹᱭ ᱫᱟᱵᱚᱱ ᱥᱤᱨᱡᱚᱱᱤᱭᱟᱹ ᱫᱚ ᱦᱚᱭᱛᱳ ᱢᱤᱫᱴᱟᱝ ᱜᱮ ᱠᱟᱱᱟᱭ, ᱦᱚᱭᱛᱳ ᱟᱞᱟᱜᱽ ᱟᱞᱟᱜᱽ ᱧᱩᱛᱩᱢ ᱛᱮᱵᱚᱱ ᱦᱚᱦᱚᱣᱟᱭ ᱠᱟᱱᱟ᱾ ᱩᱱᱤ ᱥᱤᱨᱡᱚᱱᱤᱭᱟᱹᱣᱟᱜ ᱡᱟᱦᱟᱸ ᱮᱢᱪᱟᱞ, ᱡᱟᱦᱟᱸ ᱢᱟᱱᱮ ᱢᱟᱱᱚᱵ ᱡᱟᱹᱛᱤ ᱞᱟᱹᱜᱤᱫ ᱚᱱᱠᱟ ᱵᱷᱮᱜᱟᱨ ᱵᱷᱮᱜᱟᱨ ᱜᱮ ᱟᱵᱚ ᱫᱷᱚᱨᱚᱢᱮ ᱮᱢ ᱠᱟᱜ ᱵᱚᱱᱟᱭ, ᱥᱮ ᱟᱵᱚ ᱪᱮᱫ ᱞᱮᱠᱟ ᱵᱷᱟᱵᱛᱮ ᱟᱵᱚᱣᱟᱜ ᱫᱷᱚᱨᱚᱢ ᱫᱚ? ᱟᱸᱡᱚᱢ ᱢᱮ᱾ ᱱᱩᱭ ᱥᱤᱨᱡᱚᱱᱤᱭᱟᱹ ᱫᱚ ᱥᱤᱥᱤᱨᱡᱟᱹᱣᱤᱡ ᱫᱚ ᱢᱤᱫᱴᱤᱡ ᱜᱮᱭᱟᱭ, ᱠᱤᱱᱛᱩ ᱵᱚᱦᱩ ᱨᱩᱯᱚᱛᱟ᱾ ᱠᱟᱨᱚᱱ ᱱᱚᱣᱟ ᱫᱷᱟᱹᱨᱛᱤ ᱨᱮ ᱵᱚᱦᱩ ᱨᱩᱯᱚᱛᱟ ᱡᱩᱫᱤ ᱵᱟᱭ ᱟᱹᱜᱩᱭᱟ, ᱛᱟᱦᱚᱞᱮ ᱟᱡ ᱵᱳᱭᱪᱤᱛᱨᱚ ᱢᱚᱫᱽᱫᱷᱮ ᱳᱭᱠᱠᱚ ᱥᱮ ᱢᱤᱫ ᱵᱟᱭ ᱛᱟᱦᱮᱸ ᱫᱟᱲᱮᱭᱟᱜᱼᱟ᱾ ᱪᱮᱫᱟᱜ ᱤᱧ ᱞᱟᱹᱭ ᱫᱟᱲᱮᱭᱟᱢ ᱠᱟᱱᱟ, ᱱᱚᱜᱼᱚᱭ ᱪᱮᱫᱟᱜ ᱤᱧ ᱞᱟᱹᱭ ᱠᱟᱱᱟ, ᱛᱮᱦᱮᱧ ᱧᱮᱞ ᱢᱮ, ᱠᱚᱲᱟ ᱟᱨ ᱠᱩᱲᱤ ᱡᱩᱫᱤ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱵᱟᱹᱠᱤᱱ ᱡᱚᱱᱢᱚ ᱠᱚᱜᱼᱟ, ᱢᱟᱱᱮ ᱠᱚᱲᱟ ᱨᱩᱯ ᱛᱮᱦᱚᱸ ᱵᱟᱭ ᱡᱚᱱᱢᱚ ᱠᱮᱭᱟ ᱟᱨ ᱠᱩᱲᱤ ᱨᱩᱯ ᱛᱮᱦᱚᱸ ᱡᱩᱫᱤ, ᱠᱚᱲᱟ ᱨᱩᱯ ᱛᱮ ᱯᱤᱞᱪᱩ ᱦᱟᱲᱟᱢ ᱵᱟᱭ ᱡᱚᱱᱢᱚ ᱠᱮᱭᱟ ᱟᱨ ᱠᱩᱲᱤ ᱨᱩᱯ ᱛᱮ ᱡᱩᱫᱤ ᱯᱤᱞᱪᱩ ᱦᱟᱲᱟᱢ ᱵᱟᱭ, ᱟᱵᱚᱣᱟᱜ ᱛᱟᱦᱚᱞᱮ ᱱᱚᱣᱟ ᱢᱟᱹᱱᱢᱤᱭᱟᱜ ᱵᱟᱹᱲ ᱵᱟᱝ ᱦᱩᱭ ᱠᱚᱜᱼᱟ᱾ ᱦᱮᱸ? ᱛᱟᱦᱚᱞᱮ ᱚᱱᱟ ᱞᱟᱹᱜᱤᱫ ᱛᱮᱜᱮ ᱱᱩᱱᱟᱹᱜ ᱵᱳᱭᱪᱤᱛᱨᱚ, ᱡᱟᱦᱟᱸᱭ ᱡᱟᱦᱟᱸ ᱧᱩᱛᱩᱢ ᱛᱮᱠᱚ ᱦᱟᱛᱟᱣ ᱟᱠᱟᱫ, ᱚᱱᱟ ᱫᱚ ᱟᱠᱚ ᱴᱷᱮᱱ ᱫᱚ ᱥᱟᱹᱨᱤ ᱫᱷᱚᱨᱚᱢ ᱠᱟᱱᱟ᱾ ᱡᱮᱢᱚᱱ ᱦᱤᱱᱫᱩ ᱫᱷᱚᱨᱚᱢ ᱡᱟᱦᱟᱸᱭ ᱠᱚ ᱦᱟᱛᱟᱣ ᱟᱠᱟᱫᱟ, ᱩᱱᱠᱩ ᱴᱷᱮᱱ ᱫᱚ ᱚᱱᱟ ᱟᱡ ᱚᱠᱟ ᱞᱮᱠᱟ ᱠᱟᱛᱮ ᱦᱤᱱᱫᱩᱭ ᱦᱟᱛᱟᱣ ᱟᱠᱟᱫᱟ, ᱚᱱᱟ ᱫᱚ ᱩᱱᱤ ᱨᱮᱱ ᱦᱟᱲᱟᱢ ᱦᱟᱯᱲᱟᱢ ᱵᱚᱝᱥᱚᱫᱷᱚᱨ ᱜᱮ ᱵᱷᱟᱹᱞᱤᱭ ᱵᱟᱲᱟᱭᱟ᱾ ᱚᱱᱟ ᱦᱚᱸ ᱟᱠᱚ ᱴᱷᱮᱱ ᱫᱚ ᱥᱟᱹᱨᱤ ᱠᱟᱱᱟ, ᱵᱟᱝ ᱮᱲᱮ ᱛᱟᱠᱚᱣᱟ᱾ ᱡᱟᱦᱟᱸᱭ ᱤᱥᱞᱟᱢ ᱧᱩᱛᱩᱢ ᱛᱮ ᱦᱟᱛᱟᱣ ᱟᱠᱟᱫᱟ, ᱦᱮᱸ, ᱧᱮᱞᱟᱢ ᱦᱟᱸᱜ ᱡᱤᱞ ᱫᱚᱠᱚ ᱡᱚᱢᱟ, ᱩᱱᱠᱩ ᱫᱚ ᱠᱤᱱᱛᱩ ᱢᱤᱫ ᱫᱷᱟᱨᱮ ᱛᱮ ᱜᱮᱫ ᱟᱜ ᱫᱚ ᱵᱟᱠᱚ ᱡᱚᱢᱟ ᱩᱱᱠᱩ ᱫᱚ᱾ ᱤᱱᱟᱹ ᱡᱤᱱᱤᱥ ᱜᱮ ᱦᱟᱸᱜ, ᱦᱮᱸ, ᱚᱱᱮ ᱡᱮ ᱢᱤᱫᱴᱮᱱ ᱵᱷᱮᱫ ᱵᱷᱤᱛᱛᱤ, ᱛᱟᱦᱞᱮ ᱚᱱᱟ ᱦᱚᱸ ᱮᱲᱮ, ᱟᱠᱚ ᱴᱷᱮᱱ ᱫᱚ ᱥᱟᱹᱨᱤ ᱠᱟᱱ ᱛᱟᱠᱚᱣᱟ, ᱵᱟᱝ ᱮᱲᱮᱭᱟ᱾ ᱡᱟᱦᱟᱸᱭ ᱛᱟᱦᱞᱮ ᱠᱷᱨᱤᱥᱪᱟᱱ ᱫᱟᱠᱚ, ᱠᱷᱨᱤᱥᱪᱟᱱ ᱞᱮᱠᱟ ᱠᱟᱛᱮ ᱛᱮᱦᱮᱧ ᱛᱚ ᱚᱱᱟ ᱫᱚ 2025 ᱚᱱᱟ ᱨᱮᱱᱟᱜ ᱵᱚᱭᱚᱥ, ᱦᱮᱸ ᱥᱮ? ᱛᱟᱨ ᱟᱜᱮ ᱛᱚ ᱚᱱᱟ ᱫᱷᱚᱨᱚᱢ ᱫᱚ ᱵᱟᱝ ᱛᱟᱦᱮᱸ ᱞᱮᱱᱟ, ᱦᱮᱸ ᱥᱮ? ᱛᱟᱦᱞᱮ ᱩᱱᱠᱩ ᱦᱚᱸ ᱟᱠᱚ ᱴᱷᱮᱱ ᱞᱮᱠᱟ ᱠᱟᱛᱮ ᱡᱟᱦᱟᱸ ᱧᱩᱛᱩᱢ ᱠᱚ ᱦᱟᱛᱟᱣ ᱠᱟᱫᱟ, ᱟᱠᱚ ᱴᱷᱮᱱ ᱫᱚ ᱥᱟᱹᱨᱤ ᱠᱟᱱᱟ, ᱵᱟᱝ ᱮᱲᱮᱭᱟ᱾ ᱟᱵᱚᱨᱮᱱ ᱵᱚᱭᱦᱟ, ᱥᱟᱱᱛᱟᱲ ᱵᱚᱭᱦᱟ ᱠᱚ ᱡᱟᱦᱟᱸᱭ ᱚᱠᱚᱭ ᱠᱚᱫᱚ ᱠᱚ ᱢᱮᱱᱫᱟ ᱢᱩᱱᱰᱟᱹ ᱵᱚᱭᱦᱟ ᱥᱟᱨᱱᱟ ᱫᱷᱚᱨᱚᱢ ᱠᱟᱱᱟ᱾ ᱟᱫᱚᱧ ᱢᱮᱱᱫᱟ ᱡᱩᱫᱤ ᱚᱱᱟ ᱟᱵᱚᱨᱮᱱ ᱥᱟᱱᱛᱟᱲ ᱥᱟᱨᱱᱟ ᱵᱚᱭᱦᱟ ᱠᱚ ᱡᱩᱫᱤ ᱥᱟᱨᱱᱟ ᱠᱚᱠᱚ ᱦᱟᱛᱟᱣ ᱠᱟᱫᱟ, ᱟᱠᱚ ᱴᱷᱮᱱ ᱫᱚ ᱥᱟᱨᱱᱟ ᱦᱚᱸ ᱥᱟᱹᱨᱤ ᱠᱟᱱ ᱜᱮᱭᱟ, ᱵᱟᱝ ᱮᱲᱮ ᱛᱟᱠᱚᱣᱟ᱾ ᱚᱱᱠᱟᱜᱮ ᱵᱤᱫᱤᱱ ᱧᱩᱛᱩᱢ ᱠᱟᱛᱮ ᱡᱟᱦᱟᱸ ᱜᱮ, ᱱᱚᱣᱟ ᱵᱳᱭᱪᱤᱛᱨᱚ ᱫᱚᱭ ᱫᱚᱦᱚ ᱠᱟᱫᱟ ᱥᱤᱥᱤᱨᱡᱟᱹᱣᱤᱡ ᱜᱮ᱾ ᱟᱡ ᱚᱠᱚᱭ ᱪᱚ, ᱧᱮᱞ ᱢᱮ ᱦᱟᱸᱜ, ᱢᱤᱫᱴᱟᱝ ᱜᱤᱫᱽᱨᱟᱹ ᱡᱩᱫᱤ ᱤᱧ ᱨᱮ ᱢᱤᱫᱴᱟᱝ ᱜᱤᱫᱽᱨᱟᱹᱭ ᱦᱩᱭᱩᱜᱼᱟ, ᱢᱚᱱᱮ ᱠᱟᱜ ᱢᱮ ᱤᱧ ᱦᱟᱲᱟᱢ ᱵᱩᱲᱦᱤ ᱨᱮ, ᱟᱹᱞᱤᱧ ᱦᱟᱲᱟᱢ ᱵᱩᱲᱦᱤ ᱨᱮ ᱚᱠᱚᱭ ᱩᱱᱤ ᱜᱤᱫᱽᱨᱟᱹ ᱯᱟᱞᱮ ᱧᱮᱞ ᱦᱚᱸᱭ ᱫᱟᱲᱮᱭᱟᱞᱤᱧᱟ, ᱵᱟᱝ ᱦᱚᱸᱭ ᱧᱮᱞ ᱫᱟᱲᱮᱭᱟᱞᱤᱧᱟ᱾ ᱵᱩᱡᱽ ᱫᱟᱢ? ᱛᱟᱦᱞᱮ ᱥᱮᱨᱚᱠᱚᱢ ᱜᱮ ᱚᱱᱟ ᱫᱷᱚᱨᱚᱢ ᱦᱚᱸ, ᱡᱩᱫᱤ ᱥᱟᱸᱜᱮ ᱜᱤᱫᱽᱨᱟᱹ ᱠᱚ ᱦᱩᱭᱩᱜᱼᱟ, ᱵᱟᱝ ᱡᱟᱦᱟᱸᱭ ᱴᱷᱮᱱ ᱵᱟᱝ ᱡᱟᱦᱟᱸᱭ ᱴᱷᱮᱱ ᱫᱟᱜ ᱢᱟᱹᱲᱤ ᱫᱟᱜ ᱨᱮᱦᱚᱸᱧ ᱧᱟᱢ ᱜᱮᱭᱟ᱾ ᱛᱚ ᱥᱮᱨᱚᱠᱚᱢ ᱥᱤᱥᱤᱨᱡᱟᱹᱣᱤᱡ ᱱᱚᱝᱠᱟᱭ ᱥᱨᱤᱥᱴᱤ ᱥᱤᱨᱡᱚᱱ ᱟᱠᱟᱫᱟ ᱡᱮ ᱫᱷᱚᱨᱢᱚ ᱨᱮᱱᱟᱜ ᱵᱚᱦᱩ ᱵᱳᱭᱪᱤᱛᱨᱚ ᱦᱟᱛᱟᱣ ᱠᱟᱛᱮ ᱤᱱᱟᱹ ᱠᱷᱟᱱ ᱫᱚ ᱡᱟᱦᱟᱸ ᱧᱩᱛᱩᱢ ᱛᱮᱜᱮ ᱩᱱᱤ ᱫᱚ ᱠᱤᱱᱛᱩᱭ ᱥᱚᱨᱚᱱᱮᱭᱟ᱾ ᱚᱱᱟ ᱞᱟᱹᱜᱤᱫ ᱛᱮᱜᱮ ᱵᱤᱵᱷᱤᱱᱱᱚᱛᱟᱭ ᱦᱟᱛᱟᱣ ᱠᱟᱫᱟ᱾ ᱱᱚᱜᱼᱚᱭ ᱫᱟᱨᱮ ᱫᱚ ᱫᱟᱨᱮ, ᱤᱧ ᱯᱤᱭᱳ ᱵᱳᱨᱰᱤᱝ ᱟᱜ ᱥᱟᱱᱛᱟᱲ ᱢᱮᱰᱤᱥᱤᱱ ᱤᱧ ᱨᱤᱥᱟᱨᱪ ᱮᱫ ᱛᱟᱵᱚᱱᱟ, ᱯᱤᱭᱳ ᱵᱳᱨᱰᱤᱝ ᱤᱧ ᱚᱞ ᱦᱚᱴᱚ ᱠᱟᱫᱟ 950 ᱴᱤ ᱫᱟᱨᱮ ᱱᱟᱹᱲᱤ᱾ ᱛᱚ ᱤᱧᱟᱹᱜ ᱫᱚ ᱢᱤᱫ ᱠᱟᱛᱷᱟ ᱛᱮ ᱵᱩᱡᱷᱟᱹᱣ ᱮᱱᱟ ᱡᱚᱛᱚ ᱫᱟᱨᱮ, ᱢᱮᱱᱠᱷᱟᱱ ᱡᱚᱛᱚ ᱫᱟᱨᱮ ᱨᱤᱥᱟᱨᱪ ᱨᱮᱫᱚᱧ ᱧᱟᱢ ᱮᱫᱟ ᱡᱮ ᱡᱚᱛᱚ ᱫᱟᱨᱮ ᱫᱚ ᱥᱟᱨᱡᱚᱢ ᱫᱟᱨᱮ ᱫᱚ ᱵᱟᱝ ᱠᱟᱱᱟ᱾ ᱛᱚ ᱱᱚᱣᱟ ᱫᱚ ᱵᱳᱭᱪᱤᱛᱨᱚᱭ ᱫᱚᱦᱚ ᱟᱠᱟᱫᱟ, ᱱᱚᱣᱟ ᱠᱟᱨᱚᱱ ᱛᱮᱜᱮ ᱡᱮ ᱚᱱᱟ ᱵᱳᱭᱪᱤᱛᱨᱚ ᱢᱚᱫᱽᱫᱷᱮ ᱟᱡ ᱠᱚ ᱥᱚᱨᱚᱱᱮᱭᱟ᱾ ᱱᱚᱣᱟ ᱞᱟᱹᱜᱤᱫ ᱛᱮᱜᱮ ᱱᱚᱣᱟ ᱵᱳᱭᱪᱤᱛᱨᱚ ᱫᱚ ᱡᱚᱛᱚ ᱜᱮ ᱥᱟᱹᱨᱤ ᱠᱟᱱ ᱛᱟᱠᱚᱣᱟ ᱟᱠᱚ ᱟᱠᱚ ᱴᱷᱮᱱ ᱫᱚ, ᱢᱮᱱᱠᱷᱟᱱ ᱚᱠᱟ ᱦᱚᱸ ᱵᱟᱝ ᱮᱲᱮᱭᱟ᱾ ᱦᱮᱸ, ᱚᱱᱠᱟ ᱜᱮ ᱟᱵᱚ ᱛᱮ ᱥᱟᱱᱛᱟᱲ ᱞᱮᱠᱟ ᱠᱟᱛᱮᱫ ᱱᱚᱣᱟ ᱟᱵᱚᱣᱟᱜ ᱡᱟᱹᱛᱤ ᱦᱚᱸ ᱥᱟᱹᱨᱤ ᱠᱟᱱᱟ ᱟᱨ ᱢᱟᱱᱮ ᱫᱷᱚᱨᱚᱢ ᱦᱚᱸ ᱥᱟᱹᱨᱤ ᱠᱟᱱᱟ, ᱵᱟᱝ ᱮᱲᱮᱭᱟ᱾ ᱦᱮᱸ᱾ ᱦᱳᱭ ᱜᱚᱢᱠᱮ, ᱦᱳᱭ ᱜᱚᱢᱠᱮ, ᱟᱫᱚ ᱦᱚᱸᱜᱼᱚᱭ ᱡᱟᱦᱟᱸ ᱠᱟᱛᱷᱟ ᱠᱚᱢ ᱞᱟᱹᱭ ᱠᱮᱜᱼᱟ ᱡᱮ ᱡᱟᱹᱛᱤ ᱦᱚᱸ ᱥᱟᱹᱨᱤ ᱟᱨ ᱫᱷᱚᱨᱚᱢ ᱦᱚᱸ ᱥᱟᱹᱨᱤ᱾ ᱦᱮᱸ᱾ ᱟᱨ ᱟᱫᱚ ᱤᱧᱟᱹᱜ ᱩᱭᱦᱟᱹᱨ ᱨᱮᱫᱚ ᱯᱟᱞᱮᱫ ᱠᱟᱹᱴᱤᱡ ᱟᱞᱟᱫᱟ ᱨᱚᱠᱚᱢ ᱵᱩᱡᱷᱟᱹᱜ ᱠᱟᱱ ᱞᱮᱠᱟ ᱵᱩᱡᱷᱟᱹᱜ ᱠᱟᱱᱟ᱾ ᱡᱟᱠ, ᱟᱫᱚ ᱦᱩᱭ ᱫᱟᱲᱮᱭᱟᱜᱼᱟ, ᱦᱚᱭᱛᱳ ᱤᱧ ᱵᱟᱹᱧ ᱵᱩᱡᱷᱟᱹᱣ ᱫᱟᱲᱮᱭᱟᱢ ᱠᱟᱱᱟ᱾ ᱦᱮᱸ, ᱦᱮᱸ, ᱟᱫᱚ ᱦᱮᱸ, ᱢᱟ ᱞᱟᱹᱭ ᱢᱮ᱾ ᱞᱟᱹᱭᱫᱟᱹᱧ ᱪᱮᱫ ᱞᱮᱠᱟ, ᱡᱮ ᱱᱚᱣᱟ ᱤᱧᱟᱹᱜ ᱩᱭᱦᱟᱹᱨ ᱛᱮ ᱪᱮᱫ ᱞᱮᱠᱟ ᱟᱞᱟᱫᱟ, ᱦᱚᱭᱛᱳ ᱟᱸᱡᱚᱢ, ᱚᱱᱟ ᱡᱮ ᱤᱧᱟᱹᱜ ᱜᱮ ᱥᱚᱨᱮᱥᱟ, ᱚᱱᱟ ᱠᱟᱛᱷᱟ ᱫᱚ ᱵᱟᱹᱧ ᱞᱟᱹᱭᱟ᱾ ᱦᱮᱸ, ᱦᱮᱸ᱾ ᱤᱧᱟᱹᱜ ᱩᱭᱦᱟᱹᱨ ᱛᱮᱫᱚ ᱯᱟᱞᱮᱫ ᱱᱚᱝᱠᱟ ᱦᱤᱡᱩᱜ ᱠᱟᱱᱟ, ᱦᱮᱸ᱾ ᱡᱟᱦᱟᱸ ᱜᱩᱨᱩ ᱜᱚᱢᱠᱮ ᱞᱟᱹᱭ ᱟᱠᱟᱫᱼᱟᱭ, ᱡᱟᱹᱛᱤ ᱫᱷᱚᱨᱚᱢ ᱫᱚ ᱵᱟᱨᱭᱟ ᱠᱟᱛᱷᱟᱭ ᱞᱟᱹᱭ ᱟᱠᱟᱫᱼᱟᱭ᱾ ᱟᱫᱚ ᱡᱟᱹᱛᱤ ᱞᱮᱠᱟ ᱛᱮᱫᱚ ᱡᱮᱞᱮᱠᱟ ᱥᱟᱱᱛᱟᱞ ᱠᱟᱱᱟ ᱵᱚᱱ, ᱟᱨ ᱫᱷᱚᱨᱚᱢ, ᱚᱱᱟ ᱡᱟᱹᱛᱤ ᱞᱮᱠᱟᱱᱟᱜ ᱟᱭᱰᱮᱱᱴᱤᱴᱤ ᱛᱟᱵᱚᱱ ᱫᱚ ᱡᱮᱞᱮᱠᱟ ᱢᱟᱹᱡᱷᱤ ᱛᱷᱟᱱ ᱠᱟᱱ ᱛᱟᱵᱚᱱᱟ, ᱚᱱᱟ ᱫᱚ ᱵᱟᱵᱟ ᱦᱚᱲᱟᱜ ᱧᱩᱛᱩᱢ ᱛᱮ ᱢᱮᱱᱟᱜᱼᱟ᱾ ᱦᱮᱸ᱾ ᱟᱨ ᱡᱟᱦᱮᱨ ᱛᱷᱟᱱ ᱫᱚ ᱟᱵᱚᱣᱟᱜ ᱫᱷᱚᱨᱚᱢ ᱛᱷᱟᱱ ᱠᱟᱱᱟ, ᱚᱱᱟ ᱫᱚ ᱟᱭᱳ ᱦᱚᱲᱟᱜ ᱧᱩᱛᱩᱢ ᱛᱮ ᱢᱮᱱᱟᱜᱼᱟ᱾ ᱦᱮᱸ᱾ ᱛᱚ ᱪᱮᱫ ᱞᱮᱠᱟ ᱡᱟᱹᱛᱤ, ᱢᱚᱛᱞᱚᱵ ᱤᱧᱟᱹᱜ ᱩᱭᱦᱟᱹᱨ ᱛᱮᱫᱚᱭ ᱞᱟᱹᱭᱮᱜᱼᱟ ᱜᱚᱢᱠᱮ, ᱡᱮ ᱡᱟᱹᱛᱤ ᱫᱚ ᱡᱟᱦᱟᱸᱭ ᱴᱷᱮᱱ ᱡᱟᱹᱛ ᱢᱮᱱᱟᱜᱼᱟ ᱥᱮ ᱡᱤᱣᱤ ᱢᱮᱱᱟᱜᱼᱟ ᱥᱮ ᱤᱛᱟᱹ ᱢᱮᱱᱟᱜᱼᱟ, ᱟᱫᱚ ᱚᱱᱟ ᱫᱚ ᱦᱚᱭᱛᱳ ᱵᱟᱵᱟ ᱦᱚᱲ ᱴᱷᱮᱱ ᱜᱮ ᱢᱮᱱᱟᱜᱼᱟ ᱚᱱᱟ ᱫᱚ᱾ ᱟᱨ ᱚᱱᱟ ᱤᱛᱟᱹ ᱥᱮ ᱡᱤᱣᱤ ᱥᱮ ᱡᱟᱹᱛ ᱯᱟᱞᱟᱣ ᱞᱟᱹᱜᱤᱫ ᱛᱮᱫᱚ ᱡᱟᱦᱟᱸ ᱟᱨ ᱢᱤᱫᱴᱟᱝ ᱫᱟᱲᱮ ᱫᱚᱨᱠᱟᱨᱟ, ᱚᱱᱟ ᱫᱚ ᱦᱚᱭᱛᱳ ᱜᱚᱜᱚ ᱦᱚᱲ ᱴᱷᱮᱱ ᱢᱮᱱᱟᱜᱼᱟ, ᱟᱭᱳ ᱦᱚᱲ ᱴᱷᱮᱱ ᱟᱨᱠᱤ᱾ ᱦᱮᱸ᱾ ᱟᱫᱚ ᱯᱟᱞᱮᱫ ᱤᱧᱟᱹᱜ ᱩᱭᱦᱟᱹᱨ ᱛᱮᱫᱚ ᱞᱟᱹᱭᱟ ᱡᱮ ᱫᱷᱚᱨᱚᱢ ᱫᱚ ᱯᱟᱞᱮᱫ ᱚᱱᱟ ᱜᱮ ᱠᱟᱱᱟ ᱡᱟᱦᱟᱸ ᱫᱚ ᱟᱭᱳ ᱦᱚᱲ ᱴᱷᱮᱱ ᱢᱮᱱᱟᱜᱼᱟ, ᱫᱷᱚᱨᱚᱢ ᱫᱟᱲᱮ ᱫᱚ ᱩᱱᱠᱩ ᱴᱷᱮᱱ ᱜᱮ᱾ ᱡᱮᱞᱮᱠᱟ ᱢᱤᱫᱴᱟᱝ ᱤᱛᱟᱹ, ᱡᱮᱢᱚᱱ ᱦᱳᱲᱳ ᱛᱚ ᱟᱨ ᱫᱷᱤᱨᱤ ᱨᱮ ᱮᱨ ᱞᱮᱠᱷᱟᱱ ᱛᱚ ᱚᱱᱟ ᱫᱚ ᱵᱟᱝ ᱯᱚᱴᱠᱚᱡᱚᱜᱼᱟ᱾ ᱚᱱᱟ ᱢᱤᱫᱴᱟᱝ ᱱᱤᱨᱫᱤᱥᱴᱚ ᱢᱤᱫᱴᱟᱝ ᱞᱚᱥᱚᱫ ᱠᱷᱮᱛ ᱨᱮ ᱥᱮ ᱢᱤᱫᱴᱟᱝ ᱞᱚᱥᱚᱫ ᱡᱟᱭᱜᱟ ᱨᱮ ᱮᱨ ᱦᱩᱭᱩᱜᱼᱟ᱾ ᱦᱮᱸ᱾ ᱟᱫᱚ ᱚᱱᱠᱟᱜᱮ ᱡᱮᱞᱮᱠᱟ ᱦᱳᱲᱳ ᱫᱚ ᱢᱤᱫᱴᱟᱝ ᱤᱛᱟᱹ ᱠᱟᱱᱟ ᱥᱮ ᱡᱟᱹᱛ ᱞᱮᱠᱟᱛᱮ ᱛᱟᱦᱮᱱ ᱠᱟᱱᱟ, ᱟᱫᱚ ᱚᱱᱟ ᱡᱟᱹᱛ ᱦᱟᱨᱟ ᱵᱩᱨᱩᱭ ᱞᱟᱹᱜᱤᱫ ᱡᱟᱦᱟᱸ ᱫᱟᱲᱮ ᱫᱚᱨᱠᱟᱨᱟ, ᱚᱱᱟ ᱫᱚ ᱫᱷᱚᱨᱚᱢ ᱫᱟᱲᱮ, ᱤᱧᱟᱹᱜ ᱩᱭᱦᱟᱹᱨ ᱛᱮ ᱞᱟᱹᱭᱮᱜᱼᱟ ᱯᱟᱞᱮᱫ᱾ ᱟᱫᱚ ᱚᱱᱟ ᱛᱮᱜᱮ ᱦᱮᱸ, ᱟᱫᱚ ᱡᱟᱜᱮ ᱤᱧ ᱡᱩᱫᱤ ᱚᱱᱟᱧ ᱵᱟᱛᱟᱣ ᱠᱮᱫ ᱛᱟᱢᱟ, ᱛᱟᱦᱚᱞᱮ ᱟᱭᱳ ᱴᱷᱮᱱ ᱫᱚ ᱫᱷᱚᱨᱚᱢ ᱢᱮᱱᱟᱜᱼᱟ, ᱦᱮᱸ ᱥᱮ? ᱢᱟᱱᱮ ᱫᱷᱚᱨᱚᱢ ᱫᱟᱲᱮ ᱟᱨᱠᱤ᱾ ᱦᱮᱸ, ᱫᱷᱚᱨᱚᱢ ᱫᱟᱲᱮ᱾ ᱟᱫᱚ ᱤᱧ ᱱᱚᱰᱮᱧ ᱠᱩᱠᱞᱤᱧ ᱫᱚᱦᱚᱭᱟ, ᱛᱟᱦᱚᱞᱮ ᱱᱚᱣᱟ ᱫᱷᱚᱨᱚᱢ ᱫᱟᱲᱮ ᱫᱚ ᱮᱲᱮ ᱮᱲᱮ ᱢᱮᱱᱟᱜᱼᱟ ᱥᱮ ᱥᱟᱹᱨᱤ ᱥᱟᱹᱨᱤ? ᱵᱟᱝ, ᱥᱟᱹᱨᱤ ᱜᱮ᱾ ᱥᱟᱹᱨᱤ ᱥᱟᱹᱨᱤ ᱜᱮ ᱢᱮᱱᱟᱜᱼᱟ᱾ ᱦᱮᱸ, ᱮᱨᱯᱚᱨ ᱱᱚᱜᱼᱚᱭ ᱡᱮ ᱢᱟᱱᱮ ᱯᱟᱨᱪᱟᱣ ᱨᱮᱱᱟᱜ ᱡᱟᱦᱟᱸ ᱠᱟᱛᱷᱟᱢ ᱞᱟᱹᱭ ᱠᱮᱫᱟ, ᱵᱟᱵᱟ ᱦᱚᱲ ᱴᱷᱮᱡ ᱡᱟᱦᱟᱸ ᱤᱛᱟᱹ ᱢᱮᱱᱟᱜᱼᱟ ᱫᱟᱲᱮ ᱨᱮᱱᱟᱜ, ᱱᱚᱣᱟ ᱦᱚᱸᱧ ᱠᱩᱠᱞᱤᱧ ᱫᱚᱦᱚᱭᱟ, ᱱᱚᱰᱮ ᱫᱚ ᱮᱲᱮ ᱮᱲᱮ ᱢᱮᱱᱟᱜ ᱛᱟᱭᱟ ᱤᱛᱟᱹ ᱥᱮ ᱥᱟᱹᱨᱤ ᱥᱟᱹᱨᱤ? ᱥᱟᱹᱨᱤ ᱥᱟᱹᱨᱤ ᱢᱮᱱᱟᱜ ᱛᱟᱭᱟ᱾ ᱛᱟᱨ ᱢᱟᱱᱮ ᱮᱲᱮ ᱛᱮᱫ ᱜᱮ ᱵᱟᱹᱱᱩᱜᱼᱟ᱾ ᱮᱲᱮ ᱛᱮᱫ ᱜᱮ ᱵᱟᱹᱱᱩᱜ ᱦᱚᱛᱮᱡ ᱛᱮᱜᱮ ᱛᱚ, ᱛᱚᱵᱮ ᱛᱚ ᱩᱱᱤ ᱦᱚᱸ ᱤᱛᱟᱹᱭ ᱮᱨ ᱮᱫᱟ, ᱩᱱᱤ ᱦᱚᱸ ᱚᱱᱟ, ᱢᱟᱱᱮ ᱪᱮᱫ ᱤᱧ ᱢᱮᱱᱟ, ᱦᱟᱥᱟ ᱨᱮ ᱡᱟᱦᱟᱸ ᱨᱮ ᱮᱨᱚᱜᱼᱟ, ᱚᱱᱟᱜᱮ ᱡᱟᱦᱮᱨ ᱫᱚ, ᱦᱮᱸ? ᱛᱟᱦᱞᱮ ᱚᱸᱰᱮ ᱮᱨᱚᱜ ᱠᱟᱱᱟ, ᱛᱟᱦᱞᱮ ᱚᱱᱟ ᱫᱚ ᱡᱚᱛᱚ, ᱱᱚᱣᱟ ᱫᱚ ᱮᱲᱮ ᱨᱮᱫᱚ ᱵᱟᱝ ᱦᱩᱭᱩᱜ ᱠᱟᱱᱟ, ᱡᱚᱛᱚ ᱜᱮ ᱥᱟᱹᱨᱤ ᱪᱮᱛᱟᱱ ᱨᱮ ᱦᱩᱭᱩᱜ ᱠᱟᱱᱟ᱾ ᱦᱮᱸ, ᱟᱨ ᱱᱤᱛᱚᱜ ᱛᱟᱦᱞᱮ ᱚᱱᱮ, ᱛᱟᱦᱞᱮ ᱟᱭᱳ ᱴᱷᱮᱡ ᱫᱚ ᱫᱷᱚᱨᱚᱢ ᱢᱮᱱᱟᱜᱼᱟ, ᱦᱮᱸ, ᱟᱨ ᱵᱟᱵᱟ ᱴᱷᱮᱡ ᱫᱚ ᱤᱛᱟᱹ ᱫᱟᱲᱮ ᱢᱮᱱᱟᱜᱼᱟ᱾ ᱛᱟᱦᱞᱮ ᱫᱷᱚᱨᱚᱢ ᱫᱚ ᱮᱲᱮ ᱢᱮᱱᱟᱜᱼᱟ ᱥᱮ ᱥᱟᱹᱨᱤ ᱢᱮᱱᱟᱜᱼᱟ? ᱱᱚᱜᱼᱚ ᱱᱚᱝᱠᱟ ᱤᱧ ᱫᱩᱧ ᱠᱚᱢᱯᱮᱭᱟᱨ ᱟᱠᱟᱫ ᱛᱟᱵᱚᱱᱟ᱾ ᱛᱟᱛᱮ ᱦᱚᱭᱛᱳ ᱤᱧᱤᱧ ᱜᱚᱞᱚᱛ ᱫᱟᱲᱮᱭᱟᱜᱼᱟ, ᱱᱚᱣᱟ ᱠᱚ ᱟᱯᱮ ᱟᱨᱚ, ᱟᱯᱮ ᱫᱤᱥᱚᱢ ᱦᱚᱲ ᱜᱮᱯᱮ ᱧᱮᱞ ᱫᱟᱲᱮᱭᱟᱜᱼᱟ, ᱧᱮᱞ ᱠᱟᱛᱮᱫ ᱛᱩᱱᱠᱷᱤ ᱛᱚᱞᱟᱥ ᱠᱟᱛᱮᱫ ᱤᱧᱟᱹᱜ ᱱᱚᱣᱟ ᱛᱮᱛᱮᱫ ᱠᱟᱛᱷᱟ ᱠᱚᱯᱮ ᱵᱤᱥᱞᱮᱥᱚᱱ ᱠᱟᱛᱮᱫ ᱟᱸᱜᱚᱪ ᱫᱟᱲᱮᱭᱟᱜᱼᱟ ᱯᱮ᱾ ᱟᱨ ᱤᱧ ᱦᱚᱸᱛᱚᱧ ᱞᱟᱹᱭ ᱠᱟᱫᱟ, ᱤᱧ ᱜᱮ ᱦᱟᱸᱜ ᱡᱟᱦᱟᱸᱧ ᱢᱮᱱᱟ ᱚᱱᱟᱜᱮ ᱥᱚᱨᱮᱥ ᱥᱚᱨᱵᱮᱥᱚᱨᱵᱟ ᱠᱟᱱᱟ, ᱚᱱᱠᱟ ᱠᱟᱛᱷᱟ ᱫᱚ ᱵᱟᱝ ᱠᱟᱱᱟ᱾ ᱦᱮᱸ, ᱛᱚ ᱡᱟᱠ, ᱟᱹᱰᱤ ᱟᱹᱰᱤ ᱥᱟᱨᱦᱟᱣ᱾ ᱟᱨ ᱯᱨᱤᱛᱷᱤᱵᱤ ᱛᱮ, ᱫᱷᱟᱹᱨᱛᱤ ᱨᱮᱫᱚ ᱚᱠᱚᱭ ᱦᱚᱸᱛᱚ ᱯᱩᱨᱱᱟᱝᱜᱚ ᱡᱟᱱᱛᱟ ᱢᱟᱱ ᱠᱟᱛᱮ ᱛᱚ ᱟᱨ ᱵᱟᱵᱚᱱ ᱦᱮᱡ ᱠᱟᱱᱟ, ᱱᱚᱸᱰᱮ ᱠᱷᱚᱡ ᱜᱮᱵᱚᱱ ᱵᱟᱲᱟᱭᱮᱫᱟ, ᱱᱚᱸᱰᱮ ᱜᱮᱵᱚᱱ ᱫᱚᱦᱚ ᱦᱚᱴᱚ ᱠᱟᱜ ᱠᱟᱱᱟ, ᱥᱮ ᱪᱮᱫ ᱞᱮᱠᱟ? ᱮᱠᱫᱚᱢ, ᱮᱠᱫᱚᱢ, ᱚᱱᱟ ᱢᱟ ᱠᱟᱛᱷᱟ ᱠᱟᱱᱟ ᱛᱚ᱾ ᱦᱮᱸ᱾ ᱟᱫᱚ ᱟᱨ ᱢᱤᱫᱴᱟᱝ ᱜᱚᱝᱠᱮ ᱧᱮᱞ ᱢᱮ, ᱦᱚᱭᱛᱳ ᱤᱧ ᱫᱚ ᱢᱟᱱᱮ ᱤᱧᱟᱹᱜ ᱵᱮᱠᱛᱤᱜᱚᱛᱚ ᱠᱟᱛᱷᱟ ᱫᱚ ᱵᱟᱝ ᱠᱟᱱᱟ, ᱱᱚᱣᱟ ᱫᱚ ᱟᱵᱚᱣᱟᱜ ᱨᱟᱭᱨᱤᱛ ᱟᱹᱨᱤᱪᱟᱹᱞᱤ ᱨᱮᱱᱟᱜ ᱠᱟᱛᱷᱟ ᱜᱮ ᱠᱟᱱᱟ᱾ ᱡᱮᱞᱮᱠᱟ ᱟᱵᱚ ᱢᱤᱫᱴᱟᱝ ᱠᱩᱲᱤ ᱜᱤᱫᱽᱨᱟᱹ ᱡᱩᱫᱤ ᱢᱤᱫ ᱴᱷᱮᱱᱮ ᱡᱟᱶᱟᱭᱚᱜᱼᱟ, ᱤᱱᱟᱹ ᱛᱟᱭᱱᱚᱢ ᱫᱚ ᱟᱫᱚ ᱩᱱᱤ ᱠᱩᱲᱤ ᱜᱤᱫᱽᱨᱟᱹ ᱫᱚ ᱮᱴᱟᱜ ᱚᱲᱟᱜ ᱨᱮ ᱥᱮ ᱮᱴᱟᱜ ᱠᱚᱲᱟ ᱴᱷᱮᱱ ᱫᱚ ᱟᱫᱚ ᱡᱟᱶᱟᱭᱚᱜ ᱨᱮᱦᱚᱸᱭ ᱩᱱᱤ ᱫᱚ ᱟᱫᱚ ᱵᱚᱸᱜᱟ ᱵᱩᱨᱩ ᱫᱚ ᱵᱟᱠᱚ ᱟᱛᱟᱝ ᱫᱟᱨᱟᱢᱮᱭᱟ, ᱵᱟᱠᱚ ᱛᱟᱞᱟ ᱚᱲᱟᱜᱮᱭᱟ᱾ ᱮᱱᱠᱷᱟᱱ ᱢᱤᱫᱴᱟᱝ ᱠᱚᱲᱟ ᱜᱤᱫᱽᱨᱟᱹ ᱫᱚ ᱵᱟᱨᱭᱟ ᱯᱮᱭᱟᱭ ᱵᱟᱯᱞᱟᱜ ᱨᱮᱦᱚᱸᱭ ᱚᱸᱰᱮ ᱢᱮᱨᱚᱢ ᱠᱚ ᱢᱟᱜ ᱦᱚᱪᱚᱭᱮᱭᱟ ᱥᱮ ᱵᱚᱸᱜᱟ ᱵᱩᱨᱩ ᱠᱚ ᱟᱛᱟᱝ ᱫᱟᱨᱟᱢᱮ ᱠᱟᱱᱟ᱾ ᱟᱫᱚ ᱱᱚᱣᱟ ᱞᱮᱠᱟᱛᱮ ᱪᱮᱫ ᱚᱸᱰᱮ ᱦᱚᱸ ᱢᱤᱫᱴᱟᱝ ᱯᱨᱚᱢᱟᱱᱚᱜ ᱠᱟᱱᱟ ᱡᱮ ᱠᱩᱲᱤ ᱜᱤᱫᱽᱨᱟᱹ ᱫᱚ ᱥᱟᱹᱨᱤᱜᱮ ᱩᱱᱠᱩᱣᱟᱜ ᱢᱤᱫ ᱫᱷᱟᱣ ᱫᱷᱚᱨᱚᱢ ᱞᱚᱴᱚᱢ ᱞᱮᱱ ᱛᱟᱠᱚ ᱠᱷᱟᱱ ᱟᱫᱚ ᱩᱱᱠᱩᱣᱟᱜ ᱫᱚ ᱫᱚᱥᱟᱨ ᱛᱮᱫᱚ ᱟᱫᱚ ᱵᱟᱝ ᱨᱩᱣᱟᱹᱲ ᱛᱟᱠᱚᱣᱟ᱾ ᱟᱫᱚ ᱠᱚᱲᱟ ᱜᱤᱫᱽᱨᱟᱹᱣᱟᱜ ᱫᱚ ᱫᱷᱚᱨᱚᱢ ᱜᱮ ᱵᱟᱹᱱᱩᱜ ᱟᱱ ᱛᱟᱵᱚᱱᱟ, ᱟᱵᱚᱣᱟᱜ ᱞᱚᱴᱚᱢᱚᱜᱼᱟ ᱪᱤᱠᱟᱹᱛᱮ? ᱟᱵᱚ ᱫᱚ ᱪᱷᱟᱹᱲ ᱜᱮ ᱢᱮᱱᱟᱜ ᱵᱚᱱᱟ᱾ ᱤᱱᱟᱹᱛᱮ ᱚᱱᱟ ᱦᱚᱸᱧ ᱨᱤᱥᱟᱨᱪ ᱟᱠᱟᱫᱟ, ᱦᱮᱸ ᱥᱮ᱾ ᱠᱩᱲᱤ ᱠᱚᱫᱚ ᱠᱚ ᱢᱮᱛᱟ ᱟᱠᱟᱫ ᱠᱚᱣᱟ ᱨᱟᱱᱤ ᱟᱨ ᱯᱟᱱᱤ᱾ ᱨᱟᱱᱤ ᱢᱟᱱᱮ ᱪᱮᱫ ᱞᱮᱠᱟ? ᱨᱟᱱᱤᱭᱟᱜ ᱡᱮᱢᱚᱱ ᱯᱟᱱᱤᱭᱟᱜ ᱟᱹᱭᱴᱷᱟᱹ ᱵᱟᱹᱱᱩᱜᱼᱟ᱾ ᱧᱮᱞ ᱢᱮ, ᱯᱩᱠᱷᱨᱤ ᱫᱟᱜ ᱨᱮ ᱡᱚᱛᱚ ᱦᱚᱲ ᱜᱮᱵᱚᱱ ᱛᱩᱯᱩᱱ ᱠᱟᱱᱟ, ᱚᱸᱰᱮ ᱵᱚᱱ ᱠᱚᱯᱮᱫ ᱫᱟ ᱟᱨ ᱚᱸᱰᱮ ᱜᱮᱵᱚᱱ ᱩᱞᱟᱹᱭᱫᱟ᱾ ᱦᱳᱭ, ᱦᱳᱭ᱾ ᱛᱟᱦᱞᱮ ᱩᱱᱠᱩ ᱡᱮ ᱨᱟᱱᱤ ᱡᱮᱢᱚᱱ, ᱯᱟᱱᱤ ᱡᱮᱢᱚᱱ ᱟᱹᱭᱴᱷᱟᱹ ᱵᱟᱹᱱᱩᱜ ᱛᱟᱠᱚᱣᱟ, ᱨᱟᱱᱤ ᱠᱚᱣᱟᱜ ᱦᱚᱸ ᱟᱹᱭᱴᱷᱟᱹ ᱵᱟᱹᱱᱩᱜᱼᱟ᱾ ᱦᱟᱹᱱᱤ ᱡᱩᱫᱤ ᱦᱟᱱᱠᱩ ᱦᱤᱱᱫᱩ ᱫᱷᱚᱨᱚᱢ ᱨᱮᱱ ᱦᱟᱱᱠᱩ ᱪᱤᱞᱤ ᱠᱚ ᱢᱮᱛᱟ ᱠᱚᱣᱟ? ᱯᱚᱧᱪᱚ ᱯᱟᱱᱰᱚᱵ ᱨᱮᱱ ᱤᱭᱟᱹ ᱵᱟᱝ, ᱚᱠᱚᱭ ᱨᱮᱱ ᱢᱤᱫᱴᱤᱡ ᱜᱮ ᱵᱟᱹᱦᱩ ᱫᱚ, ᱩᱱᱠᱩ ᱚᱨᱡᱩᱱ ᱛᱟᱠᱚ ᱨᱮᱱ᱾ ᱦᱮᱸ? ᱛᱟᱦᱞᱮ ᱩᱱᱤ ᱡᱮᱢᱚᱱ ᱢᱤᱫᱴᱤᱡ ᱜᱮᱠᱚ ᱵᱟᱹᱦᱩ ᱟᱠᱟᱫᱮᱭᱟ᱾ ᱦᱮᱸ? ᱚᱱᱟ ᱦᱚᱸ ᱚᱱᱮ ᱩᱱᱤ ᱟᱡ ᱟᱭᱳᱭ ᱢᱮᱱ ᱞᱮᱫᱟ ᱡᱮ, "ᱵᱟᱹᱵᱩ, ᱡᱟᱦᱟᱱᱟᱜ ᱜᱮᱯᱮ ᱥᱮᱸᱫᱽᱨᱟ ᱠᱟᱨᱠᱟ ᱟᱹᱜᱩᱭᱟ, ᱚᱱᱟ ᱫᱚ ᱥᱚᱢᱟᱱ ᱛᱮ ᱦᱟᱹᱴᱤᱧ ᱠᱟᱛᱮ ᱡᱚᱢ ᱯᱮ᱾" ᱦᱮᱸ, ᱟᱫᱚ ᱚᱱᱟ ᱞᱮᱠᱟ ᱠᱟᱛᱮ ᱤᱧ ᱫᱚᱧ ᱢᱮᱱᱟ, ᱟᱵᱚ ᱫᱚ ᱜᱚᱜᱚ ᱦᱚᱲ ᱴᱷᱮᱱ ᱫᱷᱚᱨᱚᱢ ᱡᱩᱫᱤ ᱢᱮᱱᱟᱜᱼᱟ, ᱚᱱᱟ ᱦᱚᱸ ᱥᱟᱹᱨᱤ ᱠᱟᱱ ᱜᱮᱭᱟ᱾ ᱵᱟᱵᱟ ᱦᱚᱲ ᱴᱷᱮᱡ ᱤᱛᱟᱹ ᱢᱮᱱᱟᱜᱼᱟ, ᱚᱱᱟ ᱦᱚᱸ ᱥᱟᱹᱨᱤ ᱜᱮ ᱠᱟᱱ ᱜᱮᱭᱟ᱾ ᱟᱫᱚ ᱤᱧ ᱫᱚ ᱱᱚᱜᱼᱚᱭ ᱡᱮ ᱟᱵᱚ ᱫᱚᱵᱚᱱ ᱛᱮᱦᱮᱧ ᱥᱟᱱᱛᱟᱲ ᱵᱚᱱ ᱨᱮᱯᱮᱜ ᱠᱟᱱᱟ ᱚᱱᱟ ᱧᱩᱛᱩᱢ ᱪᱮᱛᱟᱱ ᱨᱮ, ᱡᱚᱛᱚ ᱜᱮ ᱥᱟᱹᱨᱤᱭᱟ᱾ ᱜᱚᱜᱚ ᱦᱚᱲ ᱴᱷᱮᱱ ᱦᱚᱸ ᱥᱟᱹᱨᱤ ᱢᱮᱱᱟᱜᱼᱟ ᱟᱨ ᱵᱟᱵᱟ ᱦᱚᱲ ᱴᱷᱮᱱ ᱦᱚᱸ ᱥᱟᱹᱨᱤ ᱢᱮᱱᱟᱜᱼᱟ, ᱚᱠᱚᱭ ᱴᱷᱮᱱ ᱮᱲᱮ ᱫᱚ ᱵᱟᱹᱱᱩᱜᱼᱟ᱾ ᱟᱫᱚ ᱚᱱᱟ ᱧᱩᱛᱩᱢ ᱞᱟᱹᱜᱤᱫ ᱜᱮ ᱨᱮᱯᱮᱜ ᱠᱟᱱ ᱠᱷᱟᱹᱛᱤᱨ ᱛᱮ ᱚᱠᱚᱭ ᱢᱮᱱᱫᱟ ᱤᱧ ᱱᱚᱣᱟ ᱫᱷᱚᱨᱚᱢᱤᱧ ᱠᱳᱰ ᱞᱮᱠᱷᱟᱱ ᱫᱚ ᱤᱧᱟᱹᱜ ᱧᱩᱛᱩᱢ ᱵᱟᱲᱦᱟᱜᱼᱟ? ᱵᱩᱡᱽ ᱫᱟᱢ? ᱚᱱᱠᱟᱱᱟᱜ ᱠᱟᱛᱷᱟ ᱫᱚ ᱵᱟᱝ᱾ ᱵᱟᱲᱦᱟᱣ, ᱧᱩᱛᱩᱢ ᱫᱚ ᱢᱟᱨᱟᱝ ᱡᱤᱱᱤᱥ ᱫᱚ ᱵᱟᱝ ᱠᱟᱱᱟ᱾ ᱡᱚᱛᱚ ᱠᱷᱚᱱᱟᱜ ᱟᱵᱚ ᱫᱚ ᱡᱟᱹᱛᱤᱭᱟᱜ ᱟᱭᱰᱮᱱᱴᱤᱴᱤ ᱵᱟᱧᱪᱟᱣ ᱢᱟᱱᱮ ᱟᱵᱚ ᱡᱩᱫᱤ ᱥᱚᱴᱷᱤᱠ ᱟᱹᱱ ᱟᱹᱨᱤ ᱨᱟᱭᱨᱤᱛ ᱥᱮ ᱫᱷᱚᱨᱚᱢ ᱵᱚᱱ ᱵᱟᱧᱪᱟᱣ ᱫᱟᱲᱮᱭᱟᱜᱼᱟ, ᱛᱚᱵᱮ ᱛᱚ ᱟᱵᱚ ᱵᱷᱚᱵᱤᱥᱥᱚᱛ ᱨᱮ ᱟᱵᱚ ᱮᱴᱟᱜ ᱦᱤᱱᱫᱩ ᱠᱷᱨᱤᱥᱴᱟᱱ ᱠᱚ ᱩᱪᱟᱹᱲ ᱫᱟᱲᱮᱭᱟᱵᱚᱱᱟ᱾ ᱮᱱᱠᱷᱟᱱ ᱟᱵᱚᱣᱟᱜ ᱡᱩᱫᱤ ᱨᱚᱝ ᱫᱷᱚᱨᱚᱢ ᱨᱮᱵᱚᱱ ᱥᱟᱵ ᱠᱚᱣᱟ, ᱛᱟᱦᱚᱞᱮ ᱜᱟᱯᱟ ᱦᱤᱞᱳᱜ ᱦᱚᱸ ᱩᱱᱠᱩᱣᱟᱜ ᱵᱩᱞᱟᱹᱣ ᱛᱮᱵᱚᱱ ᱵᱩᱞᱟᱹᱜᱼᱟ᱾ ᱚᱠᱚᱭ ᱫᱚ ᱦᱤᱱᱫᱩᱣᱟᱭ, ᱠᱷᱨᱤᱥᱴᱟᱱᱚᱜᱼᱟᱭ, ᱟᱨᱦᱚᱸ ᱤᱥᱟᱭᱚᱜᱼᱟ ᱠᱚ᱾ ᱟᱫᱚ ᱮᱱᱠᱷᱟᱱ ᱟᱵᱚᱣᱟᱜ ᱡᱟᱦᱟᱸ ᱵᱷᱤᱛ ᱠᱟᱱᱟ, ᱨᱮᱦᱮᱫ ᱠᱟᱱᱟ, ᱟᱭᱰᱮᱱᱴᱤᱴᱤ ᱠᱟᱱᱟ, ᱮᱱᱠᱷᱟᱱ ᱡᱮᱞᱮᱠᱟ ᱡᱟᱹᱛᱤ ᱟᱨ ᱫᱷᱚᱨᱚᱢ ᱵᱟᱨᱭᱟ ᱠᱟᱛᱷᱟ ᱨᱚᱲ ᱠᱟᱱᱟ ᱛᱚ ᱜᱚᱝᱠᱮ, ᱚᱱᱟ ᱠᱷᱟᱹᱛᱤᱨ ᱞᱟᱹᱭᱚᱜ ᱠᱟᱱᱟ, ᱛᱟᱦᱚᱞᱮ ᱡᱟᱹᱛᱤ ᱫᱚ ᱪᱮᱫ ᱠᱟᱱ ᱛᱟᱵᱚᱱᱟ ᱟᱨ ᱫᱷᱚᱨᱚᱢ ᱫᱚ ᱪᱮᱫ ᱠᱟᱱᱟ? ᱟᱫᱚ ᱡᱟᱹᱛᱤ ᱞᱮᱠᱟ ᱛᱮᱫᱚ ᱯᱨᱚᱢᱟᱱᱚᱜ ᱠᱟᱱᱟ ᱡᱮ ᱡᱟᱹᱛᱤ ᱫᱚ ᱡᱟᱦᱟᱸ ᱤᱛᱟᱹ ᱠᱟᱱᱟ ᱥᱮ ᱡᱟᱹᱛ ᱠᱟᱱᱟ᱾ ᱡᱟᱹᱛ ᱢᱚᱛᱞᱚᱵ ᱫᱚ ᱡᱟᱦᱟᱸ, ᱚᱱᱟ ᱫᱚ ᱵᱟᱵᱟ ᱦᱚᱲ ᱜᱮᱠᱚ ᱮᱢ ᱠᱟᱜ ᱵᱚᱱᱟ ᱥᱮᱫᱟᱭ ᱟᱹᱠᱤᱞ, ᱡᱟᱦᱟᱸ ᱵᱤᱱᱛᱤ ᱵᱟᱠᱷᱮᱲ ᱨᱮᱦᱚᱸ ᱟᱸᱡᱚᱢ ᱟᱠᱟᱱᱟ ᱯᱟᱞᱮᱫ ᱡᱮ ᱡᱟᱹᱛᱤ ᱯᱟᱹᱨᱤᱥ ᱫᱚ ᱵᱟᱵᱟ ᱦᱚᱲ ᱴᱷᱮᱱ ᱜᱮᱠᱚ ᱮᱢᱟᱜ ᱠᱚ ᱛᱟᱦᱮᱸᱫ, ᱟᱭᱳ ᱦᱚᱲ ᱫᱚ ᱵᱟᱝ᱾ ᱟᱫᱚ ᱚᱱᱟ ᱞᱮᱠᱟᱛᱮ ᱛᱮᱦᱮᱧ ᱟᱫᱚ ᱟᱭᱳ ᱦᱚᱲᱟᱜ ᱡᱟᱦᱟᱸ ᱯᱟᱹᱨᱤᱥ ᱠᱟᱱᱟ, ᱩᱱᱠᱩᱣᱟᱜ ᱫᱚ ᱠᱳᱱᱳ ᱠᱟᱡᱮᱨ ᱯᱟᱹᱨᱤᱥ ᱫᱚ ᱵᱟᱝ ᱠᱟᱱᱟ᱾ ᱡᱟᱦᱟᱸ ᱨᱮ ᱪᱟᱞᱟᱜᱼᱟᱭ ᱩᱱᱤ ᱡᱟᱶᱟᱭ, ᱢᱟᱱᱮ ᱡᱟᱦᱟᱸ ᱨᱮ ᱛᱟᱨ ᱢᱟᱱᱮ ᱜᱮᱛᱚ, ᱤᱛᱟᱹ ᱢᱟᱱᱮ ᱜᱮᱛᱚ ᱦᱩᱭᱩᱜ ᱠᱟᱱᱟ, ᱟᱢ ᱫᱚ ᱡᱟᱹᱛᱤ ᱨᱮᱱᱟᱜ ᱵᱳᱭᱥᱤᱥᱴᱚ ᱡᱟᱦᱟᱸ ᱠᱚᱧ ᱞᱟᱹᱭᱫᱟ, ᱟᱢ ᱫᱚ ᱚᱱᱟ ᱤᱛᱟᱹ, ᱚᱱᱟ ᱞᱮᱠᱟ ᱧᱮᱞ ᱢᱮ, ᱦᱩᱲᱩ ᱫᱚ ᱦᱩᱲᱩ ᱤᱛᱟᱹ ᱠᱷᱚᱱ ᱜᱮ ᱛᱚ ᱦᱩᱲᱩ ᱫᱚ ᱦᱤᱡᱩᱜᱼᱟ, ᱛᱚᱵᱮ ᱛᱚ ᱦᱩᱲᱩ ᱫᱚ᱾ ᱡᱮᱢᱚᱱ ᱢᱮᱨᱚᱢ ᱦᱚᱯᱚᱱ ᱫᱚ ᱢᱮᱨᱚᱢ ᱮᱸᱜᱟ ᱠᱷᱚᱱᱮ ᱡᱚᱱᱢᱚᱜᱼᱟ, ᱛᱚᱵᱮ ᱛᱚ ᱢᱮᱜ ᱢᱮᱜ ᱮ ᱨᱟᱜᱟ᱾ ᱵᱷᱤᱲᱤ ᱦᱚᱯᱚᱱ ᱫᱚ ᱵᱷᱤᱲᱤ ᱮᱸᱜᱟ ᱠᱷᱚᱱᱮ ᱡᱚᱱᱢᱚᱜᱼᱟ, ᱛᱚᱵᱮ ᱛᱚ ᱵᱮ ᱵᱮ ᱟᱭ᱾ ᱥᱮᱛᱟ ᱦᱚᱯᱚᱱ ᱫᱚ ᱥᱮᱛᱟ ᱮᱸᱜᱟ ᱠᱷᱚᱱᱮ, ᱛᱚᱵᱮ ᱛᱚ ᱵᱷᱩ ᱵᱷᱩᱭᱟ᱾ ᱰᱟᱝᱨᱤ ᱦᱚᱯᱚᱱ ᱫᱚ ᱰᱟᱝᱨᱤ ᱮᱸᱜᱟ ᱠᱷᱚᱱᱮ, ᱛᱚᱵᱮ ᱛᱚ ᱚᱢᱵᱮ ᱚᱢᱵᱮᱜᱼᱟ᱾ ᱢᱮᱱᱠᱷᱟᱱ ᱥᱟᱱᱟᱢ ᱜᱮᱠᱚ ᱯᱩᱱ ᱠᱟᱴᱟ ᱠᱟᱱᱟ, ᱢᱮᱱᱠᱷᱟᱱ ᱥᱟᱱᱟᱢ ᱯᱩᱱ ᱠᱟᱴᱟ ᱛᱚ ᱟᱨ ᱢᱮᱨᱚᱢ ᱫᱚ ᱵᱟᱝ ᱠᱟᱱᱟ ᱠᱚ᱾ ᱵᱟᱝ ᱠᱟᱱᱟ ᱠᱚ, ᱵᱟᱝ᱾ ᱛᱟᱦᱞᱮ ᱚᱱᱠᱟ ᱜᱮ ᱱᱚᱜᱼᱚᱭ ᱡᱮ ᱡᱟᱹᱛᱤ ᱠᱟᱛᱷᱟ ᱡᱟᱦᱟᱸᱢ ᱞᱟᱹᱭᱫᱟ, ᱡᱟᱹᱛᱤ ᱨᱮᱱᱟᱜ ᱡᱟᱦᱟᱸ ᱠᱮᱨᱮᱠᱴᱟᱨ ᱥᱮ ᱡᱟᱦᱟᱸ ᱵᱳᱭᱥᱤᱥᱴᱚ ᱠᱚ, ᱚᱱᱟ ᱛᱚ ᱟᱵᱚ ᱞᱮᱠᱟ ᱠᱟᱛᱮ ᱜᱮ ᱤᱛᱟᱹ ᱫᱚ ᱡᱟᱦᱟᱸ ᱨᱮ ᱮᱨ ᱟᱠᱟᱱᱟ ᱚᱱᱟ ᱜᱮ ᱡᱟᱦᱮᱨ ᱫᱚ᱾ ᱛᱟᱦᱞᱮ ᱜᱚᱜᱚ ᱦᱚᱲ ᱴᱷᱮᱡ ᱡᱟᱦᱟᱸ ᱫᱷᱚᱨᱚᱢ ᱵᱚᱱ ᱢᱮᱱᱫᱟ, ᱛᱟᱦᱞᱮ ᱚᱱᱟ ᱫᱚ ᱡᱚᱛᱚ ᱜᱮ ᱥᱟᱹᱨᱤ ᱪᱮᱛᱟᱱ ᱨᱮ ᱦᱩᱭ ᱠᱟᱱᱟ᱾ ᱛᱟᱦᱞᱮ ᱡᱟᱦᱟᱸᱭ ᱤᱛᱟᱹᱢ ᱞᱟᱹᱭᱫᱟ ᱚᱱᱟ ᱜᱮ ᱡᱟᱹᱛᱤ, ᱛᱟᱦᱞᱮ ᱡᱟᱹᱛᱤ ᱨᱮᱱᱟᱜ ᱚᱥᱛᱤᱛᱛᱚ ᱜᱮᱛᱚ ᱢᱤᱫᱴᱮᱱ ᱠᱮᱨᱮᱠᱴᱟᱨ ᱵᱳᱭᱥᱤᱥᱴᱚ᱾ ᱧᱮᱞ ᱢᱮ ᱚᱸᱰᱮ ᱥᱟᱭᱮᱱᱥ ᱨᱮ ᱧᱮᱞ ᱢᱮ ᱦᱟᱸᱜ, ᱚᱸᱰᱮ X ᱠᱨᱳᱢᱳᱡᱳᱢ ᱟᱨ Y ᱠᱨᱳᱢᱳᱡᱳᱢ, XX ᱞᱮᱱᱠᱷᱟᱱ ᱫᱚ ᱠᱩᱲᱤ ᱠᱚᱠᱚ ᱦᱩᱭᱩᱜᱼᱟ ᱟᱨ XY ᱠᱷᱟᱱ ᱫᱚ ᱠᱚᱲᱟ ᱠᱚᱠᱚ ᱦᱩᱭᱩᱜᱼᱟ᱾ ᱵᱩᱡᱽ ᱫᱟᱢ? ᱛᱟᱦᱞᱮ ᱚᱱᱟ ᱫᱚ ᱤᱛᱟᱹ ᱠᱟᱱᱟ᱾ ᱛᱟᱦᱞᱮ ᱤᱛᱟᱹ ᱨᱮᱱᱟᱜ ᱵᱳᱭᱥᱤᱥᱴᱚ ᱜᱮᱛᱚ ᱚᱱᱠᱟ ᱠᱟᱱᱟ᱾ XX ᱠᱷᱟᱱ ᱫᱚ ᱠᱩᱲᱤ ᱦᱩᱭᱩᱜ ᱠᱟᱱᱟ, ᱟᱨ XY ᱠᱷᱟᱡ ᱫᱚ, XY ᱠᱨᱳᱢᱳᱡᱳᱢ ᱠᱷᱟᱡ ᱫᱚ ᱩᱱᱤ ᱫᱚ ᱠᱚᱲᱟᱭ ᱦᱩᱭᱩᱜ ᱠᱟᱱᱟ᱾ ᱛᱟᱨ ᱚᱱᱟ ᱨᱮᱱᱟᱜ ᱪᱟᱨᱤᱛᱨᱤᱠ ᱵᱳᱭᱥᱤᱥᱴᱚ ᱜᱮᱛᱚ ᱟᱵᱚ ᱫᱚ ᱫᱷᱟᱹᱨᱛᱤ ᱨᱮ ᱚᱠᱚᱭ ᱛᱩᱞᱩᱡ ᱦᱚᱸ ᱵᱟᱝ ᱢᱮᱥᱟᱜ ᱠᱟᱱᱟ, ᱚᱱᱟᱜᱮ ᱡᱟᱹᱛᱤ ᱫᱚ᱾ ᱦᱮᱸ, ᱡᱟᱦᱟᱸᱢ ᱞᱟᱹᱭᱫᱟ, ᱤᱧ ᱡᱟᱦᱟᱸᱧ ᱞᱟᱹᱭ ᱞᱟᱹᱜᱤᱫᱚᱜ ᱠᱟᱱᱟ, ᱚᱱᱟᱜᱮ ᱟᱢᱮᱢ ᱞᱟᱹᱭᱫᱟ, ᱵᱩᱡᱽ ᱫᱟᱢ? ᱦᱮᱸ᱾ ᱦᱳᱭ, ᱟᱫᱚ ᱢᱟᱱᱮ, ᱟᱫᱚ ᱤᱧᱟᱹᱜ ᱠᱩᱠᱞᱤ ᱫᱚ ᱱᱚᱰᱮ ᱡᱟᱜᱟᱜ ᱠᱟᱱᱟ, ᱛᱟᱦᱚᱞᱮ ᱱᱚᱜᱼᱚᱭ ᱡᱮ ᱡᱟᱹᱛᱤ ᱟᱨ ᱫᱷᱚᱨᱚᱢ ᱵᱟᱨᱭᱟ ᱠᱟᱛᱷᱟ ᱢᱮᱱᱟᱜ ᱫᱚ, ᱡᱟᱹᱛᱤ ᱞᱮᱠᱟᱛᱮ ᱫᱚ ᱡᱟᱦᱟᱸ ᱡᱟᱱᱟᱢ ᱵᱟᱵᱟ ᱠᱟᱱᱟᱭ, ᱩᱱᱤ, ᱢᱟᱱᱮ ᱡᱟᱹᱛᱤᱭᱟᱜ ᱵᱟᱦᱚᱠ ᱫᱚ ᱵᱟᱵᱟ ᱦᱚᱲ ᱛᱟᱞᱟᱛᱮ ᱟᱹᱛᱤᱧ ᱦᱮᱡ ᱟᱠᱟᱱᱟ, ᱟᱨ ᱫᱷᱚᱨᱚᱢ ᱨᱮᱱᱟᱜ ᱵᱟᱦᱚᱠ ᱫᱚ ᱟᱭᱳ ᱦᱚᱲ ᱛᱟᱞᱟᱛᱮ ᱟᱹᱛᱤᱧ ᱦᱮᱡ ᱟᱠᱟᱱᱟ᱾ ᱦᱮᱸ, ᱟᱫᱚ ᱛᱟᱦᱚᱞᱮᱧ ᱢᱮᱱᱟ ᱵᱚᱭᱦᱟ, ᱦᱮᱸ ᱜᱚᱢᱠᱮ, ᱛᱟᱦᱚᱞᱮ ᱱᱤᱛᱚᱜ ᱫᱚ ᱟᱢ ᱫᱚ ᱛᱟᱦᱚᱞᱮ ᱡᱩᱫᱤ ᱜᱚᱜᱚ ᱦᱚᱲ ᱴᱷᱮᱱ ᱡᱩᱫᱤ ᱫᱷᱚᱨᱚᱢ ᱢᱮᱱᱟᱜᱼᱟ, ᱛᱟᱦᱚᱞᱮ ᱜᱚᱜᱚ ᱦᱚᱲ ᱞᱮᱠᱟ ᱠᱟᱛᱮ ᱫᱷᱚᱨᱚᱢ ᱧᱩᱛᱩᱢ ᱪᱮᱫ ᱮᱢ ᱮᱢᱟ ᱛᱟᱵᱚᱱ ᱠᱟᱱᱟ? ᱤᱧ ᱫᱚ ᱟᱢ ᱡᱟᱦᱟᱸ ᱜᱮ ᱞᱟᱹᱭ ᱢᱮ, ᱤᱧ ᱫᱚ ᱵᱟᱹᱧ ᱢᱮᱛᱟᱢᱟ ᱡᱮ ᱱᱚᱣᱟ ᱢᱮᱱ ᱠᱮᱫᱟ, ᱱᱚᱣᱟ ᱫᱚᱧ ᱵᱤᱨᱳᱫᱷᱤᱛᱟᱭᱮᱫ ᱢᱮᱭᱟ᱾ ᱵᱟᱝ, ᱟᱫᱚ ᱠᱟᱛᱷᱟ ᱦᱩᱭᱩᱜ ᱠᱟᱱᱟ, ᱡᱟᱦᱟᱸ ᱤᱧ ᱞᱟᱹᱭᱫᱟᱹᱧ, ᱢᱟᱱᱮ, ᱡᱮᱞᱮᱠᱟ ᱱᱚᱣᱟ ᱦᱚᱲᱢᱚ, ᱦᱚᱲᱢᱚ ᱫᱚ ᱯᱨᱚᱠᱨᱤᱛᱤ ᱨᱩᱯ ᱨᱮ ᱢᱮᱱᱟᱜᱼᱟ, ᱟᱨ ᱱᱚᱣᱟ ᱦᱚᱲᱢᱚ ᱵᱷᱤᱛᱤᱨ ᱨᱮ ᱡᱟᱦᱟᱸ ᱢᱮᱱᱟᱜᱼᱟ, ᱡᱤᱣᱤ ᱢᱮᱱᱟᱜ ᱟᱱ ᱛᱟᱵᱚᱱᱟ᱾ ᱮᱱᱠᱷᱟᱱ ᱱᱚᱣᱟ ᱦᱚᱲᱢᱚ ᱡᱟᱦᱟᱸ ᱫᱟᱲᱮ ᱛᱮ ᱠᱮᱴᱮᱡ ᱛᱮ ᱢᱮᱱᱟᱜᱼᱟ, ᱛᱚᱵᱮ ᱛᱚ ᱚᱱᱟ ᱡᱤᱣᱤ ᱚᱱᱟ ᱛᱩᱠᱟᱹ ᱨᱮ ᱱᱟᱯᱟᱭ ᱛᱮ ᱢᱮᱱᱟᱜᱼᱟ᱾ ᱛᱚ ᱦᱚᱲᱢᱚ ᱟᱫᱚ ᱚᱱᱟ ᱢᱟ, ᱱᱚᱣᱟ ᱢᱟ ᱱᱟᱯᱟᱭ ᱛᱮ ᱢᱮᱱᱟᱜᱼᱟ, ᱡᱤᱣᱤ ᱨᱮ ᱢᱮᱱᱟᱜᱼᱟ, ᱛᱩᱠᱟᱹ ᱨᱮ ᱢᱮᱱᱟᱜᱼᱟ, ᱱᱚᱣᱟ ᱛᱮ ᱮᱲᱮ ᱮᱲᱮ ᱛᱮ ᱵᱟᱝ ᱥᱟᱹᱨᱤ ᱥᱟᱹᱨᱤ᱾ ᱟᱫᱚ ᱤᱧ ᱫᱚ ᱱᱚᱜᱼᱚ ᱱᱟ ᱠᱚ ᱡᱚᱛᱚ ᱨᱚᱠᱚᱢ ᱵᱤᱪᱟᱹᱨ ᱵᱤᱥᱞᱮᱥᱚᱱ ᱠᱟᱛᱮ ᱜᱮ ᱥᱟᱹᱨᱤᱧ ᱧᱩᱛᱩᱢ ᱠᱟᱫᱟ᱾ ᱟᱢ ᱱᱤᱛᱚᱜ ᱡᱟᱹᱛᱤ ᱟᱨ ᱫᱷᱚᱨᱚᱢ ᱞᱮᱠᱟ ᱠᱟᱛᱮ, ᱥᱟᱱᱛᱟᱲ ᱡᱟᱹᱛᱤ ᱞᱮᱠᱟ ᱠᱟᱛᱮ ᱪᱮᱫ ᱫᱷᱚᱨᱚᱢ ᱧᱩᱛᱩᱢᱮᱢ ᱮᱢᱟᱜ ᱠᱟᱱᱟ? ᱱᱚᱣᱟ ᱤᱧ ᱦᱚᱸ ᱵᱟᱲᱟᱭ ᱥᱟᱱᱟᱧ ᱠᱟᱱᱟ᱾ ᱤᱧᱤᱧ ᱢᱮᱱ ᱠᱟᱜ ᱠᱷᱟᱡ ᱜᱮ ᱡᱮ ᱥᱟᱹᱨᱤᱧ ᱢᱮᱱ ᱠᱟᱜ ᱜᱮ ᱥᱟᱹᱨᱤ ᱵᱟᱛᱟᱣ ᱦᱩᱭᱩᱜ ᱛᱟᱢᱟ, ᱚᱱᱠᱟ ᱫᱚ ᱵᱟᱝ᱾ ᱛᱟᱦᱚᱞᱮ ᱟᱢᱟᱜ ᱦᱚᱸ ᱤᱧᱤᱧ ᱟᱸᱡᱚᱢ ᱛᱟᱢᱟ᱾ ᱟᱪᱪᱷᱟ᱾ ᱵᱩᱡᱽ ᱫᱟᱢ? ᱦᱮᱸ, ᱟᱫᱚ ᱚᱱᱟ ᱞᱮᱠᱟᱛᱮ ᱡᱮᱞᱮᱠᱟ ᱜᱚᱝᱠᱮ, ᱤᱧᱟᱹᱜ ᱱᱚᱣᱟ ᱦᱩᱰᱤᱧ ᱵᱚᱦᱚᱜ ᱨᱮᱱᱟᱜ ᱠᱟᱛᱷᱟ ᱠᱟᱱᱟ, ᱡᱟᱭᱦᱳᱠ, ᱚᱱᱟ ᱫᱚ ᱢᱟᱱᱮ ᱱᱚᱣᱟ ᱫᱚ ᱡᱮ ᱞᱟᱹᱭ ᱠᱤᱫᱟᱹᱧ ᱢᱟᱱᱟᱣ ᱛᱮᱜᱮ ᱦᱩᱭᱩᱜᱼᱟ ᱚᱱᱠᱟ ᱫᱚ, ᱠᱟᱨᱚᱱ ᱱᱚᱣᱟ ᱵᱟᱹᱧ ᱥᱮᱭᱟᱨ ᱞᱮᱠᱷᱟᱱ ᱢᱚᱱᱮᱨᱮ ᱚᱱᱛᱚᱨ ᱨᱮ ᱦᱳᱭᱛᱳ, ᱠᱟᱨᱚᱱ ᱢᱟᱱᱮ ᱚᱱᱛᱚᱨ ᱠᱷᱚᱱᱟᱜ ᱥᱟᱨᱥᱟᱣ ᱟᱠᱟᱱᱟ, ᱱᱚᱣᱟ ᱫᱚ ᱥᱮᱭᱟᱨ ᱫᱚᱨᱠᱟᱨ, ᱵᱩᱜᱤ ᱦᱳᱠ ᱵᱟᱹᱲᱤᱡ ᱦᱳᱠ᱾ ᱦᱮᱸ, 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 ᱦᱮᱸ᱾ ᱟᱫᱚ ᱡᱮ ᱱᱚᱣᱟ ᱜᱮ ᱤᱧᱟᱹᱜ ᱜᱮ ᱢᱟᱱᱟᱣ ᱦᱩᱭᱩᱜᱼᱟ ᱚᱱᱠᱟᱱ ᱠᱟᱛᱷᱟ ᱫᱚ ᱵᱟᱝ ᱠᱟᱱᱟ᱾ ᱛᱚ ᱤᱧᱟᱹᱜ ᱢᱮᱱ ᱦᱩᱭᱩᱜ ᱠᱟᱱᱟ ᱡᱮ ᱱᱚᱜᱼᱚᱭ ᱡᱮ ᱢᱤᱫᱴᱟᱝ ᱜᱚᱜᱚ ᱦᱚᱲ ᱛᱟᱞᱟᱛᱮ ᱫᱷᱚᱨᱚᱢ ᱨᱮᱱᱟᱜ ᱵᱟᱦᱚᱠ ᱢᱮᱱᱟᱜᱼᱟ ᱥᱮ ᱫᱟᱲᱮ ᱢᱮᱱᱟᱜᱼᱟ, ᱡᱮᱞᱮᱠᱟ ᱜᱚᱜᱚ ᱦᱚᱲ ᱚᱱᱟ ᱤᱛᱟᱹ ᱯᱟᱞᱟᱣ ᱨᱮᱱᱟᱜ ᱫᱟᱲᱮ ᱢᱮᱱᱟᱜᱼᱟ, ᱡᱚᱜᱟᱣ ᱡᱚᱛᱚᱱ ᱨᱮᱱᱟᱜ ᱫᱟᱲᱮ ᱢᱮᱱᱟᱜᱼᱟ᱾ ᱟᱫᱚ ᱚᱱᱟ ᱦᱤᱥᱟᱹᱵ ᱛᱮ ᱡᱷᱚᱛᱚ ᱠᱷᱚᱱᱟᱜ ᱫᱚ ᱜᱚᱜᱚ ᱠᱟᱱ ᱛᱟᱵᱚᱱᱟ, ᱤᱧᱟᱹᱜ ᱦᱤᱥᱟᱹᱵ ᱛᱮᱫᱚ ᱞᱟᱹᱭᱟᱭ᱾ ᱡᱟᱦᱟᱸ ᱫᱚ, ᱦᱮᱸ, ᱡᱮᱞᱮᱠᱟ ᱤᱧᱤᱡ ᱡᱟᱱᱟᱢ ᱟᱭᱳ, ᱟᱢᱤᱡ ᱡᱟᱱᱟᱢ ᱟᱭᱳ, ᱥᱟᱶᱛᱮ ᱟᱨᱦᱚᱸ ᱮᱴᱟᱜ ᱟᱭᱳ, ᱩᱱᱠᱩ ᱢᱟᱛᱚ ᱵᱷᱮᱜᱟᱨ ᱵᱷᱮᱜᱟᱨ ᱢᱤᱫᱴᱟᱝ ᱜᱤᱫᱽᱨᱟᱹ ᱨᱮᱱ ᱟᱭᱳ ᱠᱟᱱ ᱛᱟᱵᱚᱱᱟ᱾ ᱮᱱᱠᱷᱟᱱ ᱩᱱᱠᱩ ᱟᱭᱳᱭᱤᱡ ᱟᱭᱳ ᱞᱮᱠᱟᱛᱮ ᱡᱟᱦᱟᱸ ᱢᱮᱱᱟᱜ, ᱧᱮᱞᱚᱜ ᱠᱟᱱᱟ, ᱡᱟᱦᱟᱸ ᱵᱚᱱ ᱞᱟᱹᱭᱫᱟ ᱱᱚᱣᱟ ᱫᱷᱟᱹᱨᱛᱤ, ᱚᱱᱟ ᱫᱷᱟᱹᱨᱛᱤ ᱜᱚᱜᱚ᱾ ᱱᱩᱭ ᱜᱮᱛᱚ ᱟᱹᱰᱤ ᱢᱟᱨᱟᱝ ᱡᱷᱚᱛᱚ ᱦᱚᱲᱤᱡ ᱟᱭᱳ ᱠᱟᱱᱟᱭ, ᱠᱟᱨᱚᱱ ᱟᱵᱚ ᱡᱮᱢᱚᱱ ᱟᱭᱳ ᱦᱚᱸ ᱟᱭᱳ ᱠᱟᱱᱟᱭ ᱱᱩᱭ ᱫᱚ, ᱤᱧᱟᱹᱜ ᱦᱩᱫᱤᱥ ᱫᱚ᱾ ᱦᱮᱸ, ᱟᱫᱚᱧ ᱢᱮᱱᱫᱟ, ᱴᱷᱤᱠ ᱟᱪᱷᱮ, ᱤᱧ ᱫᱚ ᱚᱱᱟ ᱫᱚ ᱡᱚᱛᱚᱧ ᱵᱩᱡᱽ ᱠᱮᱫᱟ, ᱤᱧ ᱢᱮᱱᱫᱟᱹᱧ ᱩᱱᱤ ᱠᱟᱱ ᱜᱮᱭᱟᱭ, ᱢᱮᱱᱠᱷᱟᱱ ᱧᱮᱞ ᱢᱮ, ᱰᱤᱢ ᱟᱜᱮ ᱱᱚ ᱢᱩᱨᱜᱤ ᱟᱜᱮ, ᱪᱷᱟ ᱟᱜᱮ ᱱᱚ ᱵᱟᱯ ᱟᱜᱮ, ᱜᱟᱪᱷ ᱟᱜᱮ ᱱᱚ ᱵᱤᱪ ᱟᱜᱮ᱾ ᱟᱫᱚ ᱤᱧ ᱫᱚᱧ ᱠᱩᱞᱤᱭᱮᱫ ᱢᱮᱭᱟ, ᱫᱷᱚᱨᱚᱢ ᱧᱩᱛᱩᱢ ᱪᱮᱫ ᱵᱚᱱ ᱮᱢᱟᱜᱼᱟ ᱛᱟᱦᱞᱮ? ᱦᱳᱭ, ᱟᱫᱚ ᱡᱮᱞᱮᱠᱟ, ᱟᱨ ᱤᱧᱟᱹᱜ ᱵᱩᱡᱽ ᱛᱮᱫᱚ ᱞᱟᱹᱭᱫᱟ, ᱤᱧ ᱟᱭᱳ ᱧᱩᱛᱩᱢ ᱛᱮ ᱡᱩᱫᱤ ᱫᱷᱚᱨᱚᱢᱤᱧ ᱮᱢᱟ, ᱮᱱᱠᱷᱟᱱ ᱛᱟᱦᱞᱮ ᱟᱢ ᱟᱹᱲᱤᱥᱚᱜ ᱟᱢ ᱥᱮ ᱟᱢ ᱟᱭᱳᱭ ᱟᱹᱲᱤᱥᱚᱜᱼᱟ, ᱚᱱᱠᱟ ᱜᱮ᱾ ᱛᱟᱦᱞᱮ ᱟᱢ ᱟᱭᱳ, ᱤᱧ ᱟᱭᱳᱭᱤᱡ ᱡᱟᱦᱟᱸᱭ ᱟᱡ ᱟᱭᱳ ᱠᱟᱱᱟᱭ᱾ ᱦᱮᱸ᱾ ᱟᱭᱳ, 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 ᱟᱭᱳᱭᱤᱡ ᱟᱭᱳ ᱟᱨᱠᱤ᱾ ᱩᱱᱤ ᱫᱚ ᱛᱟᱦᱞᱮ ᱢᱤᱫᱴᱟᱝ ᱜᱮ ᱦᱩᱭᱩᱜᱼᱟᱭ᱾ ᱦᱮᱸ᱾ ᱛᱟᱦᱞᱮ ᱩᱱᱤ ᱟᱭᱳᱣᱟᱜ ᱧᱩᱛᱩᱢ ᱛᱮ ᱡᱩᱫᱤ ᱫᱷᱚᱨᱚᱢ ᱦᱩᱭᱩᱜᱼᱟ, ᱚᱥᱩᱵᱤᱫᱷᱟ ᱚᱠᱟ ᱴᱷᱮᱱ? ᱤᱧ ᱱᱚᱣᱟ, ᱮᱸᱰᱮᱠᱷᱟᱱ ᱟᱢ ᱟᱭᱳ ᱦᱚᱸ ᱵᱟᱭ ᱟᱹᱲᱤᱥᱚᱜᱼᱟ, ᱤᱧ ᱟᱭᱳ ᱦᱚᱸ ᱵᱟᱭ ᱟᱹᱲᱤᱥᱚᱜᱼᱟ᱾ ᱦᱮᱸ, ᱢᱟᱱᱮ ᱡᱟᱦᱮᱨ ᱨᱮᱱ ᱥᱟᱱᱟᱢ ᱦᱚᱲ ᱨᱮᱱ ᱜᱮ, ᱢᱚᱱᱮ ᱠᱟᱜ ᱢᱮ ᱥᱟᱱᱛᱟᱲ ᱞᱮᱠᱟ ᱠᱟᱛᱮ ᱫᱷᱚᱨᱚᱢ ᱧᱩᱛᱩᱢ ᱦᱟᱛᱟᱣ ᱮᱫᱟᱢ, ᱛᱟᱦᱞᱮ 12 ᱠᱷᱩᱸᱴ ᱨᱮᱱ ᱥᱟᱱᱛᱟᱲ ᱢᱮᱱᱟᱜ ᱵᱚᱱᱟ, ᱦᱮᱸ? ᱦᱳᱭ, ᱦᱳᱭ᱾ ᱦᱟᱸᱥᱫᱟ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱢᱮᱥᱨᱟ, ᱪᱚᱲᱮ, ᱯᱟᱹᱨᱤ, ᱰᱚᱴᱠᱟ, ᱢᱩᱨᱢᱩ, ᱱᱩᱠᱩ 12 ᱠᱷᱩᱸᱴ ᱨᱮᱱ ᱜᱮ ᱟᱭᱳ ᱡᱟᱦᱟᱸᱭ ᱢᱤᱫᱴᱤᱡ ᱟᱭᱳ ᱠᱟᱱᱟᱭ, ᱛᱟᱦᱞᱮ ᱩᱱᱤ ᱟᱭᱳᱣᱟᱜ ᱧᱩᱛᱩᱢ ᱛᱮᱜᱮ ᱫᱷᱚᱨᱚᱢ ᱧᱩᱛᱩᱢ, ᱢᱟᱱᱮ ᱟᱢ ᱪᱮᱫ ᱮᱢ ᱜᱚᱴᱟ ᱟᱠᱟᱫ ᱛᱟᱵᱚᱱᱟ? ᱤᱧ ᱟᱸᱡᱚᱢᱟ, ᱞᱩᱛᱩᱨ ᱛᱮᱧ ᱟᱸᱡᱚᱢ ᱫᱚᱦᱚ ᱠᱟᱜᱼᱟ᱾ ᱟᱪᱪᱷᱟ, ᱟᱪᱪᱷᱟ᱾ ᱟᱫᱚ ᱡᱟᱭᱦᱳᱠ, ᱟᱫᱚ ᱚᱱᱟ ᱡᱟᱦᱟᱸ ᱵᱚᱱ ᱞᱟᱹᱭᱟ, ᱡᱟᱦᱟᱸ ᱡᱟᱝ ᱦᱟᱹᱨ ᱟᱭᱳ ᱜᱮ ᱢᱮᱛᱟᱭ ᱠᱟᱱᱟ ᱵᱚᱱ ᱡᱟᱦᱮᱨ ᱟᱭᱳ᱾ ᱦᱮᱸ᱾ ᱡᱟᱝ ᱡᱟᱦᱟᱸᱭ ᱦᱟᱹᱨ ᱠᱟᱛᱮ ᱦᱟᱨᱟ ᱵᱩᱨᱩᱭᱟ, ᱩᱱᱤ ᱜᱮᱵᱚᱱ ᱢᱮᱛᱟᱭ ᱠᱟᱱᱟ ᱡᱟᱦᱮᱨ ᱟᱭᱳ᱾ ᱩᱱᱤ ᱡᱟᱦᱮᱨ ᱟᱭᱳ, ᱡᱟᱦᱮᱨ ᱟᱭᱳᱣᱟᱜ ᱡᱟᱦᱟᱸ ᱚᱥᱛᱤᱛᱛᱚ ᱠᱟᱱᱟ, ᱟᱭᱰᱮᱱᱴᱤᱴᱤ ᱠᱟᱱᱟ, ᱚᱱᱟ ᱫᱚ ᱯᱟᱞᱮᱫ ᱱᱚᱣᱟ ᱫᱷᱟᱹᱨᱛᱤ ᱨᱮᱜᱮ᱾ ᱦᱮᱸ, ᱚᱱᱟ ᱫᱷᱟᱹᱨᱛᱤ ᱜᱮ ᱡᱟᱦᱮᱨ ᱟᱭᱳ᱾ ᱦᱳᱭ, ᱟᱫᱚ ᱚᱱᱟ ᱤᱧᱟᱹᱜ ᱦᱩᱫᱤᱥ ᱛᱮᱫᱚ ᱞᱟᱹᱭᱟ, ᱯᱟᱞᱮᱫ ᱱᱩᱭ ᱜᱮ ᱚᱱᱟ ᱡᱳᱜᱽᱜᱚ ᱠᱟᱱᱟᱭ, ᱡᱟᱦᱟᱸ ᱫᱚ ᱡᱟᱹᱛᱤ ᱦᱟᱨᱟ ᱵᱩᱨᱩ ᱨᱮᱱᱟᱜ ᱩᱱᱤ ᱫᱷᱟᱹᱨᱛᱤ ᱟᱭᱳ ᱴᱷᱮᱱ ᱜᱮ ᱫᱟᱲᱮ ᱢᱮᱱᱟᱜᱼᱟ᱾ ᱟᱨ ᱩᱱᱤ ᱫᱚ ᱱᱤᱦᱟᱹᱛ ᱱᱚᱣᱟ, ᱢᱟᱱᱮ, ᱪᱮᱫ ᱤᱧ ᱞᱟᱹᱭᱟ, ᱢᱟᱱᱮ, ᱥᱟᱱᱟᱢ ᱦᱚᱲᱤᱡ ᱟᱭᱳ ᱡᱳᱜᱽᱜᱚ ᱠᱟᱱᱟᱭ ᱥᱮ ᱟᱭᱳ ᱠᱟᱱᱟᱭ᱾ ᱟᱫᱚ ᱩᱱᱤ ᱟᱭᱳ ᱡᱩᱫᱤ ᱟᱭᱳ ᱵᱟᱵᱚᱱ ᱢᱮᱛᱟᱭᱟ, ᱟᱨ ᱮᱱᱠᱷᱟᱱ ᱟᱵᱚ ᱫᱚ ᱟᱫᱚ ᱛᱤᱱᱟᱹᱜ ᱥᱚᱴᱷᱤᱠ ᱵᱚᱱ ᱦᱮᱸ, ᱟᱫᱚ ᱤᱧ ᱫᱚ ᱱᱚᱣᱟ ᱜᱤᱧ ᱞᱟᱹᱭᱟᱢ ᱠᱟᱫᱟ, ᱤᱧ ᱡᱚᱛᱚ ᱜᱤᱧ ᱵᱩᱡᱽ ᱠᱮᱫᱟ, ᱟᱢ ᱡᱟᱦᱟᱸᱢ ᱢᱮᱱ ᱠᱮᱫᱟ, ᱤᱧ ᱫᱚᱧ ᱫᱷᱚᱨᱚᱢ ᱧᱩᱛᱩᱢᱤᱧ ᱠᱷᱚᱡᱚᱜ ᱠᱟᱱᱟ, ᱚᱠᱟᱴᱟᱜ ᱧᱩᱛᱩᱢ ᱛᱮ ᱠᱳᱰ ᱞᱮᱠᱷᱟᱱ ᱵᱷᱟᱹᱞᱤᱜᱼᱟ, ᱚᱱᱟᱧ ᱠᱩᱞᱤᱭᱮᱫ ᱢᱮᱭᱟ᱾ ᱦᱮᱸ, ᱟᱫᱚ ᱱᱚᱣᱟ ᱜᱮ, ᱟᱫᱚ ᱱᱚᱜᱼᱚᱭ ᱡᱮ ᱫᱷᱚᱨᱚᱢ ᱨᱮᱱᱟᱜ ᱡᱟᱦᱟᱸ ᱞᱚᱡᱤᱠ ᱠᱟᱱᱟ, ᱦᱮᱸ᱾ ᱱᱚᱣᱟ ᱠᱚ ᱡᱩᱫᱤ, ᱱᱚᱜᱼᱚ ᱱᱚᱣᱟ ᱤᱧᱟᱹᱜ ᱢᱮᱱ ᱦᱩᱭᱩᱜ ᱠᱟᱱᱟ, ᱱᱚᱣᱟ ᱞᱚᱡᱤᱠ ᱥᱟᱵ ᱠᱟᱛᱮᱫ ᱡᱩᱫᱤ ᱟᱵᱚ ᱫᱷᱚᱨᱚᱢ ᱧᱩᱛᱩᱢ ᱟᱭᱰᱮᱱᱴᱤᱴᱤ ᱵᱚᱱ ᱢᱟᱱᱮ ᱥᱟᱵ ᱨᱟᱠᱟᱵ ᱤᱫᱤᱭᱟ, ᱛᱟᱦᱚᱞᱮ ᱯᱨᱚᱡᱚᱱᱢᱚ ᱯᱚᱨ ᱯᱨᱚᱡᱚᱱᱢᱚ ᱮᱴᱟᱜ ᱡᱟᱦᱟᱸ ᱦᱤᱱᱫᱩ, ᱠᱷᱨᱤᱥᱴᱟᱱ, ᱟᱨᱦᱚᱸ ᱡᱟᱦᱟᱸᱭ ᱮᱴᱟᱜ ᱡᱟᱹᱛᱤ ᱠᱚ ᱢᱮᱱᱟᱜ ᱠᱚᱣᱟ, ᱡᱚᱠᱷᱚᱱ ᱫᱷᱚᱨᱚᱢ ᱵᱤᱥᱥᱚ ᱫᱚᱨᱵᱟᱨ ᱨᱮ ᱡᱚᱠᱷᱚᱱ ᱱᱚᱣᱟ ᱫᱷᱚᱨᱚᱢ ᱨᱮᱱᱟᱜ ᱠᱟᱛᱷᱟ ᱵᱚᱱ ᱨᱟᱯᱟᱪᱟᱜᱚᱜᱼᱟ ᱥᱮ ᱱᱚᱣᱟ ᱵᱚᱱ ᱨᱤᱥᱟᱨᱪᱟ, ᱛᱟᱦᱚᱞᱮ ᱠᱚ ᱵᱩᱡᱷᱟᱹᱣ ᱫᱟᱲᱮᱭᱟᱜᱼᱟ ᱟᱵᱚ ᱥᱟᱱᱛᱟᱞ ᱡᱟᱹᱛᱤ ᱴᱷᱮᱱ ᱫᱚ ᱪᱮᱫ ᱫᱷᱚᱨᱚᱢ ᱠᱟᱱᱟ, ᱪᱮᱫ ᱠᱚ ᱢᱟᱱᱟᱣ ᱮᱫᱟ ᱟᱨ ᱱᱩᱠᱩᱣᱟᱜ ᱨᱟᱭᱨᱤᱛ ᱟᱹᱨᱤᱪᱟᱹᱞᱤ ᱞᱮᱠᱟ ᱛᱮᱫᱚ ᱚᱠᱟ ᱠᱚ ᱫᱮᱵᱟ ᱥᱮᱵᱟᱣᱟᱜ ᱠᱟᱱᱟ᱾ ᱮᱸᱰᱮᱠᱷᱟᱱ ᱜᱮ ᱚᱸᱰᱮ ᱵᱩᱡᱷᱟᱹᱜᱼᱟ ᱡᱮ ᱵᱟᱝ, ᱥᱟᱱᱛᱟᱲ ᱡᱟᱹᱛᱤ ᱫᱚ ᱡᱷᱚᱛᱚ ᱠᱷᱚᱱᱟᱜ ᱫᱷᱟᱹᱨᱛᱤ ᱨᱮ ᱥᱚᱨᱮᱥ ᱡᱟᱹᱛᱤ ᱠᱟᱱᱟ ᱠᱚ, ᱥᱚᱨᱮᱥ ᱨᱟᱭᱨᱤᱛ ᱢᱮᱱᱟᱜ ᱛᱟᱠᱚᱣᱟ᱾ ᱡᱮᱞᱮᱠᱟ ᱟᱵᱚᱣᱟᱜ ᱡᱟᱦᱮᱨ ᱟᱭᱳ ᱜᱮ ᱡᱷᱚᱛᱚ ᱠᱷᱚᱱᱟᱜ ᱢᱟᱨᱟᱝ ᱵᱚᱸᱜᱟ ᱠᱟᱱ ᱛᱟᱵᱚᱱᱟᱭ᱾ ᱡᱮᱞᱮᱠᱟ ᱵᱤᱱᱛᱤ ᱵᱟᱠᱷᱮᱬ ᱞᱮᱠᱟ ᱵᱚᱱ ᱟᱸᱡᱚᱢ ᱟᱠᱟᱫᱟ, ᱡᱟᱦᱮᱨ ᱟᱭᱳ ᱫᱚ ᱢᱟᱨᱟᱝ ᱵᱚᱭᱦᱟ ᱠᱟᱱᱟᱭ, ᱢᱟᱨᱟᱝ ᱵᱩᱨᱩ ᱫᱚ ᱛᱟᱞᱟᱭᱤᱡ ᱠᱟᱱᱟᱭ, ᱫᱷᱚᱨᱚᱢ ᱜᱚᱸᱥᱟᱭ ᱫᱚ ᱦᱩᱰᱤᱧᱤᱡ ᱠᱟᱱᱟᱭ᱾ ᱟᱫᱚ ᱚᱱᱟ ᱠᱷᱟᱹᱛᱤᱨ ᱛᱮ ᱡᱟᱦᱟᱸ ᱱᱚᱣᱟ ᱫᱷᱟᱹᱨᱛᱤ, ᱟᱵᱚ ᱢᱟᱱᱮ ᱫᱷᱟᱹᱨᱛᱤ ᱨᱮᱱ ᱡᱟᱦᱟᱸ ᱛᱤᱱᱟᱹᱜ ᱡᱤᱵᱽ ᱡᱤᱭᱟᱹᱞᱤ, ᱡᱤᱱᱛᱤ ᱯᱤᱯᱤᱲᱤ, ᱢᱟᱱᱚᱵ ᱡᱟᱹᱛᱤ ᱡᱷᱚᱛᱚ ᱦᱚᱲᱤᱡ ᱜᱮ ᱱᱩᱭ ᱫᱷᱟᱹᱨᱛᱤ ᱟᱭᱳ ᱜᱮ ᱟᱵᱚ ᱡᱷᱚᱛᱚ ᱠᱷᱚᱱᱟᱜ, ᱱᱩᱭ ᱜᱮ ᱟᱵᱚ ᱡᱟᱦᱮᱨ ᱟᱭᱳ ᱠᱟᱱᱟᱭ᱾ ᱟᱫᱚ ᱦᱩᱜᱼᱩ ᱱᱩᱭ ᱧᱩᱛᱩᱢ ᱛᱮ ᱡᱩᱫᱤ ᱟᱵᱚ ᱫᱷᱚᱨᱚᱢ ᱵᱚᱱ, ᱢᱟᱱᱮ ᱫᱷᱚᱨᱚᱢ ᱵᱚᱱ ᱞᱟᱹᱭᱟ ᱚᱱᱠᱟᱱ ᱠᱟᱛᱷᱟ ᱫᱚ ᱵᱟᱝ ᱠᱟᱱᱟ᱾ ᱱᱩᱭ ᱫᱚ ᱫᱷᱚᱨᱚᱢ ᱡᱳᱜᱽᱜᱚ ᱠᱟᱱᱟᱭ, ᱡᱟᱦᱟᱸ ᱫᱚ ᱤᱛᱟᱹ ᱦᱟᱨᱟ ᱵᱩᱨᱩ ᱨᱮᱱᱟᱜ ᱫᱟᱲᱮ ᱫᱚ ᱱᱩᱭ ᱫᱷᱟᱹᱨᱛᱤ ᱟᱭᱳ ᱴᱷᱮᱱ ᱜᱮ ᱢᱮᱱᱟᱜᱼᱟ᱾ ᱟᱸᱡᱚᱢ, ᱤᱧ ᱫᱚ ᱡᱚᱛᱚᱧ ᱵᱩᱡᱽ ᱠᱮᱫᱟ, ᱤᱧ ᱫᱚ ᱫᱷᱚᱨᱚᱢ ᱧᱩᱛᱩᱢ ᱠᱷᱚᱡᱮᱫ ᱢᱮᱭᱟ᱾ ᱦᱮᱸ, ᱩᱱᱤ ᱟᱭᱳᱣᱟᱜ ᱧᱩᱛᱩᱢ ᱛᱮᱜᱮ ᱪᱮᱫ ᱵᱚᱱ ᱧᱩᱛᱩᱢᱟᱜ ᱠᱷᱟᱱ ᱵᱷᱟᱞᱮᱭᱟ? ᱤᱧ ᱡᱮᱢᱚᱱᱤᱧ ᱞᱟᱹᱭ ᱠᱟᱫᱟ, ᱤᱧ ᱫᱚ ᱟᱹᱰᱤ ᱵᱤᱥᱞᱮᱥᱚᱱ ᱠᱟᱛᱮᱧ ᱞᱟᱹᱭ ᱠᱟᱫᱟ, ᱥᱟᱹᱨᱤ ᱜᱮ ᱫᱷᱚᱨᱚᱢ ᱫᱚ, ᱮᱲᱮ ᱫᱚ ᱵᱟᱝ᱾ ᱟᱢ ᱦᱚᱸ ᱚᱱᱠᱟ ᱜᱮ ᱞᱟᱹᱭ ᱢᱮ, ᱫᱷᱟᱹᱨᱛᱤ ᱟᱭᱳ ᱞᱮᱠᱟ ᱠᱟᱛᱮ ᱪᱮᱫ ᱧᱩᱛᱩᱢ ᱠᱷᱟᱡ ᱫᱚ ᱵᱷᱟᱞᱤᱜᱼᱟ? ᱤᱧ ᱫᱚ ᱚᱱᱟᱧ ᱠᱷᱚᱡᱚᱜ ᱠᱟᱱᱟ᱾ ᱟᱫᱚ ᱤᱧᱟᱹᱜ ᱢᱮᱱ ᱛᱮᱫᱚᱧ ᱞᱟᱹᱭᱟ, ᱡᱩᱫᱤ ᱥᱩᱫᱷᱩ ᱥᱟᱱᱛᱟᱲ ᱞᱟᱹᱜᱤᱫ ᱠᱷᱟᱱ ᱫᱚ ᱡᱟᱦᱮᱨ ᱜᱮ 1 ᱱᱚᱢᱵᱚᱨ ᱴᱷᱤᱠᱟ᱾ ᱟᱨ ᱠᱤᱱᱛᱩ ᱡᱩᱫᱤ ᱥᱚᱨᱵᱚᱥᱨᱮᱥᱴᱷᱚ ᱡᱟᱹᱛᱤ ᱨᱮᱱ ᱤᱭᱟᱹ ᱵᱚᱱ ᱦᱩᱭᱩᱜᱼᱟ, ᱡᱮᱞᱮᱠᱟ ᱟᱵᱚᱣᱟᱜ ᱟᱲᱟᱝ ᱛᱮᱫᱚ ᱡᱟᱦᱮᱨ ᱟᱭᱳ ᱫᱚ ᱫᱷᱟᱹᱨᱛᱤ ᱟᱭᱳ ᱨᱩᱯ ᱨᱮ ᱢᱮᱱᱟᱭ ᱛᱟᱵᱚᱱᱟᱭ᱾ ᱦᱮᱸ᱾ ᱛᱟᱦᱚᱞᱮ ᱟᱵᱚ ᱡᱩᱫᱤ ᱱᱚᱣᱟ ᱯᱨᱚᱠᱨᱤᱛᱤ ᱟᱭᱳᱣᱟᱜ ᱨᱩᱯ ᱛᱮᱜᱮ ᱵᱚᱱ ᱦᱩᱭᱩᱜᱼᱟ, ᱫᱷᱟᱹᱨᱛᱤ ᱵᱚᱱ ᱧᱩᱛᱩᱢ ᱵᱚᱱ ᱠᱷᱚᱡᱟ, ᱚᱱᱟ ᱫᱷᱚᱨᱚᱢ ᱵᱚᱱ ᱧᱩᱛᱩᱢᱟ᱾ ᱢᱟᱱᱮ ᱡᱟᱦᱮᱨ ᱫᱷᱚᱨᱚᱢ᱾ ᱡᱟᱦᱮᱨ ᱵᱟᱠᱷᱟᱱ, ᱢᱟᱱᱮ ᱡᱟᱦᱮᱨ ᱫᱚ ᱥᱩᱫᱷᱩ ᱥᱟᱱᱛᱟᱲ ᱟᱲᱟᱝ ᱛᱮ ᱞᱟᱹᱭᱚᱜ ᱠᱟᱱᱟ, ᱡᱩᱫᱤ ᱟᱵᱚ ᱦᱮᱸ, ᱟᱫᱚᱧ ᱢᱮᱱᱫᱟ, ᱮᱠᱷᱚᱱ ᱧᱮᱞ ᱢᱮ, ᱮᱴᱟᱜ ᱦᱚᱲ ᱛᱚ ᱟᱵᱚᱣᱟᱜ ᱩᱯᱨᱩᱢ ᱫᱚ ᱵᱟᱠᱚ ᱫᱚᱦᱚ ᱞᱟᱹᱜᱤᱫᱚᱜᱼᱟ᱾ ᱡᱮᱢᱚᱱ ᱥᱟᱱᱛᱟᱲ ᱵᱷᱟᱥᱟ, ᱥᱟᱱᱛᱟᱲ ᱛᱮᱫᱚ ᱩᱱᱠᱩ ᱫᱚ ᱱᱮᱛᱟᱨ ᱫᱚ ᱞᱳᱵᱷ ᱞᱟᱞᱚᱪ ᱛᱮᱠᱚ ᱥᱮᱬᱟᱭᱮᱫᱟ, ᱪᱟᱹᱠᱨᱤᱭ ᱫᱟᱠᱚ, ᱢᱮᱱᱠᱷᱟᱱ ᱩᱱᱤ ᱫᱚ ᱵᱟᱭ ᱨᱚᱲ ᱛᱟᱢᱟ ᱥᱮ᱾ ᱦᱳᱭ᱾ ᱦᱮᱸ, ᱛᱟᱦᱞᱮ ᱟᱢᱟᱜ ᱟᱲᱟᱝ ᱫᱚ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱡᱟᱹᱦᱟᱹᱭ ᱫᱚ ᱵᱟᱭ ᱧᱮᱞᱟ, ᱟᱢ ᱜᱮᱢ ᱧᱮᱞᱟ᱾ ᱦᱮᱸ? ᱮᱠᱫᱚᱢ᱾ ᱛᱟᱦᱞᱮ ᱟᱢᱟᱜ ᱟᱲᱟᱝ, ᱟᱢᱨᱮᱱ ᱟᱭᱳᱣᱟᱜ ᱧᱩᱛᱩᱢ ᱛᱮ ᱫᱷᱚᱨᱚᱢ ᱧᱩᱛᱩᱢ ᱫᱚᱦᱚᱭᱟᱢ, ᱮᱲᱮ ᱮᱲᱮ ᱥᱮ ᱥᱟᱹᱨᱤ ᱥᱟᱹᱨᱤ, ᱚᱱᱟ ᱫᱚ ᱟᱢ ᱜᱮᱢ ᱵᱟᱲᱟᱭᱟ᱾ ᱦᱮᱸ? ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱹᱦᱟᱹᱭ ᱫᱚ ᱵᱟᱭ ᱠᱚᱯᱟᱴ ᱛᱟᱢᱟ, ᱟᱢ ᱜᱮ ᱠᱚᱯᱟᱴᱟᱜ ᱦᱩᱭᱩᱜᱼᱟ᱾ ᱦᱳᱭ᱾ ᱵᱩᱡᱽ ᱫᱟᱢ? ᱦᱮᱸ, ᱟᱫᱚ ᱚᱱᱟ ᱞᱮᱠᱟ ᱠᱟᱛᱮ ᱤᱧ ᱫᱩᱧ ᱢᱮᱱᱫᱟ, ᱡᱩᱫᱤ ᱫᱷᱟᱹᱨᱛᱤ ᱟᱭᱳ ᱜᱮᱢ ᱢᱮᱛᱟᱭ ᱠᱟᱱᱟ ᱟᱵᱚᱨᱮᱱ, ᱛᱟᱦᱞᱮ ᱚᱱᱟ ᱠᱤ ᱟᱵᱚᱣᱟᱜ ᱫᱷᱚᱨᱚᱢ ᱧᱩᱛᱩᱢ ᱜᱮᱵᱚᱱ ᱫᱚᱦᱚᱭᱟ ᱫᱷᱟᱹᱨᱛᱤ ᱟᱭᱳ ᱫᱷᱚᱨᱚᱢ? ᱟᱫᱚ ᱱᱚᱣᱟ ᱫᱚ ᱡᱷᱚᱛᱚ ᱦᱚᱲᱟᱜ ᱵᱤᱪᱟᱹᱨ ᱨᱤᱥᱟᱨᱪ ᱠᱟᱛᱷᱟ ᱞᱮᱠᱟᱛᱮ ᱦᱮᱸ, ᱵᱟᱝ, ᱵᱟᱝ, ᱤᱧ ᱫᱚ ᱵᱟᱹᱧ ᱢᱮᱛᱟᱢ ᱠᱟᱱᱟ ᱡᱮ ᱟᱢ ᱵᱟᱹᱲᱤᱡ ᱠᱟᱛᱷᱟᱢ ᱢᱮᱱ ᱠᱮᱫᱟ᱾ ᱡᱮᱢᱚᱱ ᱟᱞᱮ ᱚᱱᱮ 850, 700 ᱡᱟᱦᱟᱸᱛᱮ ᱰᱮᱞᱤᱜᱮᱴ ᱞᱮ ᱡᱟᱣᱨᱟ ᱞᱮᱱᱟ, ᱟᱞᱮ ᱛᱚ ᱩᱱᱟᱹᱜ ᱦᱚᱲ ᱞᱮ ᱚᱞ ᱠᱮᱫᱟ ᱚᱱᱠᱟ᱾ ᱦᱮᱸ? ᱛᱟᱦᱞᱮ ᱫᱷᱚᱨᱚᱢ ᱧᱩᱛᱩᱢ ᱵᱤᱥᱞᱮᱥᱚᱱ ᱨᱮᱱᱟᱜ ᱡᱩᱠᱛᱤ, ᱡᱟᱦᱟᱸ ᱞᱟᱹᱭ ᱛᱮᱫᱚ ᱫᱳᱥ ᱫᱚ ᱵᱟᱹᱱᱩᱜᱼᱟ, ᱥᱚᱝᱵᱤᱫᱷᱟᱱ ᱨᱮᱱᱟᱜ ᱚᱫᱷᱤᱠᱟᱨ ᱠᱟᱱᱟ, ᱢᱟᱱᱮ ᱥᱟᱹᱨᱤ ᱨᱮᱱᱟᱜ ᱚᱫᱷᱤᱠᱟᱨ ᱠᱟᱱᱟ, ᱟᱢ ᱨᱚᱲ ᱫᱟᱲᱮᱭᱟᱜ ᱟᱢ᱾ ᱦᱮᱸ, ᱮᱨ ᱢᱟᱱᱮ ᱱᱚᱭ ᱡᱮ ᱟᱢᱮᱢ ᱨᱚᱲ ᱠᱮᱫ ᱠᱷᱟᱡ ᱜᱮ ᱟᱢᱟᱜ ᱫᱚ, ᱟᱢ ᱫᱚ ᱱᱚᱣᱟ ᱨᱚᱲᱮᱢ ᱵᱟᱹᱲᱤᱡ ᱠᱮᱫᱟ, ᱱᱚᱣᱟ ᱢᱮᱱ ᱫᱚ ᱵᱟᱝ ᱜᱟᱱᱚᱜᱼᱟ᱾ ᱮᱠᱫᱚᱢ, ᱦᱮᱸ, ᱚᱵᱚᱥᱥᱳᱭ, ᱚᱵᱚᱥᱥᱳᱭ᱾ ᱚᱱᱟ ᱥᱟᱫᱷᱤᱱᱚᱛᱟ ᱮᱢ ᱫᱚᱨᱠᱟᱨ ᱠᱟᱱᱟ ᱛᱚ᱾ ᱦᱮᱸ, ᱠᱟᱨᱚᱱ ᱱᱚᱜᱼᱚᱭ ᱧᱮᱞ ᱢᱮ, ᱛᱮᱦᱮᱧ ᱤᱧ ᱡᱮᱢᱚᱱᱤᱧ ᱞᱟᱹᱭ ᱠᱮᱫᱟ, ᱟᱢᱤᱧ ᱚᱱᱟᱜᱤᱧ ᱠᱩᱞᱤ ᱠᱟᱜ ᱢᱮᱭᱟ, ᱩᱠᱩᱨ ᱤᱧ ᱛᱚ ᱵᱟᱹᱧ ᱟᱜᱷᱟᱛ ᱟᱠᱟᱫ ᱢᱮᱭᱟ ᱜᱚᱝᱠᱮ ᱥᱮ ᱵᱚᱭᱦᱟ, ᱱᱚᱣᱟ ᱫᱚ ᱱᱚᱝᱠᱟ ᱫᱚ ᱵᱟᱝ ᱦᱩᱭᱩᱜᱼᱟ᱾ ᱦᱮᱸ, ᱟᱢ ᱡᱩᱠᱛᱤ ᱫᱤᱭᱮ ᱛᱮ ᱯᱨᱚᱛᱤᱥᱴᱷᱟᱧ ᱢᱮ, ᱤᱧ ᱚᱵᱚᱥᱥᱳᱭ ᱦᱮᱸ ᱥᱤᱠᱟᱹᱨᱟ᱾ ᱦᱮᱸ ᱥᱮ ᱵᱟᱝ? ᱦᱮᱸ? ᱮᱨᱯᱚᱨ ᱱᱚᱣᱟ ᱡᱩᱠᱛᱤ ᱡᱚᱛᱚ ᱦᱚᱲ ᱴᱷᱮᱡ, ᱠᱟᱨᱚᱱ ᱤᱧ ᱫᱚ ᱮᱦᱚᱵ ᱠᱷᱚᱱᱟᱜ ᱢᱤᱱᱟᱹᱧ ᱦᱚᱛᱮᱡ ᱛᱮ, ᱡᱚᱛᱚ ᱦᱚᱲ ᱛᱮᱞᱤᱧ ᱫᱩᱲᱩᱵ ᱛᱤᱸᱜᱩ ᱟᱠᱟᱱ ᱦᱚᱛᱮᱡ ᱛᱮᱜᱮ ᱤᱧ ᱫᱚ ᱱᱚᱣᱟ ᱡᱩᱠᱛᱤ ᱡᱟᱦᱟᱸᱧ ᱞᱟᱹᱭ ᱟᱹᱜᱩ ᱠᱟᱫᱟ, ᱚᱱᱟᱜᱮ ᱱᱤᱛ ᱦᱚᱸᱧ ᱞᱟᱹᱭ ᱠᱟᱱᱟ ᱟᱨ ᱩᱱ ᱠᱷᱚᱱ ᱦᱚᱸᱧ ᱞᱟᱹᱭ ᱠᱟᱱᱟ, ᱚᱱᱟ 85-84 ᱥᱟᱞ ᱠᱷᱚᱡ᱾ ᱵᱩᱡᱽ ᱫᱟᱢ? ᱟᱫᱚ ᱤᱧᱟᱹᱜ ᱫᱚ ᱦᱟᱸᱜ, ᱧᱮᱞ ᱢᱮ, ᱞᱟᱡ ᱵᱟᱧᱪᱟᱣ ᱥᱟᱹᱨᱤ ᱫᱷᱚᱨᱚᱢ ᱫᱚ ᱦᱩᱭᱩᱜ ᱠᱟᱱᱟ ᱟᱢ ᱨᱩᱡᱤ ᱨᱳᱡᱽᱜᱟᱨ ᱦᱩᱭᱩᱜ ᱛᱟᱢᱟ᱾ ᱱᱚᱣᱟ ᱟᱢᱟᱜ ᱫᱤᱱᱟᱹᱢ ᱫᱤᱱ ᱨᱮᱱᱟᱜ ᱞᱟᱡ ᱫᱚ ᱚᱠᱚᱭ ᱦᱚᱸ ᱵᱟᱠᱚ ᱪᱟᱞᱟᱣ ᱠᱟᱛᱟᱢᱟ᱾ ᱵᱟ, ᱵᱟ, ᱵᱟ᱾ ᱟᱢᱟᱜ ᱠᱟᱹᱢᱤᱛᱮ ᱟᱢᱜᱮ ᱠᱩᱲᱟᱹᱭ ᱚᱨᱡᱚ ᱦᱩᱭᱩᱜ ᱛᱟᱢᱟ ᱟᱨ ᱟᱢᱜᱮ ᱡᱚᱢ ᱵᱤᱜ ᱦᱩᱭᱩᱜ ᱛᱟᱢᱟ᱾ ᱱᱚᱣᱟ ᱡᱚᱢ ᱠᱟᱛᱮᱫ ᱯᱚᱨᱮ ᱜᱮᱛᱚ ᱱᱚᱜᱼᱚᱭ ᱛᱤᱱᱟᱹᱜ ᱫᱤᱱ ᱯᱚᱨᱮ ᱟᱞᱟᱝ ᱦᱚᱸᱞᱟᱝ ᱧᱟᱯᱟᱢ ᱮᱱᱟ, ᱟᱞᱟᱝᱟᱜ ᱡᱚᱢ ᱧᱚᱜ ᱛᱮᱞᱟᱝ ᱯᱟᱹᱜᱩᱨ ᱮᱫᱟ ᱥᱚᱢᱟᱡᱽ ᱞᱟᱹᱜᱤᱫ᱾ ᱦᱳᱭ, ᱟᱨᱠᱤ, ᱚᱱᱟᱜᱮ ᱠᱟᱛᱷᱟ᱾ ᱟᱫᱚ ᱱᱚᱣᱟ ᱫᱚ ᱪᱚᱨᱪᱟ ᱫᱚ ᱵᱷᱟᱞᱤᱭᱟ, ᱥᱟᱹᱨᱤᱭᱟᱜ ᱡᱤᱱᱤᱥ ᱨᱟᱠᱟᱵ ᱦᱤᱡᱩᱜᱼᱟ᱾ ᱡᱮᱢᱚᱱ ᱦᱟᱱᱮ ᱛᱚᱣᱟ ᱠᱷᱚᱱᱟᱜ ᱫᱟᱦᱮᱭᱟᱠᱚ, ᱫᱟᱦᱮ ᱠᱷᱚᱱᱟᱜ ᱩᱨᱩ ᱩᱨᱩ ᱛᱮ ᱜᱚᱛᱚᱢ ᱠᱚ ᱚᱰᱚᱠᱚᱭᱟ, ᱛᱟᱨᱯᱚᱨᱮ ᱱᱚᱝᱠᱟ᱾ ᱦᱳᱭ ᱛᱚ᱾ ᱟᱫᱚ ᱤᱧ ᱫᱚ, ᱦᱮᱸ, ᱟᱫᱚ ᱤᱧ ᱫᱚᱧ ᱞᱟᱹᱭᱟᱢ ᱠᱟᱱᱟ, ᱱᱤᱛᱚᱜ 1985 ᱥᱟᱞ ᱠᱷᱚᱱ ᱴᱳᱴᱟᱞ ᱤᱧ ᱞᱟᱜᱟᱣ ᱠᱟᱱᱟ, ᱛᱮᱦᱮᱧ ᱡᱟᱹᱱᱤᱡ 40-41 ᱵᱚᱪᱷᱚᱨ ᱱᱚᱣᱟ ᱜᱤᱧ ᱛᱮᱛᱮᱫ ᱟᱠᱟᱫᱟ᱾ ᱟᱫᱚ ᱤᱧ ᱫᱚ ᱵᱤᱱᱛᱤ ᱵᱟᱠᱷᱮᱲ ᱥᱮᱫ ᱫᱚ ᱵᱟᱹᱧ ᱪᱟᱞᱟᱣ ᱞᱮᱱᱟ, ᱡᱚᱠᱷᱚᱱ ᱥᱚᱢᱟᱭ ᱠᱤᱥᱠᱩ ᱜᱩᱨᱩ ᱵᱟ ᱚᱱᱟ ᱵᱤᱱᱛᱤ ᱵᱟᱠᱷᱮᱲ, ᱟᱫᱚ ᱤᱧ ᱫᱚ ᱢᱤᱫᱴᱤᱱ ᱥᱴᱮᱡ ᱨᱮ ᱵᱟᱱᱟ ᱦᱚᱲ ᱜᱮ ᱟᱹᱞᱤᱧ ᱞᱤᱧ ᱪᱟᱞᱟᱜᱼᱟ ᱟᱨ ᱚᱱᱮ ᱢᱤᱫᱴᱤᱡ ᱠᱟᱛᱷᱟ ᱜᱮᱞᱤᱧ ᱞᱟᱹᱭᱟ᱾ ᱦᱮᱸ᱾ ᱟᱨ ᱛᱟᱦᱞᱮ ᱚᱱᱟ ᱫᱚ ᱵᱤᱱᱛᱤ ᱵᱟᱠᱷᱮᱲ ᱥᱮᱫ ᱤᱧ ᱤᱭᱟᱹᱭᱮᱫᱟ᱾ ᱟᱫᱚ ᱱᱮᱛᱟᱨ ᱧᱮᱞ ᱢᱮ, ᱤᱧ ᱡᱟᱦᱟᱸ ᱠᱚᱧ ᱞᱟᱹᱭ ᱠᱟᱫᱟ, ᱧᱮᱞ ᱢᱮ, ᱥᱚᱢᱟᱭ ᱠᱤᱥᱠᱩ ᱜᱩᱨᱩ ᱵᱟ ᱛᱟᱠᱚ, ᱟᱫᱚ ᱩᱱᱠᱩ ᱫᱚ ᱤᱧ ᱫᱚ ᱵᱟᱠᱚ ᱜᱚᱲᱚ ᱟᱹᱫᱤᱧᱟ᱾ ᱪᱷᱟᱛᱨᱚ ᱡᱤᱵᱚᱱ ᱠᱚ ᱢᱮᱱᱫᱟ, "ᱱᱩᱱᱟᱹᱜ ᱚᱞᱯᱚ ᱵᱚᱭᱚᱥ ᱠᱷᱚᱱ ᱪᱮᱫ ᱱᱩᱭ ᱯᱟᱜᱚᱞ ᱞᱮᱠᱟ?" ᱟᱨ ᱵᱟᱱᱟᱢ ᱵᱟᱲᱟᱭᱤᱧ᱾ ᱦᱮᱸ, ᱚᱱᱠᱟᱧ ᱵᱟᱱᱟᱢ ᱵᱟᱲᱟ, ᱠᱚᱭ ᱵᱟᱲᱟᱭᱤᱧ, ᱫᱟᱬᱟᱱᱤᱧ᱾ ᱠᱟᱨᱚᱱ ᱧᱮᱞ ᱢᱮ, ᱠᱩᱢᱵᱽᱲᱩ ᱠᱟᱛᱮ ᱞᱮᱠᱟ, ᱠᱩᱢᱵᱽᱲᱩ ᱞᱮᱠᱷᱟᱱ ᱫᱚᱠᱚ ᱫᱟᱞ ᱜᱚᱡ ᱢᱮᱭᱟ, ᱠᱤᱱᱛᱩ ᱠᱚᱭ ᱠᱟᱛᱮ ᱤᱧ ᱡᱚᱢ ᱮᱫᱟ, ᱱᱚᱣᱟ ᱫᱚ ᱞᱟᱡᱟᱣ ᱵᱚᱛᱚᱨ ᱵᱟᱹᱱᱩᱜᱼᱟ᱾ ᱦᱮᱸ᱾ ᱟᱫᱚ ᱚᱱᱟ ᱦᱚᱸ ᱟᱹᱰᱤ ᱵᱟᱥᱛᱚᱵ ᱨᱮᱱᱟᱜ ᱚᱰᱚᱠ ᱞᱮᱱᱠᱷᱟᱱ ᱫᱚ ᱟᱹᱰᱤ ᱨᱚᱠᱚᱢ ᱜᱮ ᱦᱟᱣᱟ ᱵᱟᱛᱟᱥ ᱥᱮ ᱦᱚᱲ ᱵᱟᱭ ᱠᱩᱥᱤᱭᱟᱢᱟ, ᱠᱩᱥᱤᱭᱟᱢᱟ, ᱚᱱᱟ ᱫᱚ ᱯᱷᱤᱞᱰ ᱨᱮᱢ ᱟᱬᱜᱚ ᱞᱮᱱᱠᱷᱟᱱ ᱜᱮᱢ ᱵᱩᱡᱷᱟᱹᱣᱟ᱾ ᱦᱮᱸ, ᱟᱫᱚ ᱱᱮᱛᱟᱨ ᱫᱚ ᱤᱧ ᱱᱚᱜᱼᱚᱭ ᱡᱟᱦᱟᱸ 11-12ᱴᱟ ᱡᱩᱠᱛᱤ ᱞᱚᱡᱤᱠ ᱡᱟᱦᱟᱸᱧ ᱮᱢ ᱠᱟᱫᱟ, ᱚᱱᱟᱜᱮ ᱱᱤᱛᱚᱜ ᱫᱚ ᱡᱚᱛᱚ ᱦᱚᱲ ᱠᱚ ᱯᱟᱥᱱᱟᱣ ᱮᱫᱟ᱾ ᱱᱚᱜᱼᱚᱭ ᱡᱮᱢᱚᱱ 2006 ᱥᱟᱞ ᱨᱮ ᱢᱩᱨᱥᱤᱫᱟᱵᱟᱫ ᱯᱚᱞᱚᱥᱚᱱᱰᱟ ᱮᱥᱮᱠᱟ ᱥᱴᱮᱴ ᱠᱚᱱᱯᱷᱟᱨᱮᱱᱥ ᱤᱧ ᱨᱤᱧ ᱪᱟᱞᱟᱣ ᱮᱱᱟ, ᱥᱤᱞᱫᱟᱹ ᱠᱚᱞᱮᱡᱽ ᱠᱷᱚᱱ ᱪᱷᱚ ᱡᱚᱱ ᱜᱤᱫᱽᱨᱟᱹ ᱛᱮᱧ ᱪᱟᱞᱟᱣ ᱞᱮᱱᱟ, ᱵᱩᱡᱽ ᱫᱟᱢ? ᱛᱟᱦᱞᱮ ᱟᱞᱮ ᱫᱚ ᱢᱟᱛᱨᱚ 200 ᱴᱟᱠᱟ ᱛᱮᱞᱮ ᱚᱰᱚᱠ ᱠᱟᱱᱟ᱾ 4 ᱫᱤᱱ ᱞᱮ ᱛᱟᱦᱮᱱᱟ, ᱢᱤᱫ ᱫᱤᱱ ᱪᱟᱞᱟᱣ, ᱵᱟᱨ ᱫᱤᱱ ᱚᱸᱰᱮ ᱥᱮᱢᱤᱱᱟᱨ, ᱟᱨ ᱦᱤᱡᱩᱜ ᱛᱮ ᱢᱤᱫ ᱫᱤᱱ, 4 ᱫᱤᱱ᱾ ᱛᱟᱦᱞᱮ ᱪᱷᱚ ᱡᱚᱱ ᱜᱤᱫᱽᱨᱟᱹ ᱛᱤᱧ ᱪᱟᱞᱟᱣ ᱠᱟᱱᱟ, ᱢᱚᱴᱟᱢᱩᱴᱤ 4-5 ᱦᱟᱡᱟᱨ ᱴᱟᱠᱟ ᱨᱮᱱᱟᱜ ᱤᱭᱟᱹ ᱨᱟᱱᱤᱧ ᱥᱚᱸᱜᱮ ᱠᱟᱫᱟ, ᱞᱤᱯᱷᱞᱮᱴ ᱠᱚ, ᱵᱩᱡᱽ ᱫᱟᱢ? ᱦᱮᱸ, ᱟᱫᱚ ᱛᱟᱦᱞᱮ ᱟᱞᱮ ᱢᱟ ᱪᱷᱚ ᱡᱚᱱ ᱛᱮ ᱦᱟᱣᱲᱟ ᱪᱟᱞᱟᱜ ᱛᱮᱜᱮ ᱟᱞᱮ 200 ᱴᱟᱠᱟ ᱞᱮ ᱥᱮᱥ ᱟᱠᱟᱫᱟ᱾ ᱮᱨᱯᱚᱨ ᱡᱚᱢᱟᱞᱮ ᱪᱮᱫ, ᱦᱮᱸ? ᱟᱨ ᱚᱸᱰᱮ ᱞᱮ ᱛᱟᱦᱮᱱᱟ ᱪᱮᱫ? ᱟᱫᱚ ᱫᱮᱱ ᱴᱨᱮᱱ ᱨᱮᱜᱮ ᱨᱟᱱ ᱟᱹᱠᱷᱨᱤᱧ ᱢᱮ, ᱵᱩᱡᱽ ᱫᱟᱢ? ᱦᱮᱸ, ᱴᱨᱮᱱ ᱨᱮᱜᱮ ᱱᱟ ᱦᱮᱱᱰᱵᱤᱞ ᱠᱚᱧ ᱵᱤᱞᱟᱹᱣ ᱟᱫᱟᱞᱮ ᱟᱨ ᱨᱟᱱ ᱞᱮ ᱟᱹᱠᱷᱨᱤᱧ ᱤᱫᱤᱭᱮᱫᱟ᱾ ᱡᱟᱨᱚᱠ ᱪᱮᱫ ᱚᱠᱚᱭ ᱟᱢ ᱵᱚᱞᱚᱜ ᱠᱟᱱᱟ ᱠᱚ, ᱚᱢᱩᱠ ᱛᱩᱥᱩᱠ᱾ ᱦᱟᱱᱟ ᱢᱩᱨᱥᱤᱫᱟᱵᱟᱫ ᱪᱟᱞᱟᱜ ᱪᱟᱞᱟᱜ ᱠᱟᱛᱮ 1500 ᱴᱟᱠᱟ ᱨᱮᱱᱟᱜ ᱨᱟᱱ ᱞᱮ ᱟᱹᱠᱷᱨᱤᱧ ᱠᱟᱜᱼᱟ᱾ ᱦᱳᱭ, ᱟᱫᱚ ᱨᱚᱛ ᱫᱮᱠᱷᱟᱣ ᱦᱚᱪᱮ, ᱠᱚᱞᱟ ᱵᱮᱪᱟᱣ ᱦᱚᱪᱮ᱾ ᱟᱫᱚ ᱚᱱᱠᱟ ᱠᱟᱛᱮ ᱚᱸᱰᱮ ᱟᱬᱜᱚᱭᱮᱱᱟᱞᱮ, ᱫᱚᱥᱟᱨ ᱦᱤᱞᱳᱜ ᱚᱸᱰᱮ ᱞᱮ ᱛᱩᱯᱩ ᱡᱚᱢ ᱧᱩ ᱵᱟᱲᱟ ᱠᱟᱛᱮ, ᱟᱫᱚ ᱛᱟᱦᱞᱮ ᱚᱸᱰᱮᱧ ᱧᱮᱞ ᱮᱫᱟ 50 ᱴᱟᱠᱟ ᱠᱟᱛᱮ ᱰᱮᱞᱤᱜᱮᱴ ᱯᱷᱤ ᱠᱚ ᱦᱟᱛᱟᱣ ᱮᱫᱟ, ᱡᱮ ᱚᱱᱟ 50 ᱴᱟᱠᱟ ᱵᱟᱢ ᱡᱚᱢᱟ ᱞᱮᱠᱷᱟᱱ ᱚᱸᱰᱮ ᱥᱴᱮᱡᱽ ᱨᱮ ᱵᱷᱟᱥᱚᱱ ᱵᱟᱢ ᱧᱟᱢᱟ᱾ ᱟᱫᱚ ᱤᱧ ᱫᱚ ᱦᱟᱸᱜ ᱵᱤᱥᱮᱥ ᱠᱚᱨᱮ ᱚᱱᱟ ᱫᱚᱠᱟᱱ ᱠᱚᱞᱮ ᱯᱷᱟᱸᱫᱟ ᱵᱟᱲᱟ ᱠᱟᱫᱟ ᱨᱟᱱ ᱠᱚᱨᱮᱱᱟᱜ, ᱦᱮᱸ ᱥᱮ? ᱟᱨ ᱤᱧ ᱫᱚ ᱦᱟᱸᱜ ᱤᱧ ᱵᱷᱟᱥᱚᱱᱟ, ᱤᱧ ᱫᱚ ᱥᱟᱹᱨᱤ ᱫᱷᱚᱨᱚᱢ, ᱥᱟᱨᱱᱟ ᱫᱷᱚᱨᱚᱢ, ᱩᱢᱩᱠ ᱫᱷᱚᱨᱚᱢ, ᱛᱩᱥᱩᱠ ᱫᱷᱚᱨᱚᱢ, ᱚᱱᱟ ᱡᱩᱠᱛᱤᱧ ᱯᱨᱚᱛᱤᱥᱴᱷᱟᱭᱟ᱾ ᱟᱫᱚ ᱛᱟᱦᱞᱮ ᱤᱧ ᱫᱚᱧ ᱧᱮᱞ ᱠᱟᱫᱟ, ᱨᱟᱱ ᱠᱚ ᱢᱟᱞᱮ ᱟᱹᱠᱷᱨᱤᱧ ᱠᱟᱫᱟ, ᱮᱠᱷᱚᱱ ᱪᱷᱚ ᱡᱚᱱᱟᱜ ᱜᱤᱫᱽᱨᱟᱹᱣᱟᱜ ᱫᱟᱭᱤᱛᱛᱚ ᱤᱧ ᱥᱚᱢᱮᱛ ᱪᱷᱚ ᱡᱚᱱᱟᱜ ᱜᱤᱫᱽᱨᱟᱹᱣᱟᱜ ᱫᱟᱭᱤᱛᱛᱚ ᱤᱧᱟᱹᱜ᱾ ᱚᱠᱚᱭᱟᱜ ᱦᱚᱸ ᱯᱚᱭᱥᱟ ᱵᱟᱹᱱᱩᱜ ᱛᱟᱞᱮᱭᱟ ᱚᱱᱟ ᱨᱟᱱ ᱪᱮᱛᱟᱱ ᱨᱮᱜᱮ᱾ ᱟᱫᱚᱧ ᱢᱮᱱᱫᱟ, ᱤᱭᱟᱹ ᱵᱟᱹᱵᱩ, ᱛᱟᱦᱞᱮ ᱱᱚᱣᱟ ᱨᱟᱱ ᱫᱚ ᱦᱟᱸᱜ ᱫᱚᱠᱟᱱ ᱦᱟᱛᱟᱲ ᱠᱟᱜ ᱯᱮ, ᱤᱧ ᱫᱚ ᱚᱱᱟ ᱠᱟᱹᱴᱤᱡ ᱫᱷᱚᱨᱚᱢ ᱨᱮᱱᱟᱜ ᱠᱟᱛᱷᱟ ᱠᱚᱧ ᱞᱟᱹᱭ ᱦᱚᱴᱚ ᱠᱟᱜᱼᱟ, ᱛᱟᱨᱯᱚᱨᱮ ᱦᱮᱡ ᱠᱟᱛᱮ ᱟᱨᱚ ᱨᱟᱱᱤᱧ ᱟᱹᱠᱷᱨᱤᱧᱟ᱾ ᱦᱮᱸ, ᱟᱫᱚ ᱱᱩᱠᱩ ᱫᱚᱠᱚ ᱦᱚᱨᱦᱚ ᱠᱟᱫᱟ, ᱟᱨ ᱤᱧ ᱢᱟ ᱤᱧ ᱥᱟᱶᱛᱮ ᱢᱤᱫ ᱦᱚᱲᱮ ᱵᱚᱞᱚ ᱞᱮᱱᱟ, ᱠᱷᱟᱹᱲ ᱞᱮᱫᱤᱧ᱾ ᱟᱫᱚ ᱤᱧ ᱚᱱᱟ 50 ᱴᱟᱠᱟ ᱮᱢ ᱠᱟᱛᱮ ᱰᱮᱞᱤᱜᱮᱴ ᱠᱟᱛᱮ ᱤᱧ ᱵᱚᱞᱚᱭᱮᱱᱟ᱾ ᱵᱚᱞᱚ ᱠᱟᱛᱮ ᱛᱟᱦᱞᱮ ᱚᱱᱠᱟ ᱜᱮ ᱢᱤᱫ ᱦᱚᱲ ᱢᱤᱫ ᱦᱚᱲ ᱛᱮ ᱟᱫᱚ ᱤᱧ ᱫᱷᱚᱨᱚᱢ ᱠᱟᱛᱷᱟᱧ ᱞᱟᱹᱭ ᱠᱮᱫ ᱠᱷᱟᱱ, ᱟᱫᱚ ᱡᱚᱛᱚ ᱦᱚᱲ ᱜᱮᱠᱚ, ᱩᱱ ᱥᱚᱢᱚᱭ ᱫᱚ ᱟᱵᱚᱨᱮᱱ ᱯᱚᱥᱪᱤᱢ ᱵᱚᱝᱜᱚ ᱨᱟᱡᱽᱡᱚ ᱮᱥᱮᱠᱟ ᱦᱚᱸ ᱥᱟᱨᱱᱟ ᱠᱚ ᱯᱟᱥᱱᱟᱣᱮᱫ ᱛᱟᱦᱮᱸ᱾ ᱩᱱ ᱥᱚᱢᱚᱭ ᱠᱚ ᱢᱮᱱ ᱫᱟᱠᱚ ᱡᱮ, "ᱴᱤᱠᱟᱹᱨᱟᱢ ᱵᱟᱹᱵᱩ, ᱵᱷᱩᱞᱮᱢ ᱞᱟᱹᱭᱫᱟ, ᱡᱟᱦᱟᱸ ᱜᱮ ᱡᱟᱹᱱᱩᱢ ᱵᱤᱞᱤ, ᱚᱱᱟ ᱜᱮ ᱰᱤᱰᱷᱟᱹᱲᱤ ᱵᱤᱞᱤ᱾" ᱢᱤᱛᱟᱹᱧ ᱠᱟᱱᱟ ᱠᱚ, "ᱡᱟᱦᱟᱸ ᱜᱮ ᱥᱟᱹᱨᱤ ᱫᱷᱚᱨᱚᱢ, ᱚᱱᱟ ᱜᱮ ᱥᱟᱨᱱᱟ ᱫᱷᱚᱨᱚᱢ᱾ ᱫᱷᱚᱨᱚᱢ ᱫᱚ ᱥᱟᱨᱱᱟ ᱜᱮ ᱛᱟᱵᱚᱱ ᱥᱟᱱᱛᱟᱲᱟᱜ᱾" ᱟᱫᱚ ᱛᱟᱦᱞᱮ ᱤᱧ ᱫᱚ ᱟᱫᱚᱧ ᱢᱮᱱᱫᱟ, ᱵᱷᱩᱞᱤᱧ ᱢᱮᱱ ᱠᱮᱫ, ᱵᱮᱥᱤᱧ ᱢᱮᱱ ᱠᱮᱫ, ᱢᱮᱱ ᱛᱚᱧ ᱢᱮᱱ ᱠᱮᱫᱟ ᱛᱚ᱾ ᱟᱫᱚ ᱮᱨᱯᱚᱨ ᱟᱯᱮ ᱵᱤᱪᱟᱹᱨ ᱯᱮ, ᱤᱧ ᱢᱮᱱ ᱠᱷᱟᱱ ᱜᱮ ᱦᱟᱸᱜ ᱡᱮ ᱚᱱᱟ ᱜᱮ ᱦᱟᱛᱟᱣ ᱦᱩᱭᱩᱜᱼᱟ, ᱚᱱᱠᱟ ᱠᱟᱛᱷᱟ ᱫᱚ ᱵᱟᱝ ᱠᱟᱱᱟ᱾ ᱦᱮᱸ, ᱟᱫᱚ ᱤᱱᱟᱹ ᱠᱚ ᱢᱮᱱ ᱵᱟᱲᱟ ᱠᱟᱛᱮ ᱟᱵᱟᱨᱤᱧ ᱚᱰᱚᱠ ᱮᱱᱟ, ᱟᱵᱟᱨ ᱨᱟᱱ ᱟᱹᱠᱷᱨᱤᱧ ᱫᱷᱩᱨᱟᱹᱣ ᱮᱱᱟ᱾ ᱢᱚᱴᱟᱢᱩᱴᱤ ᱟᱹᱠᱷᱨᱤᱧ ᱠᱮᱫ ᱜᱮᱞᱮ 2500-3000 ᱴᱟᱠᱟ ᱨᱮᱱᱟᱜ, ᱤᱱᱟᱹ ᱠᱚᱛᱮ ᱡᱚᱢ ᱠᱮᱫᱟᱞᱮ, ᱵᱟᱨ ᱫᱤᱱ ᱞᱮ ᱛᱟᱦᱮᱸᱭᱮᱱᱟ᱾ ᱟᱨ ᱚᱱᱟ ᱛᱮᱥᱟᱨ ᱦᱤᱞᱳᱜ 4 ᱛᱟᱹᱨᱤᱠᱷ ᱨᱮ ᱟᱫᱚᱞᱮ ᱚᱲᱟᱜ ᱞᱮ ᱨᱚᱣᱱᱟᱭᱮᱱᱟ᱾ ᱦᱳᱭ ᱫᱟᱢ᱾ ᱟᱫᱚ ᱤᱧ ᱫᱚ ᱚᱱᱟ ᱠᱟᱹᱴᱤᱡ ᱠᱷᱚᱱ ᱜᱮ ᱫᱷᱚᱨᱚᱢ ᱨᱮᱱᱟᱜ ᱪᱚᱨᱪᱟ, ᱡᱟᱦᱟᱸ ᱥᱟᱹᱨᱤᱧ ᱵᱟᱲᱟᱭ ᱠᱟᱫᱟ, ᱡᱟᱦᱟᱸ ᱥᱟᱹᱨᱤ ᱛᱮᱛᱮᱫ ᱤᱧ ᱚᱰᱚᱠ ᱠᱟᱫᱟ, ᱱᱚᱣᱟ ᱥᱟᱹᱨᱤ ᱧᱩᱛᱩᱢ ᱴᱷᱤᱠᱟ ᱥᱮ ᱵᱟᱝ ᱴᱷᱤᱠᱟ, ᱚᱱᱟ ᱫᱚ ᱫᱤᱥᱚᱢ ᱦᱚᱲ ᱵᱤᱪᱟᱹᱨ ᱯᱮ᱾ ᱡᱩᱫᱤ ᱱᱚᱣᱟ ᱯᱮ ᱜᱚᱨᱦᱚᱱᱟ ᱥᱟᱱᱛᱟᱲ ᱞᱮᱠᱟ ᱠᱟᱛᱮ, ᱠᱟᱨᱚᱱ ᱥᱟᱱᱛᱟᱞᱤ ᱵᱷᱟᱥᱟ ᱫᱚ ᱥᱟᱱᱛᱟᱲ ᱜᱮᱵᱚᱱ ᱨᱚᱯᱚᱲ ᱠᱟᱱᱟ᱾ ᱱᱤᱛᱚᱜ ᱡᱩᱫᱤ ᱟᱞᱟᱝ ᱞᱟᱝ ᱜᱟᱯᱟᱞ ᱠᱟᱱᱟ, ᱮᱴᱟᱜ ᱠᱟᱥᱴ ᱨᱮᱱ ᱦᱚᱲᱟᱜ ᱩᱱᱤ ᱵᱟᱝᱞᱟ ᱛᱮ ᱨᱚᱲ ᱢᱟᱱᱮ ᱟᱞᱟᱝᱟᱜ ᱥᱟᱱᱛᱟᱲ ᱨᱚᱲ ᱵᱟᱹᱜᱤ ᱠᱟᱛᱮ ᱩᱱᱤᱭᱟᱜ ᱵᱟᱝᱞᱟ ᱛᱮ ᱨᱚᱲᱟᱭ ᱦᱩᱭᱩᱜ ᱛᱟᱞᱟᱝᱟ᱾ ᱩᱠᱩᱨ ᱟᱞᱟᱝ ᱵᱟᱨ ᱦᱚᱲ ᱞᱟᱝ ᱨᱚᱲ ᱠᱟᱱᱟ, ᱩᱱᱤ ᱠᱷᱚᱡ ᱫᱚ ᱢᱮᱡᱚᱨᱤᱴᱤ ᱜᱮᱭᱟᱞᱟᱝ ᱥᱮ, ᱩᱠᱩᱨ ᱞᱟᱝ ᱟᱹᱜᱩ ᱫᱟᱲᱮᱭᱟᱭᱟ ᱡᱮ ᱢᱟ ᱟᱢ ᱦᱚᱸ ᱥᱟᱱᱛᱟᱲ ᱛᱮᱜᱮ ᱨᱚᱲ ᱢᱮ, ᱦᱮᱸ ᱥᱮ ᱵᱟᱝ? ᱦᱮᱸ? ᱛᱟᱦᱞᱮ ᱢᱤᱫᱴᱤᱡ ᱡᱟᱹᱛᱤᱭᱟᱜ ᱢᱤᱫᱴᱤᱡ ᱩᱯᱨᱩᱢ ᱠᱟᱱᱟ᱾ ᱦᱮᱸ, ᱠᱟᱹᱦᱩ ᱫᱚᱠᱚ ᱠᱟᱜ ᱠᱟᱜᱟ, ᱢᱟᱨᱟᱜ ᱫᱚᱠᱚ ᱠᱮᱦᱚᱸ ᱠᱚᱦᱚᱸᱭᱟ, ᱠᱩᱭᱞᱤ ᱫᱚᱠᱚ ᱠᱩᱦᱩ ᱠᱩᱦᱩᱭᱟ, ᱠᱩᱭᱞᱤ ᱦᱚᱸᱭ ᱦᱮᱸᱫᱮ ᱜᱮᱭᱟ, ᱠᱟᱹᱦᱩᱭ ᱦᱮᱸᱫᱮ ᱜᱮᱭᱟ, ᱢᱮᱱᱠᱷᱟᱱ ᱠᱟᱹᱦᱩ ᱛᱚ ᱟᱨ ᱠᱩᱭᱞᱤ ᱫᱚ ᱵᱟᱢ ᱢᱮᱛᱟᱭᱟ᱾ ᱦᱮᱸ, ᱱᱚᱣᱟ ᱠᱚᱜᱮ ᱡᱟᱹᱛᱤ, ᱫᱷᱚᱨᱚᱢ ᱨᱮᱱᱟᱜ ᱵᱳᱭᱥᱤᱥᱴᱚ ᱫᱚ᱾ ᱦᱮᱸ, ᱟᱫᱚ ᱚᱱᱟᱛᱮ ᱡᱟᱠ, ᱟᱹᱰᱤ ᱟᱹᱰᱤ ᱥᱟᱨᱦᱟᱣ, ᱱᱚᱜᱼᱚᱭ ᱡᱮ ᱟᱢ ᱦᱚᱸ ᱢᱤᱫᱴᱤᱡ ᱢᱚᱱᱮᱨᱮ ᱡᱟᱜᱟᱣᱟᱫ ᱢᱮᱭᱟ, ᱵᱮᱥ ᱠᱟᱱ ᱵᱟᱹᱲᱤᱡ ᱠᱟᱱ, ᱟᱨ ᱤᱧ ᱦᱚᱸ ᱨᱚᱲ ᱵᱟᱹᱲᱤᱡ, ᱠᱟᱹᱢᱤ ᱵᱟᱹᱲᱤᱡ, ᱧᱮᱞ ᱵᱟᱹᱲᱤᱡ, ᱢᱚᱱᱮ ᱵᱟᱹᱲᱤᱡ, ᱡᱟᱦᱟᱸ ᱠᱚᱧ ᱛᱮᱛᱮᱫ ᱧᱟᱢ ᱟᱠᱟᱫᱟ, ᱚᱱᱟ ᱛᱮᱛᱮᱫ ᱠᱟᱛᱷᱟ ᱠᱚᱜᱮ ᱤᱧ ᱫᱚ ᱡᱩᱠᱛᱤ ᱠᱟᱛᱷᱟ ᱠᱚᱧ ᱞᱟᱹᱭ ᱵᱟᱲᱟᱭ ᱛᱟᱵᱚᱱᱟ᱾ ᱦᱳᱭ ᱛᱚ? ᱵᱟᱝ, ᱞᱟᱹᱭ ᱫᱚ ᱫᱚᱨᱠᱟᱨ ᱠᱟᱱᱟ, ᱵᱟᱵᱚᱱ ᱥᱚᱜ ᱥᱚᱫᱚᱨ ᱞᱮᱠᱷᱟᱱ ᱟᱵᱚ ᱫᱤᱥᱚᱢ ᱦᱚᱲ ᱟᱵᱚ ᱱᱚᱣᱟ ᱵᱟᱵᱚᱱ ᱪᱚᱨᱪᱟ ᱞᱮᱠᱷᱟᱱ ᱟᱵᱚ ᱢᱤᱫᱴᱟᱝ ᱡᱟᱭᱜᱟ ᱨᱮ ᱵᱟᱵᱚᱱ ᱦᱤᱡᱩᱜ ᱫᱟᱲᱮᱭᱟᱜᱼᱟ᱾ ᱵᱟᱵᱚᱱ ᱦᱮᱡ ᱫᱟᱲᱮᱭᱟᱜᱼᱟ᱾ ᱟᱫᱚ ᱱᱤᱛᱚᱜ, ᱦᱮᱸ, ᱟᱫᱚ ᱱᱤᱛᱚᱜ ᱫᱚ ᱦᱟᱸᱜ ᱧᱮᱞ ᱢᱮ ᱦᱟᱸᱜ, ᱱᱤᱛᱚᱜ ᱫᱚ ᱡᱮᱦᱮ ᱠᱚ ᱥᱟᱨᱱᱟ ᱦᱚᱸ ᱫᱷᱚᱨᱚᱢ ᱠᱟᱱ ᱜᱮᱭᱟ, ᱮᱲᱮ ᱫᱚ ᱵᱟᱹᱧ ᱢᱮᱛᱟᱜ ᱠᱟᱱᱟ, ᱢᱮᱱᱠᱷᱟᱱ ᱟᱵᱚ ᱡᱟᱦᱟᱸᱭ ᱟᱹᱫᱤᱵᱟᱹᱥᱤ ᱠᱚ, ᱡᱚᱛᱚ ᱫᱷᱚᱨᱚᱢ ᱨᱮᱱᱟᱜ ᱠᱟᱛᱮ ᱵᱳᱭᱥᱤᱥᱴᱚ ᱛᱟᱭ, ᱡᱮᱢᱚᱱ ᱟᱵᱚ ᱥᱟᱹᱨᱤ ᱫᱷᱚᱨᱚᱢ ᱥᱟᱱᱛᱟᱲ ᱞᱮᱠᱟ ᱛᱮᱫᱚ ᱥᱟᱱᱛᱟᱲ ᱥᱟᱱᱛᱟᱲ ᱵᱚᱱ ᱵᱟᱯᱞᱟᱜᱼᱟ, ᱦᱮᱢᱵᱨᱚᱢ ᱴᱩᱰᱩ, ᱦᱮᱢᱵᱨᱚᱢ ᱦᱮᱢᱵᱨᱚᱢ ᱫᱚ ᱵᱟᱝ, ᱚᱱᱠᱟ, ᱦᱮᱸ? ᱢᱮᱱᱠᱷᱟᱱ ᱟᱹᱫᱤᱵᱟᱹᱥᱤ ᱫᱷᱚᱨᱚᱢ ᱨᱮᱫᱚ ᱧᱮᱞᱚᱜ ᱠᱟᱱᱟ, ᱡᱚᱠᱷᱚᱱ ᱜᱮ ᱫᱷᱚᱨᱚᱢ ᱢᱤᱫᱚᱜᱼᱟ, ᱮᱱᱠᱷᱟᱱ ᱫᱚ ᱵᱟᱯᱞᱟ ᱵᱤᱦᱟᱹ ᱞᱚᱯᱛᱟ ᱪᱤᱴᱟᱹ ᱡᱚᱛᱚ ᱢᱤᱫᱚᱜᱼᱟ ᱥᱮ, ᱦᱮᱸ? ᱚᱱᱠᱟ ᱥᱮ, ᱦᱮᱸ? ᱟᱫᱚ ᱜᱚᱝᱠᱮ, ᱤᱧᱟᱹᱜ ᱡᱟᱦᱟᱸ ᱞᱚᱡᱤᱠ ᱛᱮᱫᱚ, ᱟᱨ ᱢᱟᱱᱮ ᱡᱮᱞᱮᱠᱟ, ᱚᱱᱠᱟ ᱤᱧᱟᱹᱜ ᱚᱱᱟ ᱚᱸᱰᱮᱧ ᱩᱭᱦᱟᱹᱨᱮᱜᱼᱟ ᱟᱨᱠᱤ, ᱡᱟᱦᱟᱸ ᱠᱟᱛᱷᱟᱢ ᱞᱟᱹᱭ ᱠᱮᱜᱼᱟ᱾ ᱦᱮᱸ᱾ ᱟᱨ ᱩᱭᱦᱟᱹᱨ ᱵᱚᱞᱛᱮ ᱱᱚᱝᱠᱟ, ᱡᱮᱞᱮᱠᱟ ᱥᱮᱛᱟ, ᱢᱮᱨᱚᱢ, ᱰᱟᱝᱨᱤ, ᱯᱩᱥᱤ, ᱟᱨᱦᱚᱸ ᱮᱴᱟᱜ, ᱢᱟᱱᱮ ᱫᱷᱟᱹᱨᱛᱤ ᱨᱮ ᱟᱭᱢᱟ ᱡᱤᱵᱽ ᱡᱚᱱᱛᱩ ᱢᱮᱱᱟᱜ ᱠᱚᱣᱟ, ᱩᱱᱠᱩ ᱠᱚᱦᱚᱸ ᱛᱚ, ᱢᱟᱱᱮ, ᱩᱱᱠᱩᱣᱟᱜ ᱡᱟᱦᱟᱸ ᱡᱩᱫᱤ ᱵᱚᱱ ᱞᱟᱹᱭᱟ ᱡᱮ ᱩᱱᱠᱩᱣᱟᱜ ᱫᱷᱚᱨᱚᱢ ᱪᱮᱫ ᱠᱟᱱᱟ, ᱛᱟᱦᱚᱞᱮ ᱟᱵᱚ ᱢᱤᱫ ᱠᱟᱛᱷᱟ ᱛᱮᱜᱮ ᱞᱟᱹᱭᱚᱜᱼᱟ, ᱟᱥᱟ ᱠᱚᱨᱟ ᱡᱟᱭ ᱡᱮ ᱫᱷᱚᱨᱚᱢ ᱫᱚ ᱱᱚᱣᱟ ᱫᱷᱟᱹᱨᱛᱤ ᱜᱮᱛᱟ ᱠᱚ, ᱢᱟᱱᱮ, ᱱᱩᱭ ᱫᱷᱟᱹᱨᱛᱤ ᱜᱚᱜᱚ ᱜᱮᱛᱚ ᱩᱱᱠᱩ ᱦᱚᱸ ᱡᱚᱢᱟᱭ ᱮᱢᱟ ᱠᱚ ᱠᱟᱱᱟᱭ, ᱱᱩᱠᱩ ᱦᱚᱸ, ᱱᱩᱠᱩᱣᱟᱜ, ᱩᱱᱤ, ᱢᱟᱱᱮ, ᱫᱷᱟᱹᱨᱛᱤ ᱠᱚᱞᱮ ᱨᱮᱜᱮ ᱩᱱᱠᱩ ᱡᱚᱛᱚ ᱜᱩᱞᱳ ᱡᱤᱵᱽ ᱡᱤᱭᱟᱹᱞᱤ ᱢᱮᱱᱟᱜ ᱠᱚᱣᱟ, ᱱᱩᱠᱩ ᱦᱚᱸ, ᱟᱨ ᱥᱮᱯᱮᱧ ᱫᱚᱦᱚ ᱟᱠᱟᱫ ᱠᱚᱣᱟᱭ, ᱥᱮ ᱩᱱᱤᱭᱟᱜ ᱫᱷᱟᱹᱨᱛᱤ ᱟᱭᱳᱣᱟᱜ ᱠᱚᱞᱮ ᱨᱮᱜᱮ ᱠᱚ ᱦᱟᱨᱟ ᱵᱩᱨᱩᱜ ᱠᱟᱱᱟ᱾ ᱟᱫᱚ ᱚᱱᱟ ᱦᱤᱥᱟᱹᱵ ᱛᱮ ᱡᱩᱫᱤ ᱢᱤᱫᱴᱟᱝ ᱵᱟᱵᱚᱱ ᱧᱮᱞ ᱟᱠᱟᱫ ᱠᱚᱣᱟ ᱛᱚ ᱥᱮᱛᱟ ᱫᱚ ᱥᱮ ᱯᱩᱥᱤ ᱥᱟᱞᱟᱜ ᱟᱠᱚᱣᱟᱜ ᱡᱟᱦᱟᱸ ᱵᱚᱝᱥᱚ ᱵᱤᱥᱛᱟᱨ ᱞᱟᱹᱜᱤᱫ ᱠᱚ ᱛᱮᱭᱟᱨᱮᱜᱼᱟ᱾ ᱢᱟᱱᱮ ᱢᱮᱱᱮ ᱵᱮᱯᱟᱨ ᱦᱩᱭᱩᱜ ᱠᱟᱱᱟ, ᱯᱨᱟᱠᱨᱤᱛᱤᱠ ᱫᱷᱚᱨᱢᱚ ᱜᱮ ᱯᱨᱚᱠᱨᱤᱛᱚ ᱫᱷᱚᱨᱢᱚ, ᱯᱨᱚᱠᱨᱤᱛᱚ ᱜᱮ ᱮᱲᱮ ᱫᱚ ᱵᱟᱝ ᱥᱟᱹᱨᱤ᱾ ᱢᱟᱱᱮ ᱚᱱᱟ ᱜᱮ ᱢᱤᱫ ᱠᱟᱛᱷᱟ ᱛᱮᱠᱚ ᱞᱟᱹᱭ ᱠᱮᱫᱟ ᱥᱟᱹᱨᱤ᱾ ᱫᱷᱟᱹᱨᱛᱤ ᱪᱮᱛᱟᱱ ᱨᱮ ᱡᱟᱦᱟᱸ ᱯᱨᱟᱠᱨᱤᱛᱤᱠ ᱯᱨᱚᱠᱨᱤᱛᱤᱠ ᱱᱮᱪᱟᱨ ᱢᱮᱱᱟᱜᱼᱟ, ᱚᱱᱟ ᱜᱮ ᱢᱤᱫ ᱠᱟᱛᱷᱟ ᱛᱮ ᱥᱟᱹᱨᱤ᱾ ᱢᱟᱱᱮ ᱚᱠᱟ ᱦᱚᱸ ᱵᱟᱝ ᱮᱲᱮ ᱛᱟᱠᱚᱣᱟ᱾ ᱟᱠᱚ ᱞᱮᱠᱟ ᱠᱟᱛᱮ ᱫᱚ ᱟᱠᱚ ᱴᱷᱮᱱ ᱫᱚ ᱥᱟᱹᱨᱤ ᱜᱮ ᱢᱮᱱᱟᱜᱼᱟ᱾ ᱦᱳᱭ, ᱟᱫᱚ ᱚᱱᱟ ᱡᱤᱱᱤᱥ ᱜᱮ ᱜᱚᱢᱠᱮ, ᱡᱮᱞᱮᱠᱟ ᱩᱱᱠᱩ ᱢᱟᱛᱚ ᱵᱷᱮᱜᱟᱨ ᱵᱷᱮᱜᱟᱨ ᱡᱮ ᱟᱠᱚ ᱡᱟᱦᱟᱸ ᱡᱟᱹᱛ ᱨᱩᱯ ᱛᱮ ᱢᱮᱱᱟᱜ ᱠᱚᱣᱟ, ᱥᱮᱛᱟ ᱫᱚ ᱥᱮᱛᱟ ᱥᱟᱞᱟᱜ ᱜᱮᱠᱚ ᱜᱟᱛᱮᱜ ᱠᱟᱱᱟ, ᱛᱳᱭᱳ ᱫᱚ ᱛᱳᱭᱳ ᱥᱟᱞᱟᱜ ᱜᱮ, ᱟᱨᱦᱚᱸ ᱰᱟᱹᱝᱨᱤ ᱫᱚ ᱰᱟᱹᱝᱨᱤ ᱥᱟᱞᱟᱜ ᱜᱮ᱾ ᱟᱫᱚ ᱦᱚᱸᱜᱼᱚ ᱱᱚᱝᱠᱟ ᱜᱮ, ᱟᱫᱚ ᱩᱱᱠᱩ ᱫᱚ ᱵᱷᱮᱜᱟᱨ ᱵᱷᱮᱜᱟᱨ ᱡᱟᱹᱛᱤ ᱨᱩᱯ ᱛᱮ ᱛᱟᱦᱮᱸ ᱠᱟᱛᱮ ᱨᱮᱦᱚᱸ ᱵᱷᱮᱜᱟᱨ ᱵᱷᱮᱜᱟᱨ ᱡᱟᱹᱛᱤ ᱥᱟᱞᱟᱜ ᱥᱟᱹᱜᱟᱹᱭ ᱠᱚ ᱛᱚᱯᱚᱞᱮᱜᱼᱟ, ᱮᱱᱠᱷᱟᱱ ᱵᱚᱝᱥᱚ ᱵᱤᱥᱛᱟᱨ ᱞᱟᱹᱜᱤᱫ᱾ ᱮᱱᱠᱷᱟᱱ ᱟᱵᱚ ᱥᱟᱱᱛᱟᱲ ᱦᱚᱸ ᱡᱮᱞᱮᱠᱟ ᱢᱩᱱᱰᱟ ᱦᱳ, ᱠᱷᱟᱲᱭᱟ, ᱡᱟᱦᱟᱸᱭ ᱜᱮ ᱢᱮᱱᱟᱜ ᱠᱚᱣᱟ, ᱵᱷᱮᱜᱟᱨ ᱵᱷᱮᱜᱟᱨ ᱟᱵᱚ ᱡᱩᱫᱤ ᱡᱟᱹᱛᱤ ᱞᱮᱠᱟᱛᱮ ᱵᱚᱱ ᱛᱟᱦᱮᱱᱟ, ᱮᱱᱠᱷᱟᱱ ᱛᱚ ᱡᱮᱞᱮᱠᱟ ᱚᱠᱥᱤᱡᱮᱱ ᱢᱟ, ᱫᱟᱨᱮ ᱨᱮᱱᱟᱜ ᱚᱠᱥᱤᱡᱮᱱ ᱛᱚ ᱚᱠᱚᱭ ᱡᱟᱹᱛᱤ ᱵᱷᱮᱫ ᱠᱟᱛᱮ ᱛᱚ ᱵᱟᱭ ᱮᱢᱟ ᱵᱚᱱ ᱠᱟᱱᱟ, ᱩᱱᱤ ᱫᱚ ᱥᱟᱱᱟᱢ, ᱦᱳᱭ, ᱡᱮᱞᱮᱠᱟ ᱱᱚᱣᱟ ᱫᱷᱟᱹᱨᱛᱤ ᱨᱮᱱᱟᱜ ᱡᱟᱦᱟᱸ ᱮᱱᱮᱢ ᱠᱟᱱᱟ, ᱱᱚᱣᱟ ᱫᱚ ᱚᱠᱚᱭ ᱡᱟᱹᱛᱤ ᱮᱠᱞᱟ ᱞᱟᱹᱭ ᱠᱟᱛᱮ ᱛᱚ ᱵᱟᱭ ᱮᱢᱟᱭ ᱠᱟᱱᱟ ᱡᱮ ᱵᱟᱝ ᱱᱚᱣᱟ ᱫᱚ, ᱱᱚᱣᱟ ᱦᱳᱲᱳ ᱫᱚ ᱥᱩᱫᱷᱩ ᱦᱤᱱᱫᱩ ᱞᱟᱹᱜᱤᱫ ᱠᱟᱱᱟ ᱥᱮ ᱱᱚᱣᱟ ᱫᱚ ᱟᱹᱫᱤᱵᱟᱹᱥᱤ ᱞᱟᱹᱜᱤᱫ ᱜᱮ ᱠᱟᱱᱟ, ᱥᱟᱱᱟᱢ ᱦᱚᱲ ᱜᱮᱵᱚᱱ ᱡᱚᱢᱮᱜᱼᱟ ᱡᱷᱚᱛᱚ ᱠᱤᱪᱷᱩ ᱜᱮ᱾ ᱟᱫᱚ ᱚᱱᱟ ᱠᱟᱛᱷᱟ ᱞᱟᱹᱭ ᱥᱟᱱᱟᱧ ᱠᱟᱱᱟ ᱜᱚᱢᱠᱮ, ᱡᱮ ᱯᱨᱟᱠᱨᱤᱛᱤᱠᱟᱜ, ᱵᱟᱝ, ᱥᱤᱨᱡᱚᱱᱤᱭᱟᱹ ᱮᱢᱪᱟᱞ ᱫᱷᱚᱨᱚᱢ ᱞᱮᱠᱟᱛᱮ ᱫᱚ ᱱᱚᱣᱟ ᱫᱷᱟᱹᱨᱛᱤ ᱜᱮᱛᱚ ᱠᱳᱞ ᱠᱟᱜ ᱵᱚᱱᱟᱭ, ᱡᱟᱦᱟᱸ ᱞᱮᱠᱟᱛᱮ ᱡᱩᱫᱤ ᱵᱚᱱ ᱢᱮᱛᱟᱭᱟ, ᱡᱩᱫᱤ ᱟᱵᱚᱭᱤᱡ ᱢᱟᱨᱟᱝ ᱵᱩᱨᱩ ᱨᱩᱯ ᱨᱮᱫᱚ ᱥᱟᱵ ᱠᱮᱫᱮᱭᱟᱹᱧ ᱥᱤᱧ ᱪᱟᱸᱫᱳ᱾ ᱦᱮᱸ᱾ ᱩᱱᱤ ᱫᱚ ᱵᱟᱵᱟ ᱨᱩᱯ ᱨᱮ, ᱥᱮ ᱩᱱᱤ ᱴᱷᱮᱱ ᱫᱚ ᱤᱛᱟᱹ ᱢᱮᱱᱟᱜᱼᱟ, ᱥᱮ ᱩᱱᱤᱭᱟᱜ ᱤᱛᱟᱹ ᱛᱮᱜᱮ ᱱᱚᱣᱟ ᱫᱷᱟᱹᱨᱛᱤ ᱨᱮ ᱱᱚᱣᱟ ᱡᱟᱦᱟᱸ ᱛᱤᱱᱟᱹᱜ ᱤᱛᱟᱹ ᱜᱤᱰᱤ ᱟᱠᱟᱫᱼᱟᱭ, ᱡᱮᱞᱮᱠᱟ ᱫᱟᱨᱮ ᱨᱮᱱᱟᱜ, ᱡᱤᱵᱽ ᱡᱤᱭᱟᱹᱞᱤ ᱨᱮᱱᱟᱜ, ᱪᱮᱬᱮ ᱪᱩᱯᱲᱤ ᱨᱮᱱᱟᱜ, ᱢᱟᱱᱚᱵ ᱡᱟᱹᱛᱤ ᱨᱮᱱᱟᱜ, ᱩᱱᱤ ᱥᱤᱧ ᱪᱟᱸᱫᱳ ᱜᱮ ᱱᱚᱰᱮ ᱨᱚᱦᱚᱭ ᱮᱨ ᱟᱠᱟᱫ ᱠᱷᱟᱹᱛᱤᱨ ᱱᱩᱭ ᱫᱷᱟᱹᱨᱛᱤ ᱟᱭᱳᱭ ᱦᱟᱨᱟ ᱵᱩᱨᱩᱭᱮᱫᱟᱭ᱾ ᱚᱱᱟᱜᱮ ᱢᱤᱫ ᱠᱟᱛᱷᱟ ᱛᱮ ᱩᱱᱤ ᱦᱚᱸᱭ ᱮᱢᱫᱟ, ᱱᱩᱭ ᱦᱚᱸᱭ ᱦᱟᱨᱟ ᱵᱩᱨᱩᱭᱮᱫᱟ᱾ ᱦᱮᱸ, ᱛᱟᱦᱞᱮ ᱱᱚᱜᱼᱚᱭ ᱡᱮ ᱢᱟᱨᱟᱝ ᱚᱠᱚᱡ ᱵᱷᱚᱲᱚ ᱵᱷᱚᱡ ᱧᱩᱛᱩᱢ ᱡᱩᱫᱤᱢ ᱮᱢᱟ, ᱫᱷᱚᱨᱚᱢ ᱧᱩᱛᱩᱢ, ᱟᱫᱚ ᱚᱱᱟ ᱠᱟᱛᱷᱟ ᱛᱮᱜᱮ ᱦᱚᱯᱚᱱ ᱦᱚᱯᱚᱱ ᱵᱟᱨᱭᱟ ᱚᱠᱠᱷᱚᱨ ᱨᱮ ᱥᱟᱹᱨᱤ᱾ ᱥᱤᱧ ᱪᱟᱸᱫᱚ ᱦᱚᱸᱭ ᱮᱢ ᱮᱫᱟ ᱟᱨ ᱩᱱᱤ ᱫᱷᱟᱹᱨᱛᱤ ᱟᱭᱳ ᱦᱚᱸᱭ ᱫᱷᱟᱨᱚᱱ ᱮᱫᱟ᱾ ᱚᱱᱟ ᱡᱩᱫᱤ ᱵᱟᱨ ᱦᱚᱲᱟᱜ ᱧᱩᱛᱩᱢ ᱢᱤᱫ ᱫᱷᱟᱣ ᱛᱮᱢ ᱦᱟᱛᱟᱣᱟ, ᱡᱮᱢᱚᱱ ᱟᱞᱮ ᱚᱸᱰᱮ ᱢᱤᱫᱴᱤᱡ ᱠᱟᱛᱷᱟ ᱨᱟᱠᱟᱵ ᱞᱮᱱᱟ, ᱡᱮ ᱢᱮᱱ ᱫᱟᱠᱚ, "ᱛᱟᱦᱞᱮ ᱟᱵᱚ ᱥᱟᱱᱛᱟᱲ ᱛᱚ ᱥᱟᱹᱨᱤ ᱟᱨ ᱥᱟᱨᱱᱟ ᱱᱤᱭᱮ ᱫᱚᱢᱮ ᱵᱚᱱ ᱠᱷᱟᱹᱯᱟᱹᱨᱤᱜ ᱠᱟᱱᱟ, ᱛᱚ ᱥᱟᱹᱨᱤ ᱥᱟᱨᱱᱟ ᱫᱷᱚᱨᱚᱢ ᱧᱩᱛᱩᱢ ᱠᱳᱰ ᱞᱮᱠᱷᱟᱡ ᱜᱮᱛᱚ ᱥᱟᱱᱟᱢ ᱥᱟᱱᱛᱟᱲᱟᱜ ᱥᱚᱢᱚᱥᱥᱟ ᱪᱟᱵᱟ ᱩᱛᱟᱹᱨᱚᱜᱼᱟ᱾" ᱩᱱᱨᱮ ᱤᱧᱤᱧ ᱚᱞ ᱞᱮᱫᱟ, ᱯᱚᱨᱤᱢᱚᱞ ᱦᱮᱢᱵᱨᱚᱢᱮ ᱚᱞ ᱞᱮᱫᱟ, ᱡᱮ ᱥᱟᱱᱛᱟᱲ ᱫᱚ ᱨᱤᱛᱤ ᱠᱚᱛᱷᱟ ᱥᱮ ᱤᱛᱤ ᱵᱳᱭ ᱨᱮ ᱚᱸᱰᱮ ᱚᱞ ᱠᱟᱫᱟ ᱡᱮ ᱥᱟᱱᱛᱟᱲ ᱫᱚ 11 ᱨᱚᱠᱚᱢ ᱫᱷᱚᱨᱚᱢ ᱠᱚ ᱚᱞᱚᱜ ᱠᱟᱱᱟ, ᱥᱟᱹᱨᱤ ᱫᱷᱚᱨᱚᱢ, ᱥᱟᱨᱱᱟ ᱫᱷᱚᱨᱚᱢ, ᱟᱹᱫᱤᱵᱟᱹᱥᱤ ᱫᱷᱚᱨᱚᱢ, ᱵᱤᱫᱤ ᱫᱷᱚᱨᱚᱢ, ᱡᱩᱜᱽ ᱰᱟᱦᱟᱨ ᱫᱷᱚᱨᱚᱢ, ᱠᱷᱮᱨᱣᱟᱲ ᱫᱷᱚᱨᱚᱢ, ᱢᱟᱨᱟᱝ ᱵᱩᱨᱩ ᱫᱷᱚᱨᱚᱢ, ᱴᱤᱠᱟᱹᱜ ᱫᱷᱚᱨᱚᱢ, ᱥᱟᱹᱫᱷᱩ ᱫᱷᱚᱨᱚᱢ, ᱠᱟᱹᱞᱤ ᱜᱟᱲᱮ ᱥᱟᱞᱯᱟᱛ ᱢᱩᱸᱡᱟ ᱫᱷᱚᱨᱚᱢ, ᱱᱚᱝᱠᱟ᱾ ᱟᱫᱚᱧ ᱢᱮᱱᱫᱟ, ᱛᱟᱦᱚᱞᱮ ᱱᱩᱠᱩ 11 ᱵᱚᱭᱦᱟ, ᱩᱱᱠᱤᱱ ᱡᱩᱫᱤ ᱥᱟᱹᱨᱤ ᱫᱷᱚᱨᱚᱢ ᱧᱩᱛᱩᱢ ᱢᱤᱫᱴᱤᱡ ᱟᱨ ᱥᱟᱨᱱᱟ ᱫᱷᱚᱨᱚᱢ, ᱱᱩᱠᱤᱱ ᱵᱟᱨ ᱵᱚᱭᱦᱟ ᱛᱮ ᱡᱩᱫᱤ ᱥᱟᱹᱨᱤ ᱥᱟᱨᱱᱟ ᱫᱷᱚᱨᱚᱢ ᱧᱩᱛᱩᱢ ᱵᱚᱱ ᱠᱳᱰᱟ, ᱛᱟᱦᱚᱞᱮ ᱤᱧ ᱢᱮᱱᱛᱮ ᱩᱱᱠᱤᱱ ᱦᱟᱱᱠᱩ ᱛᱮᱠᱚ ᱟᱨᱚ ᱱᱚ ᱵᱚᱭᱦᱟ ᱠᱚ ᱩᱥᱟᱹᱫᱚᱜᱼᱟ᱾ ᱛᱟᱦᱚᱞᱮ ᱤᱧ ᱢᱮᱱᱫᱟ ᱩᱱᱠᱩ 11 ᱵᱚᱭᱦᱟ ᱫᱷᱚᱨᱚᱢ ᱧᱩᱛᱩᱢ ᱥᱟᱹᱨᱤ, ᱥᱟᱨᱱᱟ, ᱵᱤᱫᱤᱱ, ᱟᱹᱫᱤᱵᱟᱹᱥᱤ, ᱡᱩᱜᱽᱰᱟᱨ, ᱠᱷᱮᱨᱣᱟᱲ, ᱢᱟᱨᱟᱝ ᱵᱩᱨᱩ, ᱴᱤᱠᱟᱹ, ᱥᱟᱹᱫᱷᱩ, ᱱᱚᱝᱠᱟ ᱵᱷᱚᱬᱚ ᱵᱷᱚᱸᱡ ᱧᱩᱛᱩᱢ ᱵᱚᱱ ᱠᱳᱰᱟ, ᱛᱟᱦᱚᱞᱮ ᱚᱠᱚᱭ ᱦᱚᱸ ᱵᱟᱠᱚ ᱵᱟᱫᱚᱜᱼᱟ᱾ ᱵᱩᱡᱽ ᱫᱟᱢ? ᱦᱮᱸ ᱜᱚᱝᱠᱮ, ᱟᱫᱚ ᱦᱮᱸ, ᱟᱢ ᱡᱟᱦᱟᱸᱢ ᱞᱟᱹᱭ ᱦᱚᱪᱚ ᱠᱮᱫᱟ, ᱡᱟᱭᱦᱳᱠ, ᱟᱫᱚ ᱚᱱᱟ ᱫᱚ ᱟᱹᱰᱤ ᱢᱟᱨᱟᱝ ᱠᱟᱛᱷᱟ ᱤᱭᱟᱹᱜ ᱠᱟᱱᱟ᱾ ᱟᱫᱚ ᱚᱱᱟ ᱠᱟᱛᱷᱟ ᱡᱩᱫᱤ ᱥᱚᱨᱴ ᱛᱮᱦᱚᱸ ᱦᱮᱡ ᱜᱟᱱᱚᱜᱼᱟ, ᱛᱚ ᱡᱮᱞᱮᱠᱟ ᱟᱨ ᱟᱵᱚ ᱟᱹᱫᱤᱵᱟᱹᱥᱤ ᱛᱟᱞᱟᱨᱮ ᱡᱩᱫᱤ ᱱᱚᱝᱠᱟ ᱠᱟᱛᱷᱟ ᱦᱤᱡᱩᱜᱼᱟ ᱡᱮ ᱟᱵᱚ ᱥᱟᱱᱛᱟᱞ ᱢᱮᱱᱟᱜ ᱵᱚᱱᱟ, ᱦᱳ ᱢᱮᱱᱟᱜ ᱠᱚᱣᱟ, ᱠᱷᱟᱲᱭᱟ ᱢᱮᱱᱟᱜ ᱠᱚᱣᱟ, ᱢᱩᱱᱰᱟ ᱢᱮᱱᱟᱜ ᱠᱚᱣᱟ, ᱡᱟ ᱟᱨᱚ ᱵᱷᱤᱴ ᱜᱳᱞ ᱠᱚ ᱢᱮᱱᱟᱜ ᱠᱚᱣᱟ, ᱛᱚ ᱱᱩᱠᱩ ᱠᱚ ᱢᱚᱫᱽᱫᱷᱮ ᱨᱮ ᱡᱩᱫᱤ ᱱᱩᱠᱩᱭᱤᱡ ᱜᱚᱜᱚ, ᱢᱟᱱᱮ ᱟᱠᱚᱭᱤᱡ ᱡᱟᱱᱟᱢ ᱜᱚᱜᱚ ᱠᱟᱱᱟᱭ, ᱟᱵᱚᱭᱤᱡ ᱡᱮᱢᱚᱱ ᱡᱟᱦᱮᱨ ᱟᱭᱳ ᱠᱟᱱᱟᱭ, ᱟᱨ ᱢᱩᱱᱰᱟ ᱠᱚᱭᱤᱡ ᱡᱮᱢᱚᱱ ᱥᱟᱨᱱᱟ ᱟᱭᱳ ᱠᱟᱱᱟᱭ, ᱟᱨᱚ ᱡᱟᱭᱦᱳᱠ ᱩᱱᱠᱩ ᱟᱠᱚ ᱵᱮᱠᱛᱤᱜᱚᱛᱚ ᱡᱟᱦᱟᱸ ᱡᱟᱹᱛᱤ ᱦᱤᱥᱟᱹᱵ ᱛᱮ ᱜᱚᱜᱚ ᱢᱮᱱᱟᱭ ᱛᱟᱠᱚᱣᱟ, ᱛᱚ ᱜᱚᱜᱚ ᱫᱚ ᱚᱠᱚᱭ ᱠᱟᱱᱟᱭ? ᱡᱟᱦᱟᱸ ᱫᱚ ᱩᱱᱤ ᱫᱚ ᱫᱷᱟᱹᱨᱛᱤ ᱜᱮᱛᱚ ᱦᱤᱡᱩᱜᱼᱟ᱾ ᱦᱮᱸ, ᱟᱫᱚ ᱚᱱᱟ ᱨᱮᱱᱟᱜ ᱵᱚᱦᱩᱨᱩᱯᱚᱛᱟ, ᱩᱱᱤ ᱡᱩᱫᱤ ᱟᱢ, ᱩᱱᱤ ᱢᱮᱱᱫᱟ, "ᱤᱧ ᱨᱮᱱ ᱫᱚ